ᱦᱟᱭ ᱡᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱦᱤᱡᱩᱜ ᱛᱟᱵᱚᱱ ᱯᱮ, ᱡᱟᱦᱟᱸᱭ ᱠᱚ ᱚᱱᱞᱟᱭᱤᱱ ᱨᱮ ᱮᱠᱴᱤᱵᱷ ᱠᱚ ᱢᱮᱱᱟᱜ ᱯᱮᱭᱟ, ᱩᱥᱟᱹᱨᱟ ᱜᱮ ᱦᱤᱡᱩᱜ ᱛᱟᱵᱚᱱ ᱯᱮ᱾ ᱟᱨ ᱯᱨᱮᱢ ᱠᱤᱥᱠᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱯᱨᱮᱢ ᱠᱤᱥᱠᱩ, ᱟᱨ ᱪᱮᱫ ᱞᱮᱠᱟ ᱢᱮᱱᱟᱜ ᱢᱮᱭᱟ ᱱᱤᱛᱚᱜ? ᱫᱩᱞᱟᱹᱲ ᱯᱟᱜᱽᱞᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱪᱮᱫ ᱞᱮᱠᱟ ᱢᱮᱱᱟᱜ ᱢᱮᱭᱟ? ये आर्टिकल किसने लिखा? Who's Agni? ये मीडिया का घर। हम कुछ नहीं बता सकते। So you can't break work ethics. ᱪᱮᱫᱟᱜ? ᱪᱮᱫ ᱠᱷᱟᱹᱛᱤᱨ? Break it. Sir, you are crossing your limit. You've already crossed yours. ᱪᱮᱫ ᱠᱷᱟᱹᱛᱤᱨ? ᱫᱩᱞᱟᱹᱲ ᱯᱟᱜᱽᱞᱟ, ᱪᱮᱫ ᱠᱷᱟᱹᱛᱤᱨ ᱱᱚᱝᱠᱟᱱ ᱚᱵᱚᱥᱛᱟ ᱫᱚ? ᱪᱮᱫ ᱠᱷᱟᱹᱛᱤᱨ ᱟᱨ? ᱯᱨᱮᱢ ᱠᱤᱥᱠᱩ, ᱪᱮᱫ ᱮᱢ ᱚᱞ ᱠᱮᱜᱼᱟ ᱱᱚᱣᱟ ᱫᱚ? ᱵᱟᱹᱧ ᱵᱩᱡᱷᱟᱹᱣ ᱞᱮᱜᱼᱟ᱾ ᱛᱩᱢ ᱢᱩᱡᱷᱮ, ᱪᱮᱫ ᱮᱢ ᱚᱞᱮᱜᱼᱟ? ᱠᱟᱹᱴᱤᱡ ᱴᱷᱤᱠ ᱥᱟᱺᱦᱤᱡ ᱵᱩᱡᱷᱟᱹᱣ ᱦᱚᱪᱚᱧ ᱢᱮ ᱪᱮᱫ ᱮᱢ ᱚᱞᱮᱜᱼᱟ ᱢᱮᱱᱛᱮ᱾ ᱦᱮᱸ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱠᱚᱢᱮᱱᱴ ᱛᱟᱵᱚ ᱯᱮ᱾ ᱟᱨ ᱫᱩᱞᱟᱹᱲ ᱯᱟᱜᱽᱞᱟ, ᱪᱮᱫ ᱠᱷᱟᱹᱛᱤᱨ ᱱᱚᱝᱠᱟᱱ ᱚᱵᱚᱥᱛᱟ ᱫᱚ? ᱠᱳᱭ ᱵᱚᱞᱮ ᱯᱟᱴᱷᱟᱱᱟ᱾ ᱯᱨᱮᱢ ᱠᱤᱥᱠᱩ, ᱥᱟᱱᱛᱟᱲ ᱠᱟᱱᱟᱢ ᱛᱚ? ᱥᱟᱱᱛᱟᱲ ᱠᱟᱱᱟᱢ ᱡᱚᱠᱷᱚᱱ, ᱴᱷᱤᱠ ᱢᱚᱛᱚ ᱡᱚᱠᱷᱚᱱ ᱵᱟᱢ ᱵᱩᱡᱷᱟᱹᱣ ᱦᱚᱪᱚ ᱫᱟᱲᱮᱭᱟᱹᱧ ᱠᱟᱱᱟ, ᱡᱟᱦᱟᱱᱟᱜ ᱵᱷᱟᱥᱟ ᱛᱮᱜᱮᱢ ᱚᱞᱮᱫ, ᱦᱤᱱᱫᱤ ᱨᱮᱦᱚᱸ, ᱵᱟᱢ ᱵᱩᱡᱷᱟᱹᱣ ᱦᱚᱪᱚ ᱫᱟᱲᱮᱭᱟᱹᱧ ᱠᱟᱱ ᱠᱷᱟᱱ ᱟᱢ ᱥᱟᱱᱛᱟᱲ ᱛᱮᱜᱮ ᱞᱟᱹᱭ ᱢᱮ ᱪᱮᱫ ᱮᱢ ᱞᱟᱹᱭᱮᱜᱼᱟ ᱢᱮᱱᱛᱮ᱾ ᱠᱳᱭ ᱵᱚᱞᱮ ᱯᱟᱴᱷᱟᱱᱟ᱾ ᱰᱤᱡᱮ, ᱟᱪᱪᱷᱟ, ᱢᱩᱨᱢᱩ 02, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱪᱮᱫ ᱞᱮᱠᱟ ᱢᱮᱱᱟᱢᱟ? ᱤᱱᱳᱥᱮᱱᱴ ᱨᱳᱢᱤᱭᱳ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱤᱱᱳᱥᱮᱱᱴ ᱨᱳᱢᱤᱭᱳ, ᱤᱧ ᱫᱚ ᱱᱤᱛᱚᱜ ᱫᱚ ᱟᱯᱮ ᱠᱚ ᱥᱟᱞᱟᱜ ᱜᱮ, ᱢᱟᱱᱮ, ᱤᱭᱩᱴᱤᱭᱩᱵᱽ ᱨᱮ ᱢᱤᱱᱟᱹᱧᱟ᱾ ᱟᱨ ᱯᱟᱲᱦᱟᱣ ᱠᱚᱫᱚᱧ ᱠᱚᱢᱯᱞᱤᱴ ᱠᱟᱜᱼᱟ, ᱵᱟᱹᱧ ᱯᱟᱲᱦᱟᱜ ᱠᱟᱱᱟ᱾ ᱥᱩᱢᱤᱛ ᱦᱟᱸᱥᱫᱟ, ᱥᱟᱹᱜᱩᱱ ᱫᱟᱨᱟᱢ᱾ ᱥᱩᱢᱤᱛ ᱦᱟᱸᱥᱫᱟ, ᱚᱠᱟ ᱠᱷᱚᱱᱮᱢ ᱞᱟᱹᱭᱮᱜᱼᱟ? ᱟᱨ ᱤᱱᱳᱥᱮᱱᱴ ᱨᱳᱢᱤᱭᱳ, ᱟᱢ ᱫᱚ ᱚᱠᱟ ᱠᱷᱚᱱᱮᱢ ᱞᱟᱹᱭᱮᱜᱼᱟ? ᱥᱚᱢᱟᱭ ᱡᱟᱢᱩᱱᱰᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱᱮᱢ ᱞᱟᱹᱭᱮᱜᱼᱟ, ᱥᱚᱢᱟᱭ ᱡᱟᱢᱩᱱᱰᱟ? ᱩᱲᱤᱥᱥᱟ᱾ ᱤᱧ ᱫᱚ ᱟᱢ ᱫᱚ ᱵᱟᱹᱧ ᱠᱩᱞᱤ ᱟᱠᱟᱫ ᱢᱮᱭᱟ, ᱯᱨᱮᱢ ᱠᱤᱥᱠᱩ, ᱢᱟᱱᱮ ᱪᱮᱫ ᱮᱢ ᱞᱟᱹᱭᱮᱜᱼᱟ, ᱟᱢ ᱪᱮᱫ ᱞᱮᱠᱟ ᱢᱮᱱᱟᱢᱟ, ᱵᱟᱢ ᱞᱟᱹᱭ ᱞᱮᱜᱼᱟ᱾ ᱛᱟᱹᱞᱩ ᱦᱟᱸᱥᱫᱟ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱚᱠᱟ ᱠᱷᱚᱱ ᱵᱤᱱ ᱞᱟᱹᱭᱮᱜᱼᱟ? ᱢᱩᱰ ᱚᱯᱷ ᱜᱮᱭᱟ, ᱢᱩᱰ ᱚᱯᱷ ᱜᱮ᱾ ᱪᱮᱫᱟᱜ ᱢᱩᱨᱢᱩ 02, ᱪᱮᱫ ᱠᱷᱟᱹᱛᱤᱨ, ᱪᱮᱫ ᱪᱤᱠᱟᱹ ᱠᱟᱱᱟ? ᱥᱩᱢᱤᱛ ᱦᱟᱸᱥᱫᱟ, ᱥᱟᱹᱜᱩᱱ ᱫᱟᱨᱟᱢ᱾ ᱤᱥ᱾ ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱ ᱵᱤᱱ ᱞᱟᱹᱭᱮᱜᱼᱟ, ᱥᱩᱢᱤᱛ ᱦᱟᱸᱥᱫᱟ? ᱤᱧ ᱵᱟᱹᱦᱩ ᱵᱟᱭ ᱮᱢᱟᱢ ᱠᱟᱱᱟᱭ? ᱟᱪᱪᱷᱟ, ᱛᱟᱦᱞᱮ ᱟᱢ ᱟᱭᱳ ᱢᱮᱛᱟᱭᱮᱢ᱾ ᱚᱲᱟᱜ ᱨᱮ ᱡᱩᱫᱤ ᱢᱟᱨᱟᱝ ᱦᱚᱲ ᱠᱚ ᱚᱠᱚᱭ ᱠᱚ ᱢᱮᱱᱟᱜ ᱠᱚᱣᱟ, ᱩᱱᱠᱩ ᱠᱚ ᱢᱮᱛᱟ ᱠᱚᱢ᱾ ᱫᱩᱞᱟᱹᱲ ᱯᱟᱜᱽᱞᱟ, ᱟᱭᱳ ᱵᱟᱵᱟ ᱛᱤᱠᱤᱱ ᱠᱚ ᱢᱮᱱᱟᱜ ᱠᱤᱱᱟ, ᱡᱮᱦᱮᱛᱩ ᱩᱱᱠᱤᱱ ᱫᱚ ᱜᱤᱫᱽᱨᱟᱹ ᱠᱷᱚᱱ ᱠᱤᱱ ᱧᱮᱞ ᱦᱟᱨᱟ ᱟᱠᱟᱫ ᱢᱮᱭᱟ᱾ ᱟᱯᱮ ᱟᱹᱛᱩ᱾ ᱥᱚᱢᱟᱭ ᱡᱟᱢᱩᱰᱟ, ᱚᱠᱟ ᱠᱷᱚᱱ? ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱤᱧ ᱫᱚ ᱳᱭᱮᱥᱴ ᱵᱮᱝᱜᱚᱞ, ᱱᱚᱫᱤᱭᱟ ᱠᱷᱚᱱᱤᱧ ᱞᱟᱹᱭᱮᱜᱼᱟ᱾ ᱰᱤᱡᱮ RK, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱᱮᱢ ᱞᱟᱹᱭᱮᱜᱼᱟ, ᱰᱤᱡᱮ RK? ᱟᱪᱪᱷᱟ, ᱥᱩᱢᱤᱛ ᱦᱟᱸᱥᱫᱟ, ᱟᱪᱪᱷᱟ, ᱰᱩᱢᱠᱟᱹ ᱠᱷᱚᱡ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ, ᱰᱩᱢᱠᱟᱹ᱾ ᱵᱟᱨᱤᱞ ᱥᱚᱨᱮᱱ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱟᱢ ᱫᱚ ᱚᱠᱟ ᱠᱷᱚᱱᱮᱢ ᱞᱟᱹᱭᱮᱜᱼᱟ, ᱵᱟᱨᱤᱞ ᱥᱚᱨᱮᱱ? ᱛᱟᱹᱞᱩ ᱦᱟᱸᱥᱫᱟ, हम नजर से बोलो, आप कहाँ से? ᱟᱪᱪᱷᱟ, ᱛᱟᱹᱞᱩ ᱦᱟᱸᱥᱫᱟ, ᱤᱧ ᱫᱚᱧ ᱞᱟᱹᱭᱮᱜᱼᱟ ᱳᱭᱮᱥᱴ ᱵᱮᱝᱜᱚᱞ, ᱱᱚᱫᱤᱭᱟ ᱠᱷᱚᱱᱤᱧ ᱞᱟᱹᱭᱮᱜᱼᱟ᱾ ᱯᱨᱮᱢ ᱠᱤᱥᱠᱩ, ᱡᱚᱦᱟᱨ ᱜᱮ, ᱡᱚᱦᱟᱨ ᱜᱮ᱾ ᱥᱴᱩᱰᱮᱱᱴ ᱥᱴᱟᱰᱤ ᱫᱚ ᱠᱚᱢᱯᱞᱤᱴ ᱟᱨ ᱤᱧ ᱫᱚ ᱯᱩᱨᱟᱹᱯᱩᱨᱤ, ᱟᱨ ᱤᱧ ᱫᱚ ᱯᱩᱨᱤ ᱠᱷᱚᱱ᱾ ᱟᱪᱪᱷᱟ, ᱯᱩᱨᱤ ᱠᱷᱚᱱᱮᱢ ᱞᱟᱹᱭᱮᱜᱼᱟ, ᱤᱱᱳᱥᱮᱱᱴ ᱨᱳᱢᱤᱭᱳ᱾ ᱟᱪᱪᱷᱟ, ᱟᱪᱪᱷᱟ᱾ ᱵᱟᱝ ᱥᱩᱢᱤ, 5 ᱴᱟᱠᱟ ᱵᱟᱹᱪᱩᱜ ᱟᱠᱟᱜᱼᱟ᱾ ᱥᱚᱱᱛᱳᱥ ᱵᱮᱥᱨᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱚᱠᱟ ᱠᱷᱚᱱᱮᱢ ᱞᱟᱹᱭᱮᱜᱼᱟ ᱥᱚᱱᱛᱳᱥ? ᱥᱩᱱᱤᱞ ᱢᱩᱨᱢᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱤᱧᱟᱹᱜ ᱚᱲᱟᱜ ᱫᱚ ᱳᱭᱮᱥᱴ ᱵᱮᱝᱜᱚᱞ ᱱᱚᱫᱤᱭᱟ ᱠᱟᱱ ᱛᱤᱧᱟᱹ᱾ ᱵᱟᱨᱤᱞ ᱥᱚᱨᱮᱱ, ᱥᱟᱹᱜᱩᱱ ᱫᱟᱨᱟᱢ ᱟᱹᱞᱤᱧᱟᱜ, ᱟᱪᱪᱷᱟ, ᱡᱚᱦᱟᱨ ᱜᱮ ᱫᱟᱫᱟ᱾ ᱵᱟᱨᱤᱞ ᱫᱟ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱥᱤᱥᱴᱟᱨ ᱠᱟᱛᱮ ᱫᱚ ᱟᱞᱚᱵᱤᱱ ᱦᱚᱦᱚᱧᱟ ᱵᱟᱨᱤᱞ ᱫᱟ, ᱫᱟᱲᱮᱭᱟᱜ ᱠᱷᱟᱱ ᱵᱤᱱ ᱵᱚᱨᱪᱚᱢ ᱢᱟᱹᱭ ᱠᱟᱛᱮ ᱦᱚᱦᱚᱧ ᱵᱤᱱ᱾ ᱡᱚᱛᱚ ᱦᱚᱲ ᱢᱟᱹᱭ ᱠᱟᱛᱮ ᱜᱮᱠᱚ ᱦᱚᱦᱚᱧ ᱜᱮᱭᱟ ᱠᱚ᱾ ᱞᱚᱠᱥᱢᱚᱱ ᱠᱤᱥᱠᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱥᱚᱢᱟᱭ ᱡᱟᱢᱩᱱᱰᱟ ᱫᱚ ᱡᱟᱢᱥᱮᱫᱽᱯᱩᱨ ᱠᱷᱚᱡ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ᱾ ᱚᱡᱚᱭ ᱢᱩᱨᱢᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱪᱪᱷᱟ, ᱢᱮᱱᱟ ᱢᱟᱨᱟᱱᱰᱤ, ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱢᱟ? ᱟᱪᱪᱷᱟ, ᱵᱟᱨᱤᱞ ᱫᱟ, ᱛᱟᱦᱞᱮ ᱟᱹᱵᱤᱱ ᱫᱚ ᱩᱲᱤᱥᱥᱟ ᱠᱷᱚᱱ ᱵᱤᱱ ᱞᱟᱹᱭᱮᱜᱼᱟ? ᱦᱮᱸ, ᱩᱲᱤᱥᱥᱟ ᱫᱚ ᱟᱹᱞᱤᱧᱟᱜ ᱫᱤᱥᱚᱢ ᱠᱟᱱᱟ, ᱫᱤᱥᱚᱢ ᱚᱲᱟᱜ ᱩᱲᱤᱥᱥᱟ ᱫᱚ᱾ ᱚᱡᱚᱭ ᱦᱟᱸᱥᱫᱟ, ᱯᱨᱳᱜᱨᱟᱢ ᱠᱚ ᱜᱟᱹᱨᱤᱵ, ᱯᱨᱳᱜᱨᱟᱢ ᱠᱷᱚᱡᱟᱜ ᱜᱟᱹᱨᱤᱵ ᱵᱟᱹᱧ ᱵᱩᱡᱷᱟᱹᱣ ᱞᱮᱜᱼᱟ, ᱚᱡᱚᱭ ᱦᱟᱸᱥᱫᱟ, ᱪᱮᱫ ᱮᱢ ᱞᱟᱹᱭ ᱠᱮᱜᱼᱟ ᱢᱮᱱᱛᱮ? ᱟᱨ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱟᱨ ᱯᱨᱳᱜᱨᱟᱢ ᱠᱚ ᱵᱟᱹᱧ ᱵᱩᱡᱷᱟᱹᱣ ᱞᱮᱜᱼᱟ, ᱪᱮᱫ ᱮᱢ ᱞᱟᱹᱭ ᱢᱮᱛᱟᱫᱤᱧᱟ ᱟᱨᱠᱤ᱾ ᱪᱮᱫ ᱜᱮᱭᱟ ᱟᱨ ᱢᱩᱨᱢᱩ ᱡᱤᱨᱳ, ᱪᱮᱫ ᱦᱚᱸ ᱜᱮ ᱵᱟᱹᱧ ᱪᱤᱠᱟᱹᱭᱮᱜᱼᱟ, ᱟᱯᱮ ᱠᱚ ᱥᱟᱞᱟᱜ ᱜᱮ ᱱᱤᱛᱚᱜ ᱟᱯᱟᱛᱚᱛᱚ ᱢᱤᱱᱟᱹᱧᱟ᱾ ᱛᱮᱦᱮᱧ ᱫᱚ ᱪᱮᱫ ᱦᱚᱸ ᱜᱮ ᱵᱟᱹᱧ ᱪᱤᱠᱟᱹ ᱠᱟᱜᱼᱟ, ᱚᱲᱟᱜ ᱨᱮᱱᱟᱜ ᱠᱟᱹᱢᱤ ᱠᱚᱜᱮ ᱥᱩᱫᱷᱩ ᱠᱚᱨᱟᱣ ᱦᱩᱭ ᱠᱟᱱᱟ᱾ ᱟᱨ ᱡᱟᱢᱛᱟᱲᱟ ᱠᱷᱚᱱᱮᱢ ᱞᱟᱹᱭᱮᱜᱼᱟ, ᱰᱤᱡᱮ ᱟᱨ ᱠᱮ, ᱟᱪᱪᱷᱟ, ᱡᱷᱟᱲᱠᱷᱚᱸᱰ ᱠᱷᱚᱱ ᱟᱢ ᱫᱚ ᱫᱤᱫᱤ ᱠᱟ ᱠᱷᱚᱱ? ᱟᱪᱪᱷᱟ, ᱡᱟᱢᱛᱟᱲᱟ ᱡᱷᱟᱲᱠᱷᱚᱸᱰ ᱠᱷᱚᱱ, ᱟᱨ ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱯᱨᱮᱢ ᱠᱤᱥᱠᱩ, ᱦᱮᱸ, ᱦᱤᱱᱫᱤ ᱛᱮ ᱞᱟᱹᱭᱮᱜ ᱟᱢ, ᱦᱤᱱᱫᱤ ᱛᱮ ᱞᱟᱹᱭ ᱢᱮ ᱢᱟ᱾ ᱟᱪᱪᱷᱟ, ᱵᱟᱨᱤᱞ ᱫᱟ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ, ᱱᱚᱫᱤᱭᱟ ᱠᱷᱚᱡ᱾ ᱟᱨ ᱢᱤᱫᱴᱟᱝ ᱪᱮᱫ ᱮ ᱚᱞ? ᱨᱟᱭᱢᱚᱱᱤ, ᱟᱪᱪᱷᱟ, ᱨᱟᱭᱢᱚᱱᱤ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱥᱩᱡᱤᱛ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱵᱟᱨᱤᱞ ᱫᱟ, ᱤᱧᱟᱹᱜ ᱧᱩᱛᱩᱢ ᱱᱤᱛ ᱦᱚᱸ ᱤᱧᱟᱹᱜ ᱤᱭᱩᱴᱤᱭᱩᱵ ᱪᱮᱱᱮᱞ ᱨᱮ ᱵᱟᱹᱧ ᱢᱮᱱᱥᱚᱱ ᱟᱠᱟᱫᱼᱟ ᱟᱨ ᱞᱟᱹᱭ ᱦᱚᱸ ᱵᱟᱹᱧ ᱞᱟᱹᱭ ᱟᱠᱟᱫᱼᱟ᱾ ᱟᱨ ᱡᱟᱦᱟᱸᱭ ᱠᱚ ᱟᱨᱠᱤ ᱱᱤᱭᱩ ᱯᱷᱨᱮᱱᱰ ᱠᱟᱱᱟ ᱯᱮ, ᱡᱩᱫᱤ ᱧᱩᱛᱩᱢ ᱠᱚ ᱵᱟᱲᱟᱭ ᱥᱟᱱᱟᱭᱮᱫ ᱯᱮᱭᱟ, ᱛᱟᱦᱚᱞᱮ ᱠᱷᱟᱱ ᱫᱚ ᱤᱧ ᱱᱚᱣᱟ ᱯᱷᱮᱥᱵᱩᱠ ᱞᱤᱝᱠ ᱤᱧ ᱮᱢ ᱟᱠᱟᱫᱼᱟ ᱱᱚᱣᱟ ᱤᱭᱩᱴᱤᱭᱩᱵ ᱪᱮᱱᱮᱞ ᱨᱮ, ᱚᱸᱰᱮ ᱪᱟᱞᱟᱣ ᱠᱟᱛᱮ ᱯᱮ ᱵᱟᱲᱟᱭ ᱫᱟᱲᱮᱭᱟᱜᱼᱟ ᱯᱮ᱾ ᱟᱨ ᱟᱯᱟᱛᱚᱛᱚ ᱱᱤᱛᱚᱜ ᱧᱩᱛᱩᱢ ᱵᱟᱹᱧ ᱞᱟᱹᱭ ᱦᱟᱛᱟᱲᱮᱫ ᱛᱤᱧᱟᱹ, ᱢᱤᱫ ᱥᱚᱢᱚᱭ ᱢᱟ ᱞᱟᱹᱭ ᱜᱮ ᱦᱩᱭᱩᱜᱼᱟ, ᱛᱚ ᱚᱱᱟ ᱥᱚᱢᱚᱭ ᱴᱩᱠᱩ ᱜᱤᱧ ᱚᱯᱮᱠᱠᱷᱟ ᱦᱚᱪᱚᱣᱟᱜ ᱠᱟᱱᱟ᱾ ᱟᱪᱪᱷᱟ, ᱥᱚᱱᱛᱳᱥ ᱵᱮᱥᱨᱟ, ᱯᱟᱹᱠᱩᱲ ᱠᱷᱚᱡ, ᱟᱹᱰᱤ ᱱᱟᱯᱟᱭ ᱠᱟᱛᱷᱟ᱾ ᱞᱚᱠᱠᱷᱤᱨᱟᱢ ᱢᱩᱨᱢᱩ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱞᱚᱠᱠᱷᱤᱨᱟᱢ ᱢᱩᱨᱢᱩ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱵᱟᱰᱟᱭ ᱜᱤᱭᱟᱹᱧ ᱢᱩᱨᱢᱩ 02, ᱡᱟᱦᱟᱸ ᱡᱤᱱᱤᱥ ᱜᱮ ᱯᱨᱚᱛᱮᱠ ᱫᱤᱱ ᱮᱵᱷᱨᱤᱰᱮ ᱡᱩᱫᱤ ᱚᱱᱟ ᱡᱩᱫᱤ ᱯᱨᱮᱠᱴᱤᱥᱟᱢ, ᱛᱚᱵᱮ ᱜᱮ ᱦᱤᱱᱫᱤ ᱫᱚᱢ ᱵᱷᱟᱹᱜᱤ ᱴᱷᱤᱠᱮᱢ ᱞᱟᱹᱭ ᱫᱟᱲᱮᱭᱟᱜᱼᱟ᱾ ᱟᱨ ᱦᱤᱱᱫᱤ ᱫᱚ ᱩᱱᱟᱹᱜ ᱵᱷᱟᱹᱜᱤ ᱦᱚᱸ ᱵᱟᱹᱧ ᱞᱟᱹᱭ ᱫᱟᱲᱮᱭᱟᱜᱼᱟ, ᱟᱞᱮ ᱞᱮᱱᱠᱷᱟᱱ ᱞᱟᱸᱫᱟᱭᱟᱯᱮ ᱱᱟ, ᱚᱱᱟ ᱠᱷᱟᱹᱛᱤᱨ᱾ ᱟᱨ ᱚᱠᱟ ᱡᱤᱱᱤᱥ ᱵᱟᱹᱧ ᱵᱟᱰᱟᱭᱟ, ᱚᱱᱟ ᱡᱤᱱᱤᱥ ᱞᱟᱹᱭ ᱠᱟᱛᱮ ᱞᱟᱵᱷ ᱵᱟᱹᱪᱩᱜ ᱟᱹᱱᱤᱡ᱾ ᱥᱴᱟᱰᱤ ᱠᱟᱛᱮ ᱠᱩᱲᱤ ᱪᱚ᱾ ᱟᱪᱪᱷᱟ, ᱤᱱᱳᱥᱮᱱᱴ ᱨᱳᱢᱤᱭᱳ, ᱥᱴᱟᱰᱤ ᱠᱟᱛᱮ ᱱᱤᱛᱚᱜ ᱫᱚ ᱟᱯᱟᱛᱚᱛᱚ ᱮᱠᱡᱟᱢ ᱠᱚᱢᱟ ᱵᱟᱹᱪᱩᱜ ᱛᱤᱧᱟ ᱡᱚᱵ ᱨᱮᱱᱟᱜ, ᱛᱚ ᱱᱤᱛᱚᱜ ᱟᱯᱟᱛᱚᱛᱚ ᱥᱴᱚᱯ ᱨᱮ ᱢᱤᱱᱟᱹᱧᱟ ᱠᱟᱹᱴᱤᱡ᱾ ᱟᱨ ᱡᱟᱹᱥᱛᱤ ᱱᱤᱛᱚᱜ ᱫᱚ ᱤᱭᱩᱴᱤᱭᱩᱵ ᱥᱮᱱ ᱠᱟᱹᱴᱤᱡ ᱤᱧ ᱯᱷᱳᱠᱟᱥ ᱟᱠᱟᱫᱼᱟ᱾ ᱮᱠᱡᱟᱢ ᱠᱚ ᱱᱤᱛᱚᱜ ᱫᱚ ᱵᱟᱹᱪᱩᱜ ᱟᱠᱟᱫᱼᱟ, ᱡᱮᱦᱮᱛᱩ ᱱᱚᱛᱮ ᱫᱚ ᱱᱟᱜ ᱵᱷᱳᱴ ᱛᱚ, ᱚᱱᱟ ᱠᱷᱟᱹᱛᱤᱨ᱾ ᱢᱮᱱᱟ ᱢᱟᱱᱰᱤ, ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱢᱟ? ᱛᱤᱱᱟᱹᱜ ᱵᱟᱨ ᱡᱚᱦᱟᱨᱟᱹᱧᱟᱢ? ᱟᱪᱪᱷᱟ, ᱥᱩᱥᱢᱤᱛᱟ ᱦᱮᱢᱵᱨᱚᱢ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱪᱮᱫ ᱞᱮᱠᱟ ᱢᱮᱱᱟᱜ ᱵᱤᱱᱟ ᱥᱩᱥᱢᱤᱛᱟ ᱦᱮᱢᱵᱨᱚᱢ? ᱞᱚᱠᱠᱷᱤᱨᱟᱢ ᱢᱩᱨᱢᱩ, ᱟᱪᱪᱷᱟ, ᱚᱠᱟᱨᱮᱱ ᱠᱟᱱᱟᱢ? ᱟᱪᱪᱷᱟ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱠᱷᱚᱱ, ᱞᱚᱠᱠᱷᱤᱨᱟᱢ ᱢᱩᱨᱢᱩ᱾ ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱞᱚᱠᱥᱢᱚᱱ ᱠᱤᱥᱠᱩ, ᱵᱤᱡᱚᱭ, ᱵᱤᱡᱚᱭ ᱥᱟᱵᱟᱫ ᱫᱚ ᱚᱱᱟ ᱫᱚ ᱚᱠᱟᱨᱮ? ᱞᱚᱠᱠᱷᱤᱨᱟᱢ ᱠᱤᱥᱠᱩ, ᱚᱱᱟ ᱡᱟᱭᱜᱟ ᱫᱚ ᱚᱠᱟ ᱨᱮᱵᱤᱱ ᱠᱟᱱᱟ? ᱟᱹᱰᱤ ᱱᱟᱯᱟᱭ ᱜᱮ ᱤᱧ ᱫᱚ, ᱟᱢ ᱜᱮ ᱞᱟᱹᱭ ᱢᱮ ᱪᱮᱫ ᱞᱮᱠᱟ? ᱤᱧ ᱦᱚᱸ ᱱᱟᱯᱟᱭ ᱨᱮᱜᱮ ᱢᱤᱱᱟᱹᱧᱟ ᱟᱯᱟᱛᱚᱛᱚ᱾ ᱚᱲᱟᱜ ᱨᱮᱱᱟᱜ ᱠᱟᱹᱢᱤ ᱠᱟᱹᱢᱤ ᱛᱮ ᱵᱷᱤᱰᱤᱭᱳ ᱠᱚᱦᱚᱸ ᱵᱟᱹᱧ ᱥᱩᱴ ᱫᱟᱲᱮᱭᱟᱜ ᱠᱟᱱᱟ᱾ ᱢᱟᱲᱟᱝ ᱟᱜ ᱡᱟᱦᱟᱸ ᱵᱷᱤᱰᱤᱭᱳ ᱠᱚ ᱢᱮᱱᱟᱜ ᱟᱹᱱᱤᱡ, ᱚᱱᱟ ᱠᱚᱜᱮ ᱢᱤᱫᱴᱟᱝ ᱵᱟᱨᱭᱟ ᱠᱟᱛᱮ ᱢᱟᱱᱮ ᱮᱢ ᱦᱩᱭᱩᱜ ᱠᱟᱱᱟ᱾ ᱟᱪᱪᱷᱟ, ᱢᱩᱨᱢᱩ ᱡᱤᱨᱟᱹᱛᱩ, ᱩᱱᱟᱹᱜ ᱞᱚᱜᱚᱱ ᱜᱩᱰ ᱱᱟᱭᱤᱴ? ᱦᱮᱸ, ᱠᱟᱹᱢᱤ ᱞᱟᱹᱜᱤᱫ ᱟᱢ ᱥᱮ ᱪᱮᱫ? ᱴᱩᱰᱩ ᱠᱚᱲᱟ, ᱟᱪᱪᱷᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱᱮᱢ ᱞᱟᱹᱭᱮᱜᱼᱟ, ᱴᱩᱰᱩ ᱠᱚᱲᱟ? ᱤᱧ ᱫᱚ ᱱᱟᱯᱟᱭ ᱨᱮᱜᱮ ᱢᱮᱱᱟᱹᱧᱟ, ᱟᱢ ᱪᱮᱫ ᱞᱮᱠᱟ ᱢᱮᱱᱟᱢᱟ? ᱚᱠᱟ ᱠᱷᱚᱱᱮᱢ ᱞᱟᱹᱭᱮᱜᱼᱟ ᱟᱨ? ᱥᱤᱫᱩ ᱠᱟᱹᱱᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱡᱚᱭ ᱦᱟᱸᱥᱫᱟ, ᱟᱪᱪᱷᱟ, ᱪᱚᱱᱫᱨᱚᱯᱩᱨ ᱠᱷᱚᱡᱟᱜ, ᱟᱪᱪᱷᱟ, ᱪᱚᱱᱫᱨᱚᱯᱩᱨ ᱠᱷᱚᱡᱟᱜ, ᱟᱪᱪᱷᱟ, ᱟᱪᱪᱷᱟ᱾ ᱟᱨ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱤᱛᱣᱟᱨᱤ ᱢᱩᱨᱢᱩ, hey madam, how are you? You are? ᱟᱪᱪᱷᱟ, ᱤᱧ ᱫᱚ ᱱᱟᱯᱟᱭ ᱨᱮᱜᱮ ᱢᱮᱱᱟᱹᱧᱟ, ᱤᱛᱣᱟᱨᱤ ᱢᱩᱨᱢᱩ᱾ ᱟᱹᱵᱤᱱ ᱪᱮᱫ ᱞᱮᱠᱟ ᱢᱮᱱᱟᱜ ᱵᱤᱱᱟ? ᱡᱚᱦᱟᱨ ᱜᱮ, ᱥᱟᱹᱜᱩᱱ ᱧᱤᱫᱟᱹ, ᱥᱚᱢᱚᱭ᱾ ᱥᱩᱡᱤᱛ, ᱟᱪᱪᱷᱟ, ᱥᱟᱹᱜᱩᱱ ᱧᱤᱫᱟᱹ, ᱦᱮᱸ, ᱥᱟᱹᱜᱩᱱ ᱧᱤᱫᱟᱹ᱾ ᱢᱩᱨᱢᱩ ᱡᱤᱨᱳ, ᱪᱮᱫᱟᱜ ᱮᱢ ᱢᱮᱥᱮᱡᱽ ᱮᱢ ᱰᱤᱞᱤᱴ ᱠᱮᱜᱼᱟ? ᱚᱱᱮ ᱚᱱᱟ ᱢᱟᱱᱤ ᱯᱟᱨᱥ ᱨᱮ ᱧᱮᱞ ᱢᱮ, ᱚᱱᱟᱧ ᱫᱚᱦᱚ ᱟᱠᱟᱫᱟ᱾ ᱚᱱᱟ ᱫᱚ ᱵᱟᱝ, ᱱᱚᱜᱼᱚ ᱱᱚᱣᱟ ᱪᱮᱫ ᱠᱟᱱᱟ? ᱦᱮᱸ᱾ ᱟᱨ ᱚᱱᱮ ᱥᱳᱠᱮᱥ ᱠᱷᱩᱞᱟᱹ ᱠᱟᱛᱮ ᱧᱮᱞ ᱢᱮ, ᱦᱟᱱᱟ ᱦᱟᱸᱰᱮ ᱛᱟᱭᱱᱚᱢ ᱨᱮ ᱢᱤᱫᱴᱮᱱ ᱢᱟᱱᱤ ᱯᱟᱨᱥ ᱢᱮᱱᱟᱜ ᱛᱤᱧᱟᱹ᱾ ᱤᱧ ᱱᱚᱣᱟ ᱨᱤᱯᱞᱟᱭ ᱮᱢ ᱢᱮ᱾ ᱦᱮᱸ, ᱮᱢᱚᱜ ᱠᱟᱹᱱᱟᱹᱧ ᱛᱚ ᱨᱤᱯᱞᱟᱭ᱾ ᱥᱤᱫᱩ ᱠᱟᱹᱱᱩ, ᱥᱟᱹᱜᱩᱱ ᱥᱤᱸᱜᱟᱹᱲ᱾ ᱟᱪᱪᱷᱟ, ᱦᱮᱸ, ᱥᱟᱹᱜᱩᱱ ᱥᱤᱸᱜᱟᱹᱲ᱾ ᱦᱳᱭ᱾ ᱥᱟᱵᱚᱱᱤ ᱢᱩᱱᱰᱟ᱾ ᱟᱪᱪᱷᱟ, ᱥᱟᱡᱟᱣ ᱢᱮᱱᱟᱜ ᱩᱲᱤᱥᱥᱟ᱾ ᱥᱩᱵᱟᱱᱤ, ᱪᱮᱫ ᱮᱢ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ᱾ ᱟᱨ ᱟᱞᱚᱢ ᱦᱤᱞᱟᱹᱜᱼᱟ ᱥᱮ᱾ ᱚᱱᱟ ᱴᱨᱮ ᱥᱩᱨ ᱨᱮ ᱧᱮᱞ ᱢᱮ᱾ ᱱᱚᱣᱟ ᱴᱨᱮ? ᱦᱳᱭ, ᱚᱱᱟ ᱞᱟᱛᱟᱨ ᱨᱮᱱᱟᱜ ᱴᱨᱮ᱾ ᱦᱳᱭ, ᱚᱱᱟ ᱥᱚᱵᱩᱡ ᱴᱨᱮ ᱛᱟᱭᱱᱚᱢ ᱥᱮᱫ ᱨᱮ ᱧᱮᱞ ᱢᱮ᱾ Respect my reply. ᱚᱵᱚᱥᱥᱳᱭ, ᱪᱮᱫᱟᱜ ᱨᱤᱯᱞᱟᱭ ᱵᱟᱹᱧ ᱮᱢᱟᱢᱟ? ᱨᱤᱯᱞᱟᱭ ᱢᱟ ᱮᱢᱚᱜ ᱠᱟᱱ ᱜᱤᱭᱟᱹᱧ ᱥᱮ᱾ ᱞᱟᱠᱷᱟᱱ ᱠᱤᱥᱠᱩ, ᱟᱯᱠᱚ, ᱞᱚᱠᱥᱢᱚᱱ ᱠᱤᱥᱠᱩ, ᱤᱧ ᱫᱚ ᱟᱯᱮ ᱞᱮᱠᱟ ᱜᱮ ᱢᱤᱫᱴᱮᱱ ᱤᱭᱩᱴᱩᱵᱟᱨ, ᱪᱷᱳᱴᱳ ᱠᱷᱟᱴᱳ ᱤᱭᱩᱴᱩᱵᱟᱨ ᱠᱟᱹᱱᱟᱹᱧ᱾ ᱟᱨ ᱫᱤᱫᱤ, ᱟᱯᱠᱟ ᱮᱡᱽ ᱠᱤᱛᱱᱟ? ᱟᱪᱪᱷᱟ, ᱥᱚᱱᱛᱳᱥ ᱵᱮᱥᱨᱟ, ᱱᱚᱣᱟ ᱫᱚ ᱤᱧᱟᱹᱜ ᱯᱟᱨᱥᱚᱱᱟᱞ ᱪᱤᱡᱽ ᱠᱟᱱᱟ, ᱟᱨ ᱯᱟᱨᱥᱚᱱᱟᱞ ᱪᱤᱡᱽ ᱫᱚ ᱱᱤᱛᱚᱜ ᱞᱟᱹᱭ ᱵᱟᱝ ᱜᱟᱱᱚᱜᱼᱟ, ᱦᱮᱸ ᱥᱮ? ᱡᱤᱛᱮᱱᱫᱨᱚ ᱮᱰᱩᱠᱮᱥᱚᱱ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱨ ᱤᱧ ᱫᱚ ᱱᱟᱯᱟᱭ ᱨᱮᱜᱮ ᱢᱤᱱᱟᱹᱧᱟ, ᱟᱹᱵᱤᱱ ᱪᱮᱫ ᱞᱮᱠᱟ ᱢᱮᱱᱟᱜ ᱵᱤᱱᱟ? ᱤᱱᱠᱟᱢ, ᱤᱱᱠᱟᱨᱮᱠᱴ, ᱥᱚᱨᱤ, ᱤᱱᱠᱟᱨᱮᱠᱴ ᱨᱳᱢᱤᱭᱳ, ᱟᱯᱟᱛᱚᱛᱚ ᱤᱧ ᱱᱟᱯᱟᱭ ᱨᱮᱜᱮ᱾ ᱟᱢ ᱪᱮᱫ ᱠᱚᱢ ᱪᱤᱠᱟᱹᱭ ᱜᱮᱭᱟ? ᱥᱟᱨᱟᱠᱷᱚᱱ ᱫᱟᱬᱟ ᱵᱟᱲᱟ, ᱜᱷᱩᱨ ᱵᱷᱟᱨ, ᱟᱹᱲᱤᱥ ᱜᱮ᱾ ᱟᱪᱪᱷᱟ, ᱥᱚᱱᱛᱳᱥ, ᱱᱚᱣᱟ ᱫᱚ ᱤᱧᱟᱹᱜ ᱯᱟᱨᱥᱚᱱᱟᱞ ᱪᱤᱡᱽ ᱠᱟᱱᱟ᱾ ᱟᱨ ᱚᱱᱟ ᱯᱟᱨᱥᱚᱱᱟᱞ ᱪᱤᱡᱽ ᱫᱚ ᱩᱱᱟᱹᱜ ᱞᱚᱜᱚᱱ ᱫᱚ ᱞᱟᱹᱭ ᱵᱟᱝ ᱜᱟᱱᱚᱜᱼᱟ ᱥᱮ᱾ ᱤᱧᱟᱹᱜ ᱧᱩᱛᱩᱢ, ᱟᱨ ᱛᱟᱨᱯᱚᱨ ᱚᱱᱟ ᱠᱚᱫᱚ ᱤᱧᱟᱹᱜ ᱯᱟᱨᱥᱚᱱᱟᱞ ᱪᱤᱡᱽ ᱠᱟᱱᱟ᱾ ᱠᱚᱢᱮᱱᱴ ᱛᱟᱵᱚ ᱯᱮ, ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ᱾ ᱠᱞᱟᱥ 10, ᱟᱪᱪᱷᱟ᱾ ᱟᱪᱪᱷᱟ, ᱠᱞᱟᱥ 10 ᱨᱮ ᱮᱠᱡᱟᱢ ᱮᱢ ᱮᱢ ᱠᱮᱜᱼᱟ᱾ ᱟᱪᱪᱷᱟ, ᱱᱤᱭᱟᱹ ᱫᱷᱟᱣ ᱠᱞᱟᱥ 10 ᱨᱮᱱᱟᱜ ᱮᱠᱡᱟᱢ ᱮᱢ ᱮᱢ ᱠᱮᱜᱼᱟ, ᱛᱟᱭ ᱛᱚ? ᱚᱡᱚᱭ ᱦᱟᱸᱥᱫᱟ, ᱟᱹᱰᱤ ᱱᱟᱯᱟᱭ ᱠᱟᱛᱷᱟ ᱠᱟᱱᱟ᱾ ᱟᱨ, ᱦᱳᱭ, thank you so much. 6 today. What the technical? ᱤᱛᱩᱣᱟᱨᱤ ᱢᱩᱨᱢᱩ, ᱧᱮᱞᱛᱮ ᱪᱮᱫ ᱞᱮᱠᱟ ᱵᱤᱱ ᱵᱩᱡᱷᱟᱹᱣᱤᱧ ᱠᱟᱱᱟ ᱟᱹᱵᱤᱱ? ᱤᱱᱳᱥᱮᱱᱴ ᱨᱳᱢᱤᱭᱳ, ᱞᱟᱹᱭ ᱢᱮ᱾ ᱤᱱᱳᱥᱮᱱᱴ, ᱱᱤᱛᱚᱜ ᱫᱚ ᱯᱟᱲᱦᱟᱣ ᱠᱟᱛᱮ ᱫᱚ ᱪᱮᱫ ᱦᱚᱸ ᱜᱮ ᱵᱟᱹᱧ ᱪᱤᱠᱟᱹᱭᱮᱫᱼᱟ, ᱮᱠᱡᱟᱢ ᱠᱚᱫᱚ ᱵᱟᱹᱪᱩᱜ ᱛᱤᱧᱟᱹ ᱥᱮ, ᱥᱩᱫᱷᱩ ᱱᱤᱛᱚᱜ ᱡᱚᱵ ᱨᱮᱱᱟᱜ ᱥᱩᱫᱷᱩ ᱯᱚᱨᱤᱠᱠᱷᱟ ᱠᱚ ᱮᱢ ᱵᱟᱲᱟᱭᱮᱫ ᱟᱹᱧ, ᱤᱱᱟᱹᱜᱮ᱾ ᱫᱤᱫᱤ, ᱟᱯᱠᱟ ᱯᱷᱳᱱ᱾ ᱥᱚᱱᱛᱳᱥ ᱵᱮᱥᱨᱟ, ᱤᱧᱟᱹᱜ ᱧᱩᱛᱩᱢ ᱚᱱᱮᱧ ᱞᱟᱹᱭ ᱠᱮᱫ ᱫᱚ, ᱤᱧᱟᱹᱜ ᱧᱩᱛᱩᱢ, ᱤᱧᱟᱹᱜ ᱮᱡᱽ, ᱱᱚᱣᱟ ᱫᱚ ᱢᱤᱫᱴᱟᱝ ᱯᱟᱨᱥᱚᱱᱟᱞ ᱪᱤᱡᱽ ᱠᱟᱱ ᱛᱤᱧᱟᱹ ᱥᱮ᱾ ᱛᱚ ᱱᱚᱣᱟ ᱠᱚᱫᱚ ᱤᱧ ᱫᱚ ᱱᱤᱛ ᱦᱚᱸ ᱤᱧᱟᱹᱜ ᱱᱚᱣᱟ ᱤᱭᱩᱴᱤᱭᱩᱵᱽ ᱪᱮᱱᱮᱞ ᱨᱮ ᱵᱟᱹᱧ ᱞᱟᱹᱭ ᱠᱟᱜᱼᱟ᱾ ᱥᱚᱢᱚᱭ ᱦᱮᱡ ᱞᱮᱱᱠᱷᱟᱱ ᱚᱵᱚᱥᱥᱳᱭᱤᱧ ᱞᱟᱹᱭ ᱟᱵᱚᱱᱟ ᱱᱟᱜ, ᱣᱮᱴ ᱨᱮ ᱛᱟᱦᱮᱸ ᱦᱩᱭᱩᱜ ᱛᱟᱯᱮᱭᱟ ᱠᱟᱹᱡ᱾ ᱠᱚᱨᱚᱱ ᱢᱟᱱᱰᱤ, ᱫᱟᱹᱭ, ᱟᱯᱮ ᱫᱚ ᱛᱤᱱᱟᱹᱜ ᱯᱷᱮᱢᱮᱞᱤ? ᱠᱚᱨᱚᱱ ᱢᱟᱱᱰᱤ᱾ ᱟᱪᱪᱷᱟ, ᱩᱲᱤᱥᱥᱟ ᱠᱷᱚᱱᱮᱢ ᱞᱟᱹᱭᱮᱜᱼᱟ, ᱠᱚᱨᱚᱱ ᱢᱟᱱᱰᱤ᱾ ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱤᱧᱟᱹᱜ ᱯᱷᱮᱢᱮᱞᱤ ᱨᱮᱫᱚ ᱡᱷᱚᱛᱚ ᱠᱚᱜᱮ ᱢᱮᱱᱟᱜ ᱠᱚᱣᱟ, ᱟᱭᱳ, ᱵᱟᱵᱟ, ᱜᱚᱲᱚᱢ ᱵᱩᱰᱷᱤ, ᱦᱟᱛᱚᱢ ᱵᱩᱰᱷᱤ, ᱛᱟᱨᱯᱚᱨ ᱦᱚᱯᱚᱱ ᱟᱭᱳ ᱠᱚ, ᱦᱚᱯᱚᱱ ᱵᱟ ᱠᱚ, ᱟᱨ ᱟᱞᱮ ᱫᱚ ᱵᱚᱭᱦᱟᱜ ᱟᱞᱮ, ᱯᱮ ᱵᱚᱭᱦᱟᱜ ᱟᱞᱮ, ᱯᱮ ᱵᱚᱭᱦᱟ ᱢᱚᱫᱽᱫᱷᱮ ᱨᱮ ᱤᱧ ᱢᱤᱱᱟᱹᱧᱟ ᱟᱨ ᱵᱟᱨᱭᱟ ᱵᱷᱟᱭ ᱛᱟᱹᱠᱤᱱ ᱢᱮᱱᱟᱜ ᱠᱤᱱᱟ᱾ ᱡᱚᱛᱚ ᱠᱚᱜᱮ ᱢᱮᱱᱟᱜ ᱞᱮᱭᱟ ᱟᱞᱮᱭᱟᱜ ᱯᱷᱮᱢᱮᱞᱤ ᱨᱮ᱾ ᱠᱚᱨᱚᱱ ᱢᱟᱱᱰᱤ, ᱟᱢ ᱫᱚ ᱪᱮᱫ ᱮᱢ ᱪᱤᱠᱟᱹᱭ ᱜᱮᱭᱟ? ᱠᱚᱢᱮᱱᱴ ᱛᱟᱵᱚ ᱯᱮ᱾ ᱤᱧ ᱜᱚ ᱠᱞᱟᱥ ᱠᱟᱹᱢᱤ ᱠᱚ᱾ ᱟᱪᱪᱷᱟ, ᱪᱟᱥ ᱠᱟᱹᱢᱤ ᱠᱚᱜᱮ᱾ ᱟᱪᱪᱷᱟ, ᱱᱟᱯᱟᱭ ᱠᱟᱱᱟ, ᱱᱟᱯᱟᱭ ᱠᱟᱛᱷᱟ ᱠᱟᱱᱟ᱾ ᱪᱟᱥ ᱠᱟᱹᱢᱤ ᱦᱚᱸ, ᱪᱟᱥ ᱠᱟᱹᱢᱤ ᱨᱮᱦᱚᱸ ᱵᱷᱟᱹᱜᱤ ᱜᱮ ᱯᱩᱭᱥᱟᱹ ᱠᱚ ᱧᱟᱢᱚᱜ ᱜᱮᱭᱟ, ᱴᱷᱤᱠ ᱢᱚᱛᱚ ᱡᱩᱫᱤ, ᱵᱷᱟᱹᱜᱤ ᱴᱷᱤᱠ ᱡᱩᱫᱤ ᱪᱟᱥᱵᱟᱥ ᱦᱩᱭᱩᱜ ᱠᱷᱟᱱᱮ᱾ ᱟᱨ ᱟᱯᱮ ᱚᱱᱛᱮ ᱫᱚ ᱛᱤᱱᱟᱹᱜ ᱵᱟᱨ ᱠᱚ ᱪᱟᱥ ᱜᱮᱭᱟ? ᱵᱟᱨᱭᱟ ᱪᱟᱥ ᱦᱩᱭᱩᱜ ᱜᱮᱭᱟ ᱥᱮ ᱢᱤᱫ ᱪᱟᱥ ᱜᱮ ᱦᱩᱭᱩᱜ ᱜᱮᱭᱟ? ᱢᱟᱱᱮ ᱢᱤᱫ ᱵᱚᱪᱷᱚᱨ ᱨᱮ ᱢᱤᱫᱴᱟᱝ ᱪᱟᱥ ᱦᱩᱭᱩᱜ ᱜᱮᱭᱟ ᱥᱮ ᱵᱟᱨᱭᱟ ᱪᱟᱥ? ᱟᱪᱪᱷᱟ, ᱯᱷᱮᱢᱮᱞᱤ ᱢᱟᱱᱮ ᱫᱚ ᱪᱮᱫ ᱦᱩᱭᱩᱜᱼᱟ? ᱞᱟᱹᱭ ᱢᱮ᱾ ᱯᱷᱮᱢᱮᱞᱤ ᱢᱟᱱᱮ ᱫᱚ ᱡᱷᱚᱛᱚ ᱠᱚᱜᱮ᱾ ᱯᱷᱮᱢᱮᱞᱤ ᱢᱟᱱᱮ ᱫᱚ ᱦᱩᱭᱩᱜ ᱠᱟᱱᱟ ᱟᱭᱳ, ᱡᱷᱚᱛᱚ ᱦᱚᱲ ᱜᱮᱠᱚ ᱛᱟᱦᱮᱱᱟᱠᱚ᱾ ᱱᱤᱭᱟᱹ ᱴᱩᱠᱩᱧ ᱵᱟᱲᱟᱭᱟ ᱡᱮ ᱯᱷᱮᱢᱮᱞᱤ ᱢᱟᱱᱮ ᱫᱚ᱾ ᱯᱷᱮᱢᱮᱞᱤ, ᱢᱟᱱᱮ ᱦᱚᱲ ᱡᱟᱹᱥᱛᱤ ᱟᱨᱠᱤ, ᱚᱱᱟ ᱜᱮᱠᱚ ᱞᱟᱹᱭᱟ ᱯᱷᱮᱢᱮᱞᱤ ᱫᱚ᱾ ᱚᱱᱟ ᱫᱚ ᱰᱟᱭᱨᱮᱠᱴᱞᱤᱧ ᱞᱟᱹᱭᱟᱫ ᱢᱮᱭᱟ ᱡᱮ ᱦᱚᱲ ᱡᱟᱹᱥᱛᱤ, ᱱᱤᱭᱟᱹ ᱜᱮᱠᱚ ᱞᱟᱹᱭᱟ ᱯᱷᱮᱢᱮᱞᱤ ᱫᱚ᱾ ᱛᱮᱨᱮᱥᱟ ᱠᱤᱥᱠᱩ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱚᱠᱟ ᱠᱷᱚᱱ ᱵᱤᱱ ᱞᱟᱹᱭᱮᱫᱼᱟ ᱟᱹᱵᱤᱱ ᱫᱚ? ᱟᱨ ᱢᱩᱨᱢᱩ 02, ᱟᱢᱟᱜ ᱢᱚᱛᱮ ᱛᱮᱫᱚ ᱯᱷᱮᱢᱮᱞᱤ ᱫᱚ ᱪᱮᱫ ᱠᱚ ᱞᱟᱹᱭᱟ? ᱟᱯᱮ ᱟᱹᱛᱩ ᱫᱚ ᱚᱠᱟᱨᱮ? ᱟᱪᱪᱷᱟ, ᱵᱷᱩᱢᱤ, ᱵᱷᱩᱢᱤ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ, ᱱᱚᱫᱤᱭᱟ ᱠᱷᱚᱱ᱾ ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱫᱼᱟ? ᱟᱞᱮ ᱥᱮᱫ ᱫᱚ ᱫᱟᱹᱭ 1 ᱵᱚᱪᱷᱚᱨ᱾ ᱟᱪᱪᱷᱟ, ᱢᱤᱫᱴᱮᱱ ᱪᱟᱥ ᱜᱮ, ᱢᱟᱱᱮ ᱡᱟᱹᱯᱩᱫ ᱥᱚᱢᱚᱭ ᱡᱮ ᱱᱚᱜᱼᱚᱭ ᱛᱚᱨᱟ ᱱᱤᱭᱟᱹ ᱪᱟᱥ ᱢᱟ, ᱟᱥᱟᱲ ᱵᱚᱸᱜᱟ ᱠᱚᱥᱮᱱ ᱟᱨᱠᱤ, ᱡᱟᱦᱟᱸ ᱟᱥᱟᱲ ᱵᱚᱸᱜᱟ ᱞᱟᱦᱟ ᱞᱟᱦᱟ ᱟᱨᱠᱤ, ᱚᱱᱟ ᱞᱟᱦᱟᱨᱮ ᱚᱱᱟ ᱪᱟᱥ ᱜᱮᱛᱚ ᱦᱩᱭᱩᱜᱼᱟ ᱚᱱᱛᱮ ᱢᱟ᱾ ᱟᱫᱚ ᱢᱤᱫᱴᱟᱝ, ᱢᱟᱱᱮ ᱵᱚᱪᱷᱚᱨ ᱨᱮ ᱥᱩᱫᱷᱩ ᱢᱤᱫᱴᱟᱝ ᱪᱟᱥ ᱜᱮ ᱦᱩᱭᱩᱜ ᱜᱮᱭᱟ, ᱟᱨ ᱢᱟᱱᱮ ᱛᱟᱨᱯᱚᱨ ᱫᱚ ᱟᱫᱚ ᱵᱟᱯᱮ ᱪᱟᱥ ᱜᱮᱭᱟ ᱡᱟᱦᱟᱱᱟᱜ ᱠᱚ? ᱟᱪᱪᱷᱟ, ᱡᱟᱢᱥᱮᱫᱽᱯᱩᱨ ᱠᱷᱚᱱ ᱵᱤᱱ ᱞᱟᱹᱭᱮᱜᱼᱟ, ᱛᱮᱨᱮᱥᱟ᱾ ᱟᱪᱪᱷᱟ, ᱥᱟᱹᱜᱩᱱ ᱫᱟᱨᱟᱢ᱾ ᱟᱪᱪᱷᱟ, ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱟᱨ ᱵᱷᱩᱢᱤ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱢᱩᱨᱢᱩ 02, ᱟᱢᱟᱜ ᱢᱚᱛᱮ ᱛᱮᱫᱚ ᱯᱷᱮᱢᱮᱞᱤ ᱫᱚ ᱪᱮᱫ ᱠᱚ ᱞᱟᱹᱭᱟ? ᱠᱟᱹᱴᱤᱡ ᱞᱟᱹᱭ ᱢᱮ᱾ ᱟᱪᱪᱷᱟ, ᱩᱲᱤᱥᱥᱟ ᱠᱷᱚᱡ ᱵᱤᱱ ᱞᱟᱹᱭᱮᱜᱼᱟ᱾ ᱩᱲᱤᱥᱥᱟ ᱫᱚ ᱟᱹᱞᱤᱧᱟᱜ ᱫᱤᱥᱚᱢ ᱚᱲᱟᱜ ᱠᱟᱱᱟ᱾ ᱵᱟᱥ ᱤᱭᱩᱴᱩᱵᱽ ᱵᱷᱤᱰᱤᱭᱳ ᱵᱟᱱᱟᱛᱮ ᱦᱮᱸ᱾ ᱟᱪᱪᱷᱟ, ᱟᱹᱰᱤ ᱱᱟᱯᱟᱭ ᱠᱟᱛᱷᱟ, ᱚᱱᱟ ᱦᱚᱸ᱾ ᱟᱨ ᱟᱹᱵᱤᱱᱟᱜ ᱚᱲᱟᱜ ᱨᱮ ᱟᱨ ᱚᱠᱚᱭ ᱠᱚ ᱢᱮᱱᱟᱜ ᱠᱚᱣᱟ? ᱟᱪᱪᱷᱟ, ᱦᱟᱣᱩᱥ ᱣᱟᱭᱤᱯ ᱠᱟᱱᱟ ᱵᱤᱱ᱾ ᱟᱪᱪᱷᱟ, ᱟᱪᱪᱷᱟ᱾ ᱛᱟᱦᱞᱮ ᱟᱹᱵᱤᱱᱤᱡ ᱦᱟᱥᱵᱮᱱᱰ ᱫᱚ ᱟᱹᱵᱤᱱ ᱥᱟᱞᱟᱜ ᱜᱮ ᱢᱮᱱᱟᱭᱟ ᱥᱮ? ᱢᱩᱨᱢᱩ 02, ᱡᱮ ᱵᱟᱰᱟᱭ ᱜᱮᱭᱟᱢ ᱡᱮ ᱦᱤᱱᱫᱤ ᱫᱚ ᱵᱟᱹᱧ ᱵᱩᱡᱷᱟᱹᱣ ᱜᱮᱭᱟ, ᱠᱷᱩᱵ ᱠᱚᱢ, ᱟᱹᱰᱤ ᱥᱚᱢᱚᱭ ᱞᱟᱜᱟᱜ ᱛᱤᱧᱟ᱾ ᱟᱨ ᱵᱟᱝ ᱵᱟᱰᱟᱭᱟ᱾ ᱵᱟᱹᱧ ᱵᱟᱰᱟᱭᱟ᱾ ᱟᱪᱪᱷᱟ, ᱦᱳᱭ, ᱵᱟᱹᱧ ᱵᱟᱰᱟᱭᱟ᱾ ᱤᱧ ᱫᱚ ᱡᱟᱥᱴ ᱤᱧ ᱠᱩᱞᱤ ᱠᱮᱫ ᱢᱮᱭᱟ ᱟᱢ ᱚᱱᱟ ᱫᱚ᱾ ᱵᱷᱩᱢᱤ, ᱡᱟᱦᱟᱸ ᱟᱹᱵᱤᱱ ᱵᱤᱱ ᱠᱩᱞᱤᱧ ᱠᱟᱱᱟ ᱟᱹᱞᱤᱧᱟᱜ ᱧᱩᱛᱩᱢ, ᱱᱤᱭᱟᱹ ᱠᱚᱫᱚ ᱯᱟᱨᱥᱚᱱᱟᱞ ᱪᱤᱡᱽ ᱠᱟᱱᱟ᱾ ᱟᱫᱚ ᱱᱤᱛ ᱦᱚᱸ ᱵᱟᱹᱞᱤᱧ ᱞᱟᱹᱭ ᱟᱠᱟᱫ, ᱢᱟᱱᱮ ᱧᱩᱛᱩᱢ ᱫᱚ ᱵᱟᱹᱧ ᱞᱟᱹᱭ ᱟᱠᱟᱫᱼᱟ᱾ ᱛᱚ ᱥᱚᱢᱚᱭ ᱦᱮᱡ ᱞᱮᱱᱠᱷᱟᱱ ᱚᱵᱚᱥᱥᱳᱭ ᱞᱟᱹᱭ ᱟᱹᱞᱤᱧ ᱱᱟᱜ᱾ ᱣᱮᱴ ᱨᱮ ᱠᱟᱹᱴᱤᱡ ᱛᱟᱦᱮᱱ ᱛᱟᱵᱚ ᱯᱮ, ᱞᱟᱹᱭᱟᱹᱧ ᱚᱵᱚᱥᱥᱳᱭ ᱜᱮ᱾ ᱟᱪᱪᱷᱟ, ᱛᱮᱨᱮᱥᱟ ᱠᱤᱥᱠᱩ, ᱟᱪᱪᱷᱟ᱾ ᱟᱨ ᱟᱢ ᱞᱟᱭᱤᱵᱷ ᱫᱚ ᱛᱤᱱᱟᱹᱜ ᱠᱚ ᱦᱤᱡᱩᱜᱼᱟ ᱞᱟᱹᱭ ᱢᱮ? ᱟᱢ ᱞᱟᱭᱤᱵᱷ ᱫᱚ ᱛᱤᱱᱟᱹᱜ ᱠᱚ ᱦᱤᱡᱩᱜᱼᱟ ᱞᱟᱹᱭ ᱢᱮ? ᱤᱧᱟᱹᱜ ᱞᱟᱭᱤᱵᱷ ᱨᱮᱫᱚ ᱛᱤᱱᱟᱹᱜ ᱠᱚ ᱦᱤᱡᱩᱜᱼᱟ ᱢᱮᱱᱛᱮ, ᱧᱮᱞᱮᱫ ᱜᱮᱭᱟ ᱯᱮ, ᱣᱟᱪ ᱯᱮ ᱱᱟᱜ, ᱢᱩᱨᱢᱩ 02, ᱣᱟᱪ ᱢᱮ ᱱᱟᱜ, ᱦᱮᱸᱥᱮ, ᱡᱮ ᱛᱤᱱᱟᱹᱜ ᱠᱚ ᱦᱤᱡᱩᱜᱼᱟ ᱢᱮᱱᱛᱮ᱾ ᱫᱤᱫᱤ, ᱟᱹᱵᱤᱱᱟᱜ, ᱟᱪᱪᱷᱟ, ᱡᱤᱛᱮᱱᱫᱨᱚ, ᱫᱤᱫᱤ, ᱟᱹᱵᱤᱱᱟᱜ ᱚᱠᱟ ᱞᱮᱠᱟ ᱠᱚ ᱠᱚᱢᱮᱱᱴ ᱵᱤᱱ ᱟᱨ ᱟᱹᱵᱤᱱᱟᱜ ᱵᱞᱚᱜ ᱞᱟᱹᱜᱤᱫ᱾ ᱟᱹᱵᱤᱱ ᱫᱚ ᱚᱠᱟ ᱞᱮᱠᱟ ᱠᱷᱚᱱ ᱠᱚᱢᱮᱱᱴ ᱵᱤᱱ ᱟᱨ ᱟᱹᱵᱤᱱᱟᱜ ᱵᱞᱚᱜ ᱞᱟᱹᱜᱤᱫ᱾ ᱟᱹᱞᱤᱧᱟᱜ ᱵᱞᱚᱜ ᱨᱮ ᱠᱚᱢᱮᱱᱴ ᱚᱠᱟ ᱞᱮᱠᱟ ᱛᱮᱞᱤᱧ ᱟᱯᱞᱳᱰ ᱜᱮᱭᱟ? ᱵᱟᱹᱧ ᱵᱩᱡᱷᱟᱹᱣ ᱞᱮᱜᱼᱟ ᱡᱤᱛᱮᱱᱫᱨᱚ ᱱᱚᱣᱟ ᱫᱚ᱾ ᱤᱧ ᱫᱚ ᱪᱮᱫ ᱦᱚᱸ ᱜᱮ ᱵᱟᱹᱧ ᱪᱤᱠᱟᱹᱭ ᱜᱮᱭᱟ, ᱵᱷᱩᱢᱤ᱾ ᱤᱧ ᱫᱚ ᱪᱮᱫ ᱦᱚᱸ ᱜᱮ ᱵᱟᱹᱧ ᱪᱤᱠᱟᱹᱭ ᱜᱮᱭᱟ᱾ ᱱᱤᱛᱚᱜ ᱫᱚ ᱯᱟᱲᱦᱟᱣ ᱠᱚᱧ ᱠᱚᱢᱯᱞᱤᱴ ᱟᱠᱟᱫᱼᱟ᱾ ᱠᱚᱢᱯᱞᱤᱴ ᱠᱟᱛᱮ ᱱᱤᱛᱚᱜ ᱟᱯᱮ ᱠᱚ ᱥᱟᱞᱟᱜ ᱜᱮ ᱤᱭᱩᱴᱤᱭᱩᱵ ᱨᱮ ᱢᱤᱱᱟᱹᱧᱟ, ᱟᱨ ᱪᱮᱫ ᱦᱚᱸ ᱜᱮ ᱵᱟᱝ ᱜᱮ᱾ ᱟᱨ ᱱᱤᱛᱚᱜ ᱢᱟ ᱮᱠᱡᱟᱢ ᱠᱚᱦᱚᱸ ᱵᱟᱹᱪᱩᱜ ᱟᱠᱟᱫ ᱛᱤᱧᱟᱹ, ᱚᱱᱟ ᱠᱷᱟᱹᱛᱤᱨ ᱡᱟᱹᱥᱛᱤ ᱯᱨᱤᱯᱟᱨᱮᱥᱚᱱ ᱦᱚᱸ ᱵᱟᱹᱧ ᱯᱨᱤᱯᱟᱨᱮᱥᱚᱱᱚᱜ ᱠᱟᱱᱟ ᱠᱟᱹᱡ᱾ ᱟᱯᱮ ᱥᱮᱫ ᱫᱚ ᱫᱟᱹᱭ ᱥᱤᱛᱩᱝ ᱠᱟᱱᱟ? ᱠᱟᱨᱚᱱ ᱢᱟᱱᱰᱤ, ᱟᱞᱮ ᱥᱮᱫ ᱫᱚ ᱫᱚᱢᱮ ᱜᱮ ᱥᱤᱛᱩᱝ ᱠᱟᱱᱟ, ᱛᱟᱦᱮᱸ ᱵᱟᱢ ᱫᱟᱲᱮᱭᱟᱜᱼᱟ᱾ ᱥᱤᱛᱩᱝ ᱵᱮᱲᱟ ᱢᱟ ᱴᱷᱤᱠ, ᱢᱟᱱᱮ ᱪᱮᱫ, ᱚᱲᱟᱜ ᱠᱷᱚᱱ ᱵᱟᱭᱨᱮ ᱜᱮ ᱵᱟᱢ ᱪᱟᱞᱟᱣ ᱫᱟᱲᱮᱭᱟᱜᱼᱟ, ᱚᱱᱠᱟ ᱥᱤᱛᱩᱝ᱾ ᱟᱨ ᱟᱯᱮ ᱥᱮᱱ ᱫᱚ ᱪᱮᱫ ᱞᱮᱠᱟ ᱥᱤᱛᱩᱝ ᱮᱜᱼᱟᱭ? ᱪᱮᱫ ᱦᱚᱸ ᱜᱮ ᱵᱟᱝ ᱜᱮ, ᱵᱷᱩᱢᱤ, ᱤᱧ ᱫᱚ ᱪᱮᱫ ᱦᱚᱸ ᱜᱮ ᱵᱟᱝ ᱜᱮ᱾ ᱦᱳᱭ᱾ ᱟᱨ ᱱᱤᱛᱚᱜ ᱢᱟ ᱡᱚᱵ ᱠᱚᱨᱮᱱᱟᱜ ᱢᱟ ᱪᱮᱫ ᱦᱚᱸ ᱮᱠᱡᱟᱢ ᱠᱚ ᱵᱟᱹᱪᱩᱜ ᱛᱤᱧᱟᱹ ᱱᱤᱛᱚᱜ ᱚᱱᱛᱮ᱾ ᱟᱨ ᱟᱹᱵᱤᱱᱟᱜ ᱚᱲᱟᱜ ᱨᱮᱫᱚ ᱚᱠᱚᱭ ᱠᱚ ᱢᱮᱱᱟᱜ ᱠᱚᱣᱟ? ᱟᱞᱮ ᱟᱹᱛᱩ ᱫᱚ ᱨᱟᱭᱵᱟᱨ, ᱨᱟᱭᱵᱟᱨ ᱨᱟᱭ ᱢᱮ᱾ ᱟᱞᱮ ᱟᱹᱛᱩ ᱨᱮ ᱫᱤ ᱨᱟᱭᱵᱟᱨ ᱨᱟᱭ ᱢᱮ᱾ ᱟᱪᱪᱷᱟ, ᱢᱩᱨᱢᱩ 02, ᱚᱠᱚᱭᱟᱜ ᱠᱚ ᱡᱟᱦᱟᱸ ᱠᱟᱛᱷᱟᱢ ᱞᱟᱹᱭᱮᱜᱼᱟ, ᱚᱱᱟ ᱫᱚ ᱚᱵᱚᱥᱥᱳᱭ, ᱚᱱᱟ ᱫᱚ ᱛᱟᱦᱮᱸ ᱜᱮ ᱫᱚᱨᱠᱟᱨ ᱠᱟᱱ ᱜᱮᱭᱟ᱾ ᱟᱨ ᱦᱮᱸ, ᱨᱟᱭᱵᱟᱨᱚᱜ ᱯᱮ, ᱚᱱᱟ ᱫᱚ ᱱᱟᱯᱟᱭ ᱠᱟᱛᱷᱟ ᱠᱟᱱᱟ ᱥᱮ᱾ ᱟᱢ ᱵᱟᱯᱞᱟ ᱚᱵᱚᱥᱥᱳᱭ, ᱟᱭᱳᱼᱵᱟᱵᱟ ᱛᱟᱠᱚᱣᱟᱜ ᱢᱟᱹᱨᱡᱤ ᱦᱚᱸ ᱛᱟᱦᱮᱸ ᱫᱚᱨᱠᱟᱨ ᱥᱮ᱾ ᱟᱢ ᱡᱩᱫᱤ ᱦᱚᱴᱟᱛ ᱠᱚᱨᱮ ᱡᱩᱫᱤ ᱡᱟᱦᱟᱸᱭ ᱜᱮ ᱡᱩᱫᱤ ᱵᱟᱢ ᱪᱤᱱᱦᱟᱹᱭᱮᱭᱟ, ᱩᱱᱤᱭᱟᱜ ᱥᱚᱢᱵᱚᱱᱫᱷᱮ ᱵᱟᱢ ᱵᱟᱰᱟᱭᱟ, ᱪᱮᱫ ᱦᱚᱸ ᱵᱟᱝᱟ, ᱟᱢ ᱰᱟᱭᱨᱮᱠᱴᱞᱤ ᱩᱱᱤᱢ ᱢᱮᱛᱟᱭ ᱠᱟᱱᱟ, ᱛᱚ ᱩᱱᱤ ᱠᱤ ᱟᱢ ᱠᱚᱠᱷᱚᱱᱳ ᱦᱮᱸ ᱢᱮᱛᱟᱢᱟᱭ? ᱠᱚᱠᱷᱚᱱᱳ ᱵᱟᱭ ᱦᱮᱸ ᱢᱮᱛᱟᱢᱟᱭ ᱥᱮ᱾ ᱛᱚ ᱱᱚᱣᱟ ᱨᱮ ᱟᱭᱳ, ᱢᱟᱱᱮ ᱚᱲᱟᱜ ᱦᱚᱲᱟᱜ ᱦᱚᱸ ᱠᱟᱹᱴᱤᱡ ᱥᱚᱦᱚᱢᱚᱛ ᱛᱟᱦᱮᱸ ᱫᱚᱨᱠᱟᱨ, ᱩᱱᱠᱩ ᱮᱜᱽᱨᱤ ᱟᱠᱚ ᱵᱟᱠᱚ ᱮᱜᱽᱨᱤ ᱟᱠᱚ, ᱩᱱᱠᱩ ᱦᱚᱸ ᱠᱩᱞᱤ ᱫᱚᱨᱠᱟᱨ ᱠᱟᱱᱟ ᱠᱚ, ᱡᱮᱦᱮᱛᱩ ᱩᱱᱠᱩ ᱢᱟᱨᱟᱝ ᱠᱷᱚᱱ ᱩᱱᱠᱩ ᱴᱷᱮᱱ ᱜᱮ ᱡᱷᱚᱛᱚ ᱠᱤᱪᱷᱩ, ᱛᱚ ᱩᱱᱠᱩᱣᱟᱜ ᱦᱚᱸ ᱯᱚᱨᱟᱢᱚᱨᱥᱚ ᱦᱟᱛᱟᱣ ᱫᱚᱨᱠᱟᱨ᱾ ᱟᱨ ᱚᱱᱠᱟ ᱡᱩᱫᱤ ᱢᱚᱱᱮᱭᱮᱫ ᱠᱷᱟᱱᱮᱢ, ᱦᱤᱡᱩᱜ ᱢᱮ ᱟᱞᱮ ᱚᱲᱟᱜ᱾ ᱟᱢ ᱢᱩᱨᱢᱩ 02 ᱡᱩᱫᱤᱢ ᱨᱟᱭᱵᱟᱨᱚᱜ ᱠᱷᱟᱱ, ᱚᱲᱟᱜ ᱦᱚᱲᱟᱜ ᱠᱟᱹᱴᱤᱡ ᱢᱚᱛᱟᱢᱚᱛ ᱦᱚᱸ ᱦᱟᱛᱟᱣ ᱫᱚᱨᱠᱟᱨ ᱥᱮ᱾ ᱤᱧ ᱫᱚ ᱥᱩᱫᱷᱩ ᱱᱤᱡᱮᱨᱟᱜ ᱞᱟᱭᱤᱯᱷ ᱨᱮᱱᱟᱜ ᱯᱟᱨᱢᱤᱥᱚᱱ ᱫᱚ ᱵᱟᱹᱧ ᱦᱟᱛᱟᱣ ᱫᱟᱲᱮᱭᱟᱜᱼᱟ ᱥᱮ᱾ ᱱᱚᱣᱟ ᱨᱮ ᱟᱭᱳ ᱵᱟᱵᱟ ᱛᱟᱠᱚᱣᱟᱜ ᱦᱚᱸ ᱯᱟᱨᱢᱤᱥᱚᱱ ᱛᱟᱦᱮᱸ ᱫᱚᱨᱠᱟᱨ᱾ ᱟᱹᱰᱤ ᱡᱳᱨ ᱜᱮ ᱥᱤᱛᱩᱝ ᱠᱟᱱᱟ ᱚᱱᱛᱮ ᱦᱚᱸ᱾ ᱦᱳᱭ, ᱟᱪᱪᱷᱟ, ᱚᱱᱛᱮ ᱦᱚᱸ ᱟᱹᱰᱤ ᱡᱳᱨ ᱜᱮ ᱥᱤᱛᱩᱝ ᱠᱟᱱᱟ᱾ ᱦᱳᱭ, ᱠᱟᱨᱚᱱ ᱢᱟᱱᱰᱤ, ᱱᱚᱛᱮ ᱦᱚᱸ ᱚᱱᱠᱟ ᱜᱮ ᱥᱤᱛᱩᱝ ᱠᱟᱱᱟ᱾ ᱟᱫᱚ ᱵᱟᱢ ᱪᱟᱞᱟᱣ ᱫᱟᱲᱮᱭᱟᱜᱼᱟ, ᱮᱠᱢᱟᱛᱨᱚ ᱫᱟᱨᱮ ᱩᱢᱩᱞ ᱥᱮᱱ ᱨᱮᱜᱮ, ᱚᱸᱰᱮ ᱜᱮ ᱥᱤᱛᱩᱝ ᱫᱚ᱾ ᱥᱤᱛᱩᱝ ᱤᱧ ᱞᱟᱹᱭᱮᱜᱼᱟ, ᱩᱢᱩᱞ ᱟᱨᱠᱤ, ᱚᱸᱰᱮ ᱜᱮ ᱠᱟᱹᱴᱤᱡ ᱥᱟᱱᱛᱤ ᱧᱚᱜ ᱠᱟᱹᱴᱤᱡ ᱮᱢ ᱛᱟᱦᱮᱱᱟ᱾ ᱠᱚᱢᱮᱱᱴ ᱪᱮᱫ ᱞᱮᱠᱟ ᱫᱚᱦᱚᱭᱟ ᱵᱞᱚᱠ ᱨᱮ? ᱟᱪᱪᱷᱟ, ᱱᱚᱣᱟ ᱞᱟᱭᱤᱵᱷ ᱪᱮᱱᱮᱞ ᱨᱮ? ᱪᱮᱫ ᱞᱮᱠᱟ ᱫᱚᱦᱚᱭᱟᱭ ᱵᱞᱚᱠ ᱨᱮ? ᱦᱮᱸ, ᱵᱞᱚᱠ ᱨᱮ ᱢᱟ ᱱᱟᱯᱟᱭ ᱜᱮ, ᱡᱤᱛᱮᱱᱫᱨᱚ, ᱱᱟᱯᱟᱭ ᱜᱮ ᱠᱚᱢᱮᱱᱴ᱾ ᱦᱳᱭ, ᱱᱟᱯᱟᱭ ᱜᱮ᱾ ᱟᱨ ᱤᱧᱟᱹᱜ ᱯᱷᱳᱱ ᱨᱮᱢᱟ ᱡᱟᱦᱟᱸᱭ ᱠᱚ ᱛᱟᱦᱮᱱ, ᱡᱮᱢᱚᱱ ᱯᱮ ᱠᱚᱢᱮᱱᱴ ᱮᱜᱼᱟ ᱯᱮ, ᱚᱱᱟ ᱠᱚ ᱠᱚᱢᱮᱱᱴ ᱡᱮᱢᱚᱱ ᱱᱮᱠᱥᱴ, ᱢᱟᱱᱮ ᱡᱟᱦᱟᱸᱭ ᱜᱮᱯᱮ ᱧᱮᱞᱟ ᱯᱮ, ᱛᱚ ᱠᱚᱢᱮᱱᱴ ᱦᱚᱸᱯᱮ ᱧᱮᱞ ᱫᱟᱲᱮᱭᱟᱜᱼᱟ ᱯᱮ᱾ ᱢᱩᱨᱢᱩ 02, ᱵᱟᱰᱟᱭ ᱜᱮᱭᱟᱢ ᱡᱮ ᱡᱟᱹᱥᱛᱤ ᱚᱞᱪᱤᱠᱤ ᱦᱚᱸ ᱵᱟᱹᱧ ᱪᱮᱫ ᱟᱠᱟᱫᱼᱟ, ᱟᱨ ᱵᱟᱰᱟᱭ ᱜᱮᱭᱟᱢ, ᱛᱟ ᱥᱚᱛᱛᱮ ᱨᱮ ᱡᱩᱫᱤ ᱟᱢ ᱚᱱᱠᱟ ᱵᱷᱟᱥᱟ ᱛᱮᱢ ᱚᱞᱮᱜᱼᱟ, ᱛᱟᱦᱚᱞᱮ ᱠᱷᱟᱱ ᱫᱚ ᱤᱧ ᱫᱚ ᱪᱮᱫ ᱤᱧ ᱞᱟᱹᱭᱟ ᱟᱫᱚ? ᱩᱲᱤᱥᱥᱟ ᱨᱮᱫᱚ ᱟᱹᱛᱩ ᱛᱟᱯᱮ ᱫᱚ ᱟᱹᱛᱩ ᱧᱩᱛᱩᱢ? ᱟᱪᱪᱷᱟ, ᱵᱷᱩᱢᱤ, ᱟᱹᱞᱤᱧᱟᱜ ᱟᱹᱛᱩ ᱧᱩᱛᱩᱢ ᱫᱚ ᱦᱩᱭᱩᱜ ᱠᱟᱱᱟ, ᱩᱲᱤᱥᱥᱟ ᱫᱚ ᱦᱩᱭᱩᱜ ᱠᱟᱱᱟ ᱛᱳᱢᱟᱨ ᱢᱚᱭᱩᱨᱵᱷᱚᱸᱡᱽ, ᱩᱲᱤᱥᱥᱟ ᱡᱟᱦᱟᱸ ᱵᱟᱝ, ᱩᱲᱤᱭᱟ ᱛᱮᱫᱚ ᱠᱚ ᱞᱟᱹᱭᱟ ᱨᱟᱸᱜᱟᱢᱟᱴᱤᱭᱟ ᱟᱨ ᱟᱵᱚ ᱥᱟᱱᱛᱟᱲ ᱛᱮᱫᱚ ᱠᱚ ᱞᱟᱹᱭᱟ ᱨᱟᱢᱨᱟᱰᱷᱤᱭᱟᱹ᱾ ᱚᱱᱟ ᱥᱩᱨ᱾ ᱚᱱᱟ ᱟᱹᱛᱩ ᱥᱩᱨ, ᱢᱟᱱᱮ ᱚᱱᱟ ᱟᱹᱛᱩ ᱜᱮ, ᱟᱹᱛᱩ ᱥᱩᱨ ᱫᱚ ᱵᱟᱝᱟ, ᱚᱱᱟ ᱫᱚ ᱯᱷᱤᱞᱰ ᱥᱩᱨ ᱨᱮ ᱢᱚᱴᱟᱢᱩᱴᱤ ᱧᱩᱨᱩᱜᱼᱟ᱾ ᱦᱳᱭ᱾ ᱟᱹᱵᱤᱱᱟᱜ ᱚᱲᱟᱜ ᱨᱮᱫᱚ ᱚᱠᱚᱭ ᱠᱚ ᱢᱮᱱᱟᱜ ᱠᱚᱣᱟ, ᱵᱷᱩᱢᱤ? ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱠᱚᱢᱮᱱᱴ ᱛᱟᱵᱚ ᱯᱮ ᱟᱨ ᱪᱩᱯᱪᱟᱯ ᱫᱚ ᱟᱞᱚ ᱯᱮ ᱛᱷᱤᱨ ᱠᱚᱜᱼᱟ᱾ ᱡᱤᱛᱮᱱᱫᱨᱚ, ᱡᱟᱦᱟᱸ ᱠᱟᱛᱷᱟᱧ ᱞᱟᱹᱭ ᱠᱮᱜᱼᱟ ᱡᱮ ᱞᱟᱭᱤᱵᱷ ᱨᱮᱢᱟ ᱱᱚᱜᱼᱚᱭ ᱱᱤᱝᱠᱟᱹ ᱜᱮ ᱠᱚᱢᱮᱱᱴ ᱦᱤᱡᱩᱜ ᱠᱟᱱᱟ᱾ ᱚ, ᱵᱟᱢ ᱟᱹᱜᱩ ᱜᱚᱫ ᱠᱮᱜᱼᱟ? ᱛᱤᱱᱟᱹᱜ ᱛᱟᱢᱟ? ᱪᱟᱞᱟᱣ ᱮᱱᱟᱹᱧ᱾ ᱪᱮᱫ ᱵᱤᱞᱤᱢ ᱟᱹᱜᱩ ᱠᱮᱜᱼᱟ? ᱦᱳᱭ, ᱵᱤᱞᱤᱧ ᱟᱹᱜᱩ ᱠᱮᱜᱼᱟ, ᱟᱨ ᱥᱮᱢᱯᱩᱧ ᱵᱟᱹᱠᱤᱭᱮᱫ ᱛᱟᱦᱮᱸ᱾ ᱛᱤᱱᱟᱹᱜ ᱦᱟᱛᱟᱣ ᱠᱮᱜᱼᱟᱭ ᱱᱚᱣᱟ? ᱟᱹᱰᱤ ᱰᱷᱮᱨ ᱦᱟᱛᱟᱣ ᱠᱮᱜᱼᱟᱭ᱾ ᱛᱟᱦᱞᱮ ᱥᱮᱨᱟ ᱠᱚᱴᱚᱣᱟᱜ ᱜᱮᱢ ᱦᱟᱛᱟᱣ ᱠᱮᱭᱟ᱾ 90 ᱦᱟᱛᱟᱣ ᱠᱮᱜᱼᱟᱭ᱾ ᱢᱟᱹᱭ, ᱢᱟ ᱫᱟᱹᱭ, ᱛᱚᱵᱮ ᱛᱟᱦᱞᱮ ᱡᱟᱹᱯᱤᱫ ᱫᱟ᱾ Good night. ᱟᱪᱪᱷᱟ, ᱠᱟᱨᱚᱱ ᱢᱟᱱᱰᱤ, ᱩᱱᱟᱹᱜ ᱞᱚᱜᱚᱱ ᱜᱩᱰ ᱱᱟᱭᱤᱴ? ᱟᱪᱪᱷᱟ, ᱫᱟᱠᱟ ᱠᱚ ᱡᱚᱢ ᱵᱟᱲᱟ ᱠᱟᱛᱮ ᱜᱩᱰ ᱱᱟᱭᱤᱴ ᱞᱟᱹᱭ ᱛᱟᱵᱚ ᱯᱮ᱾ ᱢᱟᱱᱮ ᱫᱟᱠᱟ ᱠᱚ ᱡᱚᱢ ᱵᱟᱲᱟ ᱠᱟᱛᱮ ᱡᱟᱹᱯᱤᱫ ᱯᱮ, ᱫᱟᱠᱟ ᱠᱚ ᱵᱤᱱᱟᱹ ᱡᱚᱢ ᱠᱟᱛᱮ ᱫᱚ ᱟᱞᱚ ᱯᱮ ᱡᱟᱹᱯᱤᱫᱟ᱾ ᱟᱨ ᱞᱟᱭᱤᱵᱷ ᱨᱮ ᱟᱨᱚ ᱦᱤᱡᱩᱜ ᱛᱟᱵᱚᱱ ᱯᱮ ᱱᱚᱝᱠᱟ ᱜᱮ᱾ ᱛᱮᱦᱮᱧ ᱪᱮᱫ ᱞᱮᱠᱟ ᱯᱮ ᱥᱮᱴᱮᱨᱮᱱ ᱛᱟᱵᱚᱣᱟ, ᱚᱱᱠᱟ ᱜᱮ ᱜᱟᱯᱟ ᱦᱚᱸ ᱦᱤᱡᱩᱜ ᱛᱟᱵᱚᱱ ᱯᱮ᱾ ᱟᱨ ᱱᱤᱛᱚᱜ ᱯᱚᱨᱡᱚᱱᱛᱚ, ᱱᱤᱛᱚᱜ ᱦᱚᱸ ᱱᱟᱜ ᱞᱟᱭᱤᱵᱷ ᱨᱮᱫᱚᱧ ᱛᱟᱦᱮᱱ ᱜᱮᱭᱟ᱾ ᱡᱩᱫᱤ ᱠᱟᱹᱢᱤ ᱠᱚ ᱡᱩᱫᱤ ᱢᱮᱱᱟᱜ ᱛᱟᱹᱵᱤᱱ ᱠᱷᱟᱱᱮ, ᱠᱟᱨᱚᱱ ᱢᱟᱱᱰᱤ, ᱛᱟᱦᱚᱞᱮ ᱠᱷᱟᱱ ᱫᱚ ᱪᱟᱞᱟᱣ ᱫᱟᱲᱮᱭᱟᱜᱼᱟ ᱵᱤᱱ᱾ ᱡᱤᱛᱮᱱᱫᱨᱚ, ᱡᱩᱫᱤ ᱞᱟᱭᱤᱵᱷ ᱨᱮ ᱡᱩᱫᱤ ᱢᱮᱱᱟᱜ ᱢᱮ ᱠᱷᱟᱱ ᱠᱚᱢᱮᱱᱴ ᱢᱮ᱾ ᱡᱟᱦᱟᱸ ᱡᱤᱱᱤᱥ ᱜᱮ ᱡᱩᱫᱤ ᱵᱟᱵᱚ ᱵᱩᱡᱷᱟᱹᱣ ᱫᱟᱲᱮᱭᱟᱜᱼᱟ ᱵᱚᱱ ᱵᱟ ᱡᱤᱱᱤᱥᱴᱟ ᱪᱮᱫ, ᱛᱚ ᱚᱱᱟ ᱡᱤᱱᱤᱥ ᱠᱟᱹᱴᱤᱡ ᱠᱞᱤᱭᱟᱨᱤᱯᱷᱟᱭ ᱠᱚᱨᱟᱣ ᱜᱮ ᱵᱷᱟᱹᱜᱤᱭᱟ ᱤᱧᱟᱹᱜ ᱢᱚᱛᱮ ᱛᱮ ᱟᱨᱠᱤ᱾ ᱚᱱᱟ ᱫᱚ ᱦᱚᱭᱛᱳ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱚᱱᱟ ᱡᱤᱱᱤᱥ ᱟᱯᱮ ᱵᱟᱨ ᱵᱟᱨᱤᱧ ᱠᱩᱞᱤᱭᱮᱫ ᱯᱮᱭᱟ, ᱚᱱᱟ ᱨᱮᱱᱟᱜ ᱦᱚᱸᱯᱮ ᱞᱟᱹᱭᱟᱹᱧᱟ ᱯᱮ ᱫᱤᱫᱤ, ᱡᱮ ᱡᱚᱥᱤᱯᱩᱨ, ᱡᱚᱥᱤᱯᱩᱨ, ᱟᱪᱪᱷᱟ᱾ ᱨᱟᱝᱜᱟᱢᱟᱴᱤᱭᱟ ᱪᱮᱫ ᱚᱠᱟ? ᱨᱟᱝᱜᱟᱢᱟᱴᱤᱭᱟ, ᱨᱟᱝᱜᱟᱢᱟᱴᱤᱭᱟ᱾ ᱡᱚᱥᱤᱯᱩᱨ, ᱨᱟᱝᱜᱟᱢᱟᱴᱤᱭᱟ, ᱡᱟᱦᱟᱸ ᱯᱷᱤᱞᱰ ᱥᱩᱨ ᱨᱮ ᱢᱮᱱᱟᱜᱼᱟ, ᱜᱩᱢᱤᱫ ᱵᱟᱡᱟᱨ, ᱚᱱᱟ ᱥᱩᱨ ᱥᱩᱨ ᱡᱟᱦᱟᱸ ᱵᱟᱡᱟᱨ ᱠᱚ ᱢᱮᱱᱟᱜ ᱫᱚ, ᱚᱱᱟ ᱫᱚ ᱦᱩᱭᱩᱜ ᱠᱟᱱᱟ ᱡᱮᱢᱚᱱ ᱜᱩᱢᱤᱫ ᱵᱟᱡᱟᱨ, ᱥᱚᱵᱟᱱᱰᱤᱦᱤ ᱦᱟᱴ, ᱚᱱᱟ ᱠᱚ ᱢᱮᱱᱟᱜᱼᱟ ᱟᱹᱱᱤᱡ᱾ ᱱᱟᱨᱜᱚᱧᱡᱟ, ᱚᱱᱟ ᱥᱩᱨ ᱥᱩᱨ ᱢᱮᱱᱟᱜᱼᱟ ᱟᱹᱱᱤᱡ᱾ ᱵᱞᱚᱠ ᱢᱟ ᱚᱱᱟ ᱢᱟ ᱵᱟᱹᱧ ᱵᱟᱰᱟᱭᱟ, ᱵᱞᱚᱠ ᱜᱮ ᱵᱟᱹᱧ ᱵᱟᱰᱟᱭᱟ, ᱠᱤᱱᱛᱩ ᱢᱚᱭᱩᱨᱵᱷᱚᱸᱡᱽ ᱨᱮ, ᱰᱤᱥᱴᱨᱤᱠᱴ ᱫᱚ ᱢᱚᱭᱩᱨᱵᱷᱚᱸᱡᱽ᱾ ᱨᱟᱭᱵᱟᱨ ᱠᱟᱱ ᱠᱟᱛᱷᱟ ᱢᱮᱛᱟ ᱢᱮ ᱠᱷᱟᱱ ᱨᱩᱣᱟᱹᱲ ᱮᱱᱟ ᱥᱮ ᱪᱮᱫ ᱞᱟᱹᱭ ᱢᱮ? ᱨᱩᱣᱟᱹᱲ ᱮᱱᱟ ᱥᱮ ᱪᱮᱫ ᱞᱟᱹᱭ ᱢᱮ? ᱨᱟᱭᱵᱟᱨ ᱠᱟᱛᱷᱟᱧ ᱢᱮᱛᱟᱜ ᱢᱮ ᱠᱷᱟᱱ᱾ ᱵᱟᱝᱟ, ᱨᱟᱸᱜᱟᱣ ᱨᱮᱱᱟᱜ ᱠᱟᱛᱷᱟ ᱫᱚ ᱵᱟᱝ ᱠᱟᱱᱟ, ᱢᱩᱨᱢᱩ ᱡᱤᱨᱟᱴᱩ, ᱵᱟᱝᱟ, ᱡᱟᱦᱟᱸ ᱠᱟᱛᱷᱟᱢ ᱢᱮᱛᱟ ᱠᱟᱫᱤᱧᱟ, ᱚᱱᱟ ᱫᱚ ᱴᱷᱤᱠ ᱠᱟᱛᱷᱟ ᱜᱮ, ᱠᱤᱱᱛᱩ ᱠᱟᱛᱷᱟ ᱦᱩᱭᱩᱜ ᱠᱟᱱᱟ, ᱤᱧᱟᱹᱜ ᱞᱟᱭᱤᱯᱷ ᱨᱮᱱᱟᱜ ᱰᱤᱥᱤᱥᱚᱱ ᱫᱚ ᱤᱧ ᱫᱚ ᱮᱠᱞᱟ ᱵᱟᱹᱧ ᱦᱟᱛᱟᱣ ᱫᱟᱲᱮᱭᱟᱜᱼᱟ ᱥᱮ᱾ ᱛᱮᱦᱮᱧ ᱵᱟᱭ ᱪᱟᱱᱥᱞᱤ ᱟᱢ ᱦᱚᱸ ᱡᱩᱫᱤ ᱱᱤᱭᱟᱹ ᱠᱟᱛᱷᱟ ᱡᱩᱫᱤ ᱡᱟᱦᱟᱸᱭ ᱜᱮᱠᱚ ᱢᱮᱛᱟᱢᱟ, ᱛᱟᱦᱞᱮ ᱟᱢ ᱠᱤ ᱥᱚᱸᱜᱮ ᱥᱚᱸᱜᱮᱢ ᱦᱚᱭᱟ? ᱵᱟᱢ ᱦᱚᱭᱟ ᱥᱮ᱾ ᱚᱱᱟ ᱟᱢᱮᱢ ᱞᱟᱹᱭᱟ ᱡᱮ ᱚᱲᱟᱜ ᱦᱚᱲ ᱠᱚᱠᱚ ᱧᱮᱞ, ᱚᱱᱟ ᱫᱚᱠᱚ ᱠᱟᱹᱴᱤᱡ ᱠᱚ ᱟᱞᱳᱪᱚᱱᱟᱭᱟᱠᱚ, ᱥᱚᱢᱟᱞᱳᱪᱚᱱᱟᱭᱟᱠᱚ, ᱛᱚᱵᱮ ᱜᱮᱛᱚ ᱱᱟ᱾ ᱤᱧ ᱦᱚᱸ ᱚᱱᱟ ᱠᱟᱛᱷᱟ ᱜᱤᱧ ᱞᱟᱹᱭᱮᱜᱼᱟ, ᱱᱚᱣᱟ ᱫᱚ ᱨᱟᱸᱜᱟᱣ ᱨᱮᱱᱟᱜ ᱫᱚ ᱪᱮᱫ ᱦᱚᱸ ᱵᱟᱝ ᱠᱟᱱᱟ᱾ ᱟᱵᱚᱣᱟᱜ ᱱᱤᱡᱮᱨᱟᱜ ᱦᱩᱴᱦᱟᱴ ᱫᱚ, ᱠᱚᱲᱟ ᱦᱚᱯᱚᱱ ᱫᱚ ᱛᱟᱣ ᱦᱩᱴᱦᱟᱴ ᱠᱟᱹᱴᱤᱡ ᱰᱤᱥᱤᱥᱚᱱ ᱦᱟᱛᱟᱣ ᱫᱟᱲᱮᱭᱟᱜᱼᱟ ᱠᱚ, ᱠᱤᱱᱛᱩ ᱠᱩᱲᱤ ᱦᱚᱯᱚᱱ ᱫᱚ ᱩᱱᱟᱹᱜ ᱞᱚᱜᱚᱱ ᱫᱚ ᱰᱤᱥᱤᱥᱚᱱ ᱵᱟᱝ ᱦᱟᱛᱟᱣ ᱩᱪᱤᱛ ᱜᱮ ᱵᱮᱴᱟᱨᱤᱧ ᱢᱚᱱᱮᱭᱟ᱾ ᱨᱟᱡᱽᱠᱩᱢᱟᱨ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱪᱮᱫ ᱞᱮᱠᱟ ᱢᱮᱱᱟᱜ ᱢᱮᱭᱟ ᱨᱟᱡᱽᱠᱩᱢᱟᱨ ᱚᱯᱷᱤᱥᱤᱭᱟᱞ? ᱢᱩᱨᱢᱩ ᱠᱚᱲᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱪᱮᱫ ᱞᱮᱠᱟ ᱢᱮᱱᱟᱜ ᱢᱮᱭᱟ ᱢᱩᱨᱢᱩ ᱠᱚᱲᱟ? ᱢᱩᱨᱢᱩ ᱡᱤᱨᱟᱴᱩ, ᱨᱟᱸᱜᱟᱣ ᱨᱮᱱᱟᱜ ᱫᱚ ᱪᱮᱫ ᱦᱚᱸ ᱵᱟᱝ ᱠᱟᱱᱟ ᱱᱚᱣᱟ ᱫᱚ, ᱢᱤᱫᱴᱮᱱ ᱱᱚᱣᱟ ᱫᱚ ᱵᱩᱡᱷᱟᱹᱣ ᱨᱮᱱᱟᱜ ᱠᱟᱛᱷᱟ ᱠᱟᱱᱟ᱾ ᱨᱟᱭᱵᱟᱨ ᱫᱚ ᱚᱵᱚᱥᱥᱳᱭ ᱜᱮ ᱫᱚᱨᱠᱟᱨ᱾ ᱟᱪᱪᱷᱟ, ᱦᱮᱸ, ᱱᱟᱯᱟᱭ ᱨᱮᱜᱮ ᱛᱟᱦᱮᱱ ᱢᱮ᱾ ᱟᱨ ᱪᱮᱫ ᱞᱮᱠᱟ ᱜᱚᱨᱚᱢ ᱵᱩᱡᱷᱟᱹᱜ ᱠᱟᱱᱟ ᱛᱮᱦᱮᱧ ᱜᱟᱯᱟ ᱟᱯᱮ ᱥᱮᱱ? ᱨᱟᱡᱽᱠᱩᱢᱟᱨ ᱚᱯᱷᱤᱥᱤᱭᱟᱞ, ᱤᱧ ᱫᱚ ᱱᱟᱯᱟᱭ ᱨᱮᱜᱮ ᱢᱤᱱᱟᱹᱧᱟ ᱟᱯᱟᱛᱚᱛᱚ᱾ ᱟᱨ ᱟᱹᱵᱤᱱ ᱪᱮᱫ ᱞᱮᱠᱟ ᱢᱮᱱᱟᱜ ᱵᱤᱱᱟ? ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱞᱚᱜᱚᱱ ᱞᱚᱜᱚᱱ ᱠᱚᱢᱮᱱᱴ ᱛᱟᱵᱚ ᱯᱮ᱾ ᱟᱨ हम भी ठीक हैं। ᱦᱮᱸ, ᱱᱟᱯᱟᱭ ᱨᱮᱜᱮ ᱛᱟᱦᱮᱱ ᱵᱤᱱ᱾ ᱟᱨ ᱫᱟᱠᱟ ᱠᱚᱵᱤᱱ ᱡᱚᱢ ᱵᱟᱲᱟ ᱠᱮᱜᱼᱟ ᱥᱮ ᱵᱟᱝ ᱜᱮ? ᱟᱹᱞᱤᱧ ᱦᱚᱸ ᱢᱚᱭᱩᱨᱵᱷᱚᱸᱡᱽ ᱦᱚᱸ, ᱫᱤᱥᱚᱢ ᱫᱚ ᱯᱟᱪᱮᱫ ᱥᱩᱨ ᱥᱩᱨ ᱜᱮᱭᱟ ᱟᱹᱛᱩ ᱫᱤᱥᱚᱢ ᱱᱤᱛᱚᱜ ᱛᱟᱵᱚᱱ᱾ ᱦᱩᱭᱩᱜᱼᱟ, ᱦᱩᱭᱩᱜᱼᱟ᱾ ᱡᱤᱛᱮᱱᱫᱨᱚ ᱮᱰᱩᱠᱮᱥᱚᱱ, ᱦᱩᱭᱩᱜᱼᱟ, ᱛᱟᱣ ᱵᱟᱹᱧ ᱞᱟᱹᱭ ᱫᱟᱲᱮᱭᱟᱜ ᱠᱟᱱᱟ᱾ ᱚᱱᱟ ᱵᱞᱚᱠ ᱢᱟ ᱵᱟᱹᱧ ᱵᱟᱰᱟᱭᱟ, ᱛᱚᱵᱮ ᱵᱟᱰᱟᱭᱟᱹᱧ ᱡᱮ ᱨᱟᱸᱜᱟᱢᱟᱴᱤᱭᱟ, ᱫᱤᱠᱩ ᱛᱮᱫᱚ ᱠᱚ ᱞᱟᱹᱭᱟ, ᱟᱨ ᱟᱵᱚ ᱥᱟᱱᱛᱟᱲ ᱛᱮᱫᱚ ᱠᱚ ᱞᱟᱹᱭᱟ ᱨᱟᱢᱨᱟᱰᱷᱤᱭᱟᱹ, ᱡᱟᱦᱟᱸ ᱚᱸᱰᱮ ᱫᱚ ᱥᱩᱫᱷᱩ ᱟᱞᱮ ᱢᱩᱨᱢᱩ ᱵᱚᱝᱥᱚ ᱜᱮ ᱡᱟᱹᱥᱛᱤ ᱢᱮᱱᱟᱜ ᱠᱚᱣᱟ᱾ ᱥᱩᱫᱷᱩ ᱢᱩᱨᱢᱩ ᱜᱮ ᱥᱩᱫᱷᱩ ᱢᱮᱱᱟᱜ ᱠᱚᱣᱟ ᱚᱸᱰᱮ ᱫᱚ ᱟᱫᱷᱟᱱ ᱡᱟᱹᱥᱛᱤ᱾ ᱨᱟᱡᱽᱠᱩᱢᱟᱨ ᱚᱯᱷᱤᱥᱤᱭᱟᱞ, ᱫᱟᱠᱟ ᱠᱚᱢ ᱡᱚᱢ ᱠᱮᱜᱼᱟ ᱥᱮ ᱵᱟᱝ ᱜᱮ? ᱰᱮᱞᱤ ᱵᱞᱚᱜ ᱪᱮᱫᱟᱜ ᱵᱟᱢ ᱵᱮᱱᱟᱣ ᱮᱫᱟ? ᱢᱩᱨᱢᱩ 02, ᱰᱮᱞᱤ ᱵᱞᱚᱜ ᱛᱮᱭᱟᱨ ᱫᱚ ᱠᱟᱹᱴᱤᱡ ᱤᱧᱟᱹᱜ ᱥᱚᱢᱚᱭ ᱨᱮᱱᱟᱜ ᱦᱚᱸ ᱚᱵᱷᱟᱵᱽ ᱢᱮᱱᱟᱜ ᱛᱤᱧᱟᱹ, ᱚᱱᱟ ᱠᱷᱟᱹᱛᱤᱨ ᱵᱟᱹᱧ ᱛᱮᱭᱟᱨ ᱫᱟᱲᱮᱭᱟᱜ ᱜᱮᱭᱟ᱾ ᱥᱚᱵ ᱥᱚᱢᱚᱭ ᱡᱩᱫᱤ, ᱢᱟᱱᱮ, ᱯᱷᱳᱱ ᱨᱮᱜᱮ ᱡᱩᱫᱤ ᱡᱟᱹᱥᱛᱤ ᱜᱷᱟᱹᱲᱤᱡ ᱛᱟᱦᱮᱱᱟᱹᱧ ᱥᱮ, ᱚᱲᱟᱜ ᱦᱚᱲ ᱮᱜᱮᱨᱤᱧᱟ ᱠᱚ, ᱢᱤᱛᱟᱹᱧᱟ ᱠᱚ᱾ ᱫᱤᱱ ᱥᱟᱨᱟ ᱜᱷᱟᱹᱲᱤᱡ ᱯᱷᱳᱱ ᱨᱮᱜᱮ, ᱯᱷᱳᱱ ᱨᱮᱜᱮ, ᱯᱷᱳᱱ ᱪᱷᱟᱲᱟ ᱟᱨ ᱪᱮᱫ ᱦᱚᱸ ᱵᱟᱝ ᱠᱟᱹᱢᱤ ᱢᱮᱱᱟᱜ ᱛᱟᱭᱟ ᱚᱱᱠᱟ᱾ ᱚᱱᱟ ᱠᱷᱟᱹᱛᱤᱨ ᱡᱟᱹᱥᱛᱤ ᱵᱞᱚᱜ ᱢᱟᱱᱮ ᱰᱮᱞᱤ ᱫᱚ ᱵᱟᱹᱧ ᱟᱲᱟᱜ ᱜᱮᱭᱟ, ᱛᱚᱵᱮ ᱢᱤᱫᱴᱟᱝ ᱥᱯᱮᱥ ᱤᱧ ᱫᱚᱦᱚ ᱠᱟᱜᱼᱟ, ᱡᱮᱴᱟ 2 ᱫᱤᱱ ᱢᱚᱫᱽᱫᱷᱮ ᱨᱮᱜᱮ ᱵᱷᱤᱰᱤᱭᱳᱧ ᱟᱯᱞᱳᱰ ᱜᱮᱭᱟ, ᱵᱞᱚᱜ ᱵᱷᱤᱰᱤᱭᱳ ᱠᱚ ᱟᱨᱠᱤ᱾ ᱟᱪᱪᱷᱟ, ᱪᱮᱫ ᱯᱮ ᱩᱛᱩ ᱠᱮᱜᱼᱟ, ᱨᱟᱡᱽᱠᱩᱢᱟᱨ ᱚᱯᱷᱤᱥᱤᱭᱟᱞ? ᱟᱨ ᱪᱮᱥᱴᱟᱭᱟᱹᱧ ᱰᱮᱞᱤ ᱵᱞᱚᱜ ᱟᱲᱟᱜ ᱨᱮᱱᱟᱜ᱾ ᱦᱳᱭ, ᱳᱠᱮ᱾ MS ᱵᱤᱨ ᱫᱤᱥᱚᱢ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱪᱮᱫ ᱠᱚᱵᱤᱱ ᱪᱤᱠᱟᱹᱭᱮᱫᱼᱟ ᱱᱤᱛᱚᱜ ᱫᱚ? ᱚᱱᱟ ᱢᱟ ᱴᱷᱤᱠ ᱠᱟᱛᱷᱟ ᱜᱮ ᱢᱮᱱ ᱠᱮᱫᱟ᱾ ᱦᱳᱭ, ᱴᱷᱤᱠ ᱠᱟᱛᱷᱟ ᱜᱮ ᱚᱱᱟ ᱦᱚᱸ᱾ ᱛᱚ ᱚᱱᱟ ᱨᱮᱱᱟᱜ ᱦᱚᱸ ᱥᱚᱢᱚᱭ ᱩᱰᱩᱠ ᱫᱚᱨᱠᱟᱨ ᱥᱮ, ᱵᱞᱚᱜ ᱛᱮᱭᱟᱨ ᱨᱮᱱᱟᱜ ᱦᱚᱸ᱾ ᱛᱚ ᱯᱨᱚᱛᱮᱠ ᱫᱤᱱ ᱡᱩᱫᱤ ᱵᱷᱤᱰᱤᱭᱳ ᱡᱩᱫᱤ ᱟᱯᱞᱳᱰ ᱟᱹᱧ, ᱛᱟᱦᱚᱞᱮ ᱠᱷᱟᱱ ᱫᱚ ᱪᱤᱠᱟᱹᱛᱮ ᱦᱩᱭᱩᱜᱼᱟ? ᱵᱟᱝ ᱜᱮ, ᱤᱧᱟᱹᱜ ᱫᱚ ᱰᱤᱱᱟᱨ ᱵᱟᱝ ᱦᱩᱭ ᱠᱟᱱᱟ᱾ ᱦᱮᱸ ᱫᱤᱫᱤ, ᱥᱟᱹᱨᱤ᱾ ᱟᱪᱪᱷᱟ, ᱥᱚᱨᱤ᱾ ᱦᱳᱭ, ᱢᱩᱨᱢᱩ, ᱦᱳᱭ᱾ ᱟᱪᱪᱷᱟ, ᱵᱚᱦᱩᱛ ᱫᱤᱱ ᱥᱮ ᱵᱟᱫ ᱟᱯᱠᱟ ᱞᱟᱭᱤᱵᱷ ᱟᱭᱟ ᱦᱩᱸ, ᱱᱟᱨᱟᱡᱽ ᱢᱚᱛ ᱦᱳᱱᱟ᱾ ᱨᱟᱡᱽᱠᱩᱢᱟᱨ ᱚᱯᱷᱤᱥᱤᱭᱟᱞ, ᱚᱱᱟ ᱢᱟ ᱚᱵᱚᱥᱥᱳᱭ ᱜᱮ, ᱡᱮᱦᱮᱛᱩ ᱟᱹᱵᱤᱱᱟᱜ ᱠᱟᱹᱢᱤ ᱠᱚ ᱛᱟᱦᱮᱸ ᱞᱮᱱ ᱛᱟᱹᱵᱤᱱᱟ᱾ ᱟᱹᱞᱤᱧ ᱫᱚᱞᱤᱧ ᱢᱚᱱᱮᱭᱮᱫᱼᱟ ᱡᱮ ᱦᱚᱭᱛᱳ ᱟᱹᱵᱤᱱ ᱫᱚ ᱵᱟᱭᱨᱮ ᱠᱚ ᱯᱟᱪᱮᱫ ᱵᱤᱱ ᱥᱮᱱ ᱟᱠᱟᱱᱟ ᱥᱮ ᱪᱮᱫ᱾ ᱟᱨ ᱱᱤᱛ ᱡᱟ ᱜᱚᱨᱚᱢᱮ ᱮᱢᱮᱜᱼᱟᱭ ᱥᱮ, ᱚᱱᱟ ᱜᱚᱨᱚᱢ ᱨᱮ ᱛᱟᱦᱮᱸ ᱦᱚᱸ ᱵᱟᱝ ᱜᱟᱱᱚᱜ ᱠᱟᱱᱟ᱾ ᱯᱚᱨᱤᱥᱠᱟᱨ᱾ ᱟᱪᱪᱷᱟ, ᱟᱹᱵᱤᱱ ᱫᱤᱱ ᱜᱮ ᱛᱤᱱ ᱠᱚᱛᱮ ᱨᱮ ᱞᱟᱭᱤᱵᱷ ᱨᱮᱵᱤᱱ ᱦᱤᱡᱩᱜ ᱠᱟᱱᱟ? ᱟᱪᱪᱷᱟ, ᱮᱵᱷᱨᱤᱰᱮ ᱟᱹᱞᱤᱧ ᱫᱚ ᱡᱤᱛᱮᱱᱫᱨᱚ, ᱟᱹᱞᱤᱧ ᱫᱚ ᱮᱵᱷᱨᱤᱰᱮ ᱱᱚᱣᱟ, ᱢᱟᱱᱮ, ᱱᱟᱭᱤᱴ 8ᱴᱟ ᱠᱷᱚᱡ 9ᱴᱟ, 1 ᱜᱷᱚᱱᱴᱟ ᱯᱟᱠᱠᱟ ᱥᱚᱢᱚᱭ ᱞᱤᱧ ᱮᱢ ᱜᱮᱭᱟ᱾ 8ᱴᱟ ᱠᱷᱚᱡ 9ᱴᱟ, ᱮᱵᱷᱨᱤᱰᱮ᱾ ᱡᱤᱛᱮᱱᱫᱨᱚ, ᱟᱹᱵᱤᱱ ᱫᱚ ᱪᱮᱫ ᱵᱤᱱ ᱪᱤᱠᱟᱹᱭ ᱜᱮᱭᱟ? ᱵᱟᱹᱧ ᱠᱩᱞᱤ ᱞᱮᱫ ᱵᱤᱱᱟ, ᱪᱮᱫ ᱵᱤᱱ ᱪᱤᱠᱟᱹᱭ ᱜᱮᱭᱟ ᱟᱹᱵᱤᱱ ᱫᱚ? ᱨᱟᱡᱽᱠᱩᱢᱟᱨ ᱚᱯᱷᱤᱥᱤᱭᱟᱞ, ᱵᱤᱡᱤ ᱨᱮᱢ ᱛᱟᱦᱮᱸ ᱞᱮᱱᱟ ᱥᱮ ᱪᱮᱫ? ᱢᱟᱱᱮ ᱵᱤᱡᱤ ᱵᱤᱱ ᱛᱟᱦᱮᱸ ᱞᱮᱱᱟ ᱥᱮ ᱪᱮᱫ? ᱢᱩᱨᱢᱩ 02, ᱟᱨ ᱢᱮᱥᱮᱡᱽ ᱴᱟᱜ ᱥᱮ ᱟᱵᱟᱨ ᱨᱤᱯᱞᱟᱭ ᱦᱤᱡᱩᱜ ᱠᱟᱱ ᱛᱟᱢᱟ᱾ ᱨᱚᱵᱤ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱᱮᱢ ᱞᱟᱹᱭᱮᱜᱼᱟ ᱨᱚᱵᱤ? घर में ही रहता हूँ। ᱟᱪᱪᱷᱟ, ᱚᱲᱟᱜ ᱨᱮᱜᱮ ᱵᱤᱱ ᱛᱟᱦᱮᱱ ᱠᱟᱱᱟ, ᱟᱹᱰᱤ ᱱᱟᱯᱟᱭ᱾ ᱟᱫᱚ ᱚᱱᱛᱮ ᱪᱮᱫ ᱞᱮᱠᱟ ᱥᱤᱛᱩᱝ ᱠᱚ? ᱰᱮᱞᱤ ᱵᱞᱚᱜ ᱟᱯᱞᱳᱰ ᱢᱮ᱾ ᱪᱮᱥᱴᱟᱭᱮᱫ ᱟᱹᱧ ᱡᱮ ᱢᱩᱨᱢᱩ 02, ᱵᱟᱠᱷᱟᱱ ᱫᱚ ᱱᱚᱛᱮ ᱠᱚ ᱡᱟᱹᱥᱛᱤ ᱫᱚ ᱚᱠᱚᱭ ᱦᱚᱸ ᱵᱟᱝᱟ, ᱤᱧ ᱟᱭᱳ ᱜᱮ ᱡᱟᱹᱥᱛᱤ ᱢᱤᱛᱟᱹᱧᱟ, ᱟᱨ ᱪᱮᱫ ᱫᱚ ᱵᱟᱝᱟ᱾ ᱡᱮ ᱰᱮᱞᱤ ᱠᱷᱟᱹᱞᱤ ᱯᱷᱳᱱ ᱟᱨ ᱯᱷᱳᱱ ᱨᱮᱜᱮ, ᱯᱷᱳᱱ ᱟᱨ ᱯᱷᱳᱱ ᱨᱮᱜᱮ᱾ ᱮᱢᱮᱜ ᱛᱚ ᱨᱤᱯᱞᱟᱭ᱾ ᱟᱹᱞᱤᱧ ᱫᱚ ᱱᱤᱛᱚᱜ ᱠᱞᱟᱥ 3 ᱠᱚᱱᱴᱤᱱᱤᱭᱩ ᱢᱮᱱᱟᱜ ᱟᱠᱟᱫ, ᱵᱟᱴ CT, ᱟᱪᱪᱷᱟ, DL complete. ᱟᱪᱪᱷᱟ, ᱟᱪᱪᱷᱟ, ᱛᱟᱦᱚᱞᱮ ᱢᱟ ᱟᱹᱰᱤ ᱱᱟᱯᱟᱭ ᱠᱟᱛᱷᱟ᱾ ᱟᱨ ᱚᱱᱛᱮ ᱢᱟ ᱞᱚᱜᱚᱱ ᱜᱮ ᱡᱚᱵ ᱠᱚ ᱢᱤᱫᱴᱟᱝ ᱧᱟᱢ ᱨᱮᱱᱟᱜ ᱠᱚ ᱛᱟᱦᱮᱱᱟ ᱡᱟᱹᱥᱛᱤ᱾ ᱟᱹᱰᱤ ᱞᱚᱜᱚᱱ ᱜᱮ ᱥᱩᱡᱳᱜᱽ ᱥᱩᱵᱤᱫᱷᱟ ᱚᱱᱛᱮ ᱢᱮᱱᱟᱜ ᱠᱟᱜᱼᱟ ᱥᱮ ᱩᱲᱤᱥᱥᱟ ᱨᱮᱢᱟ᱾ ᱥᱚᱛᱚᱠ ᱵᱟᱨᱭᱟ᱾ MS ᱵᱤᱨ ᱫᱤᱥᱚᱢ, ᱤᱧ ᱫᱚ ᱱᱟᱯᱟᱭ ᱨᱮᱜᱮ ᱢᱤᱱᱟᱹᱧᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱱᱟᱯᱟᱭ ᱨᱮᱜᱮ ᱢᱤᱱᱟᱹᱧᱟ ᱟᱯᱟᱛᱚᱛᱚ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱨᱚᱵᱤ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱᱮᱢ ᱞᱟᱹᱭᱮᱜᱼᱟ ᱟᱢ ᱫᱚ, ᱨᱚᱵᱤ? ᱟᱪᱪᱷᱟ, ᱦᱮᱸ, ᱵᱷᱟᱹᱜᱤ ᱨᱮᱜᱮ ᱛᱟᱦᱮᱱ ᱛᱟᱵᱚ ᱯᱮ, ᱱᱟᱯᱟᱭ ᱜᱮ ᱛᱟᱦᱮᱱ ᱛᱟᱵᱚ ᱯᱮ, ᱵᱷᱟᱹᱜᱤ ᱫᱚ ᱵᱟᱝ ᱜᱮ, ᱱᱟᱯᱟᱭ, ᱱᱟᱯᱟᱭ ᱨᱮᱜᱮ ᱛᱟᱦᱮᱱ ᱛᱟᱵᱚ ᱯᱮ ᱡᱷᱚᱛᱚ ᱠᱚᱜᱮ᱾ धूप गर्मी बहुत है, हो रहा है। ᱟᱪᱪᱷᱟ, ᱦᱚᱸ, ᱱᱚᱛᱮ ᱦᱚᱸ ᱚᱱᱠᱟ ᱜᱮ, ᱨᱟᱡᱽᱠᱩᱢᱟᱨ ᱚᱯᱷᱤᱥᱤᱭᱟᱞ, ᱱᱚᱛᱮ ᱦᱚᱸ ᱚᱱᱠᱟ ᱜᱮ, ᱢᱟᱱᱮ ᱵᱟᱭᱨᱮ ᱜᱮ ᱵᱟᱢ ᱪᱟᱞᱟᱣ ᱫᱟᱲᱮᱭᱟᱜᱼᱟ, ᱚᱱᱮ ᱚᱱᱠᱟᱱᱟᱜ ᱥᱤᱛᱩᱝ ᱮ ᱮᱢᱮᱜᱼᱟᱭ᱾ ᱮᱠᱢᱟᱛᱨᱚ ᱫᱟᱨᱮ ᱩᱢᱩᱞ ᱪᱷᱟᱲᱟ ᱪᱮᱫ ᱦᱚᱸ ᱜᱮ ᱵᱟᱝ ᱜᱮ᱾ ᱟᱫᱚ 3ᱴᱮ 4ᱴᱮ ᱠᱚ ᱥᱮᱱ, ᱢᱟᱱᱮ 4ᱴᱮ ᱠᱚ ᱥᱮᱱ ᱫᱚ ᱠᱟᱹᱴᱤᱡ ᱴᱷᱟᱱᱰᱟ ᱜᱮ ᱠᱟᱹᱴᱤᱡ ᱵᱩᱡᱷᱟᱹᱜᱼᱟ᱾ ᱟᱫᱚ ᱩᱱ ᱡᱚᱠᱷᱚᱡ ᱜᱮ ᱟᱫᱚ ᱡᱟᱹᱯᱤᱫ ᱥᱟᱱᱟᱧᱟ᱾ ᱢᱚᱱᱳᱡᱽ, ᱢᱚᱱᱳᱡᱽ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ बहुत मस्त है। ᱢᱚᱱᱳᱡᱽ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱚᱠᱟ ᱠᱷᱚᱱᱮᱢ ᱞᱟᱹᱭᱮᱜᱼᱟ, ᱢᱚᱱᱳᱡᱽ? ᱩᱢᱮᱥ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱚᱠᱟ ᱠᱷᱚᱱᱮᱢ ᱞᱟᱹᱭᱮᱜᱼᱟ? ᱟᱪᱪᱷᱟ, ᱢᱟᱦᱟᱛᱟ᱾ ᱟᱪᱪᱷᱟ, ᱢᱟᱦᱟᱛᱟ, ᱤᱧ ᱫᱚ ᱱᱟᱯᱟᱭ ᱨᱮᱜᱮ ᱢᱤᱱᱟᱹᱧᱟ᱾ ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱨ ᱟᱹᱵᱤᱱ ᱪᱮᱫ ᱞᱮᱠᱟ ᱢᱮᱱᱟᱜ ᱵᱤᱱᱟ? जोखिम ही रहा है, इसलिए आपका लाइव मैं देख सकता हूँ। ᱦᱮᱸ, दुख में है रहा था हम ना, इसलिए आपका लाइव नहीं देख सकता। ᱟᱪᱪᱷᱟ, ᱟᱪᱪᱷᱟ, ᱴᱷᱤᱠ ᱦᱮ᱾ ᱚᱱᱟ ᱫᱚ ᱪᱮᱫ ᱫᱚ ᱵᱟᱝ ᱠᱟᱱᱟ, ᱥᱚᱢᱚᱭ ᱡᱚᱠᱷᱚᱱ ᱜᱮᱵᱤᱱ ᱧᱟᱢᱟ ᱛᱚᱠᱷᱚᱱ ᱜᱮ ᱞᱟᱭᱤᱵᱷ ᱧᱮᱞ ᱵᱤᱱ᱾ ᱠᱳᱞᱠᱟᱛᱟ ᱢᱟᱜ ᱢᱚᱬᱮ᱾ ᱵᱟᱝᱜᱮ, MS ᱵᱤᱫᱤᱥᱚᱢ, ᱟᱢ ᱠᱳᱞᱠᱟᱛᱟ ᱢᱟᱜ ᱢᱚᱬᱮ ᱵᱟᱹᱧ ᱥᱮᱱ ᱟᱠᱟᱱᱟ, ᱤᱪᱪᱷᱟᱹ ᱢᱟ ᱢᱮᱱᱟᱜ ᱜᱮᱭᱟ, ᱵᱟᱴ ᱚᱠᱚᱭ ᱤᱫᱤ ᱢᱮᱭᱟᱭ ᱩᱱᱟᱹᱜ ᱡᱷᱟᱹᱞ ᱫᱚ? ᱟᱨᱚ ᱦᱮᱡ ᱦᱩᱭᱩᱜᱼᱟ᱾ ᱟᱢᱟᱜ ᱵᱞᱚᱜ ᱤᱧ ᱧᱮᱞ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱛᱚ ᱦᱤᱡᱩᱜ ᱵᱤᱱ ᱱᱟ ᱟᱹᱞᱤᱧᱟᱜ ᱵᱞᱚᱜ ᱨᱮ, ᱟᱹᱰᱤᱜᱟᱱ ᱵᱞᱚᱜ ᱨᱮᱱᱟᱜ ᱠᱚᱢᱮᱱᱴ ᱵᱤᱱ, ᱤᱧ ᱟᱹᱵᱤᱱᱤᱧ ᱯᱟᱱᱛᱮ ᱧᱟᱢ ᱵᱤᱱᱟ ᱱᱟᱜ᱾ ᱱᱚᱰᱮ ᱫᱚ ᱥᱟᱶ ᱨᱮᱱᱟᱜ ᱛᱟᱦᱮᱱ ᱯᱮ᱾ ᱟᱨ ᱪᱮᱫ ᱵᱤᱱ ᱪᱤᱠᱟᱹᱭ ᱜᱮᱭᱟ ᱟᱹᱵᱤᱱ ᱫᱚ? ᱢᱚᱦᱚᱱᱛᱟ? एक बात पूछूं, शादी कब? ᱨᱟᱡᱽᱠᱩᱢᱟᱨ ᱚᱯᱷᱤᱥᱤᱭᱟᱞ᱾ ᱚᱱᱟ ᱫᱚ ᱦᱟᱯᱮ ᱧᱮᱞ ᱦᱩᱭᱩᱜ ᱠᱟᱱᱟ ᱛᱤᱥᱚᱜ, ᱡᱩᱫᱤ ᱨᱟᱭᱵᱟᱨᱚᱜ ᱯᱮ ᱛᱟᱦᱞᱮ ᱟᱯᱮ ᱜᱮ᱾ ᱨᱟᱡᱽᱠᱩᱢᱟᱨ ᱚᱯᱷᱤᱥᱤᱭᱟᱞ, ᱚᱱᱟ ᱫᱚ ᱵᱟᱹᱧ ᱵᱟᱰᱟᱭᱟ ᱡᱮ ᱛᱤᱥᱚᱜ ᱦᱩᱭᱩᱜᱼᱟ᱾ ᱚᱱᱟ ᱫᱚ ᱪᱟᱸᱫᱚ ᱵᱚᱸᱜᱟ ᱪᱮᱛᱟᱱ ᱨᱮ ᱰᱤᱯᱮᱱᱰ ᱮᱜᱼᱟᱭ᱾ ᱚᱱᱟ ᱫᱚ ᱪᱟᱸᱫᱚ ᱵᱚᱸᱜᱟ ᱜᱮ ᱮᱠᱢᱟᱛᱨᱚ ᱞᱟᱹᱭ ᱫᱟᱲᱮᱭᱟᱜᱼᱟᱭ ᱱᱟᱜ ᱡᱮ ᱛᱤᱥᱚᱜ ᱦᱩᱭᱩᱜᱼᱟ᱾ ᱵᱟᱛ ᱞᱳᱠ ᱱᱚᱣᱟ ᱫᱚ ᱥᱤᱞᱮᱠᱴ ᱦᱩᱭ ᱞᱮᱱᱟ ᱡᱟᱹᱥᱛᱤ, ᱵᱟᱴ ᱵᱟᱛ ᱞᱳᱠ ᱞᱮᱠᱤᱱ ᱦᱟᱭ ᱠᱟᱣᱩᱱᱴ and last. ᱚᱱᱠᱟ ᱦᱩᱭᱩᱜ ᱜᱮᱭᱟ, ᱡᱤᱛᱮᱱᱫᱨᱚ, ᱚᱱᱠᱟ ᱦᱩᱭᱩᱜ ᱜᱮᱭᱟ᱾ ᱢᱟᱱᱮ, ᱥᱚᱢᱚᱭ ᱠᱤᱱᱛᱩ ᱪᱮᱥᱴᱟ ᱨᱮᱫᱚ ᱵᱚᱱ ᱛᱟᱦᱮᱱ ᱜᱮᱭᱟ, ᱩᱱᱟᱹᱜ ᱞᱚᱜᱚᱱ ᱫᱚ ᱦᱟᱨ ᱫᱚ ᱟᱞᱚᱵᱤᱱ ᱢᱟᱱᱟᱣᱟ, ᱪᱮᱥᱴᱟ ᱫᱚ ᱫᱚᱦᱚ ᱜᱮ ᱦᱩᱭᱩᱜᱼᱟ᱾ ᱢᱚᱱᱳᱡᱽ ᱯᱚᱱᱰᱤᱛ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱚᱠᱟ ᱠᱷᱚᱱ ᱵᱤᱱ ᱞᱟᱹᱭᱮᱜᱼᱟ? ᱨᱟᱡᱩ ᱵᱟᱦᱟᱫᱩᱨ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱ ᱵᱤᱱ ᱞᱟᱹᱭᱮᱜᱼᱟ? ᱨᱟᱡᱩ ᱥᱚᱨᱮᱱ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱢᱚᱱᱳᱡᱽ ᱫᱤᱫᱤ, ᱢᱚᱱᱳᱡᱽ, ᱞᱟᱹᱭ ᱢᱮ, ᱪᱮᱫ ᱮᱢ ᱞᱟᱹᱭᱮᱜᱼᱟ? ᱢᱚᱱᱳᱡᱽ, ᱞᱟᱹᱭ ᱢᱮ, ᱪᱮᱫ ᱮᱢ ᱞᱟᱹᱭᱮᱜᱼᱟ? ᱡᱤᱛᱮᱱᱫᱨᱚ, ᱛᱚᱵᱮ ᱪᱮᱥᱴᱟ ᱨᱮ ᱛᱟᱦᱮᱱ ᱛᱟᱵᱚ ᱵᱤᱱ᱾ ᱟᱞᱚᱵᱤᱱ ᱩᱱᱟᱹᱜ, ᱟᱹᱰᱤ ᱜᱟᱱ ᱜᱮ ᱱᱚᱰᱮ, ᱟᱹᱞᱤᱧ, ᱤᱧᱟᱹᱜ ᱫᱚ ᱵᱟᱝᱟ, ᱟᱹᱞᱤᱧᱤᱡ ᱵᱷᱟᱭᱟᱜ ᱦᱚᱸ ᱢᱤᱫᱴᱟᱝ ᱮᱠᱡᱟᱢ ᱮ ᱮᱢ ᱞᱮᱜᱼᱟᱭ, ᱛᱚ ᱚᱱᱟ ᱮᱠᱡᱟᱢ ᱨᱮᱦᱚᱸ, ᱢᱟᱱᱮ ᱨᱤᱴᱮᱱ ᱨᱮ ᱟᱨᱠᱤ ᱠᱳᱣᱟᱞᱤᱯᱷᱟᱭ ᱞᱮᱱᱟᱭ᱾ ᱚᱱᱟᱨᱮ ᱠᱳᱣᱟᱞᱤᱯᱷᱟᱭ ᱠᱟᱛᱮ ᱜᱮ ᱛᱟᱨᱯᱚᱨ ᱱᱟ ᱟᱨᱚ ᱢᱤᱫ ᱡᱚᱠᱷᱟ ᱢᱮᱰᱤᱠᱮᱞ ᱦᱩᱭᱩᱜᱼᱟ, ᱱᱤᱝᱠᱟᱹ ᱠᱚ ᱦᱚᱦᱚᱣᱟᱫ ᱠᱚ ᱛᱟᱦᱮᱸᱫ᱾ ᱚᱱᱟ ᱢᱟᱲᱟᱝ ᱨᱮᱜᱮ ᱢᱤᱫᱴᱟᱝ ᱰᱤᱥᱠᱟᱥ ᱦᱩᱭᱱᱟ ᱡᱮ ᱛᱳᱢᱟᱨ ᱟᱨᱚ ᱡᱟᱹᱥᱛᱤ ᱱᱟᱢᱵᱟᱨ ᱵᱟᱲᱟᱣ ᱠᱮᱜᱼᱟ ᱠᱚ, ᱩᱱ ᱡᱚᱠᱷᱚᱡ ᱜᱮ ᱟᱫᱚ ᱩᱱᱤ ᱦᱚᱸᱠᱚ ᱵᱟᱫ ᱠᱮᱫᱮᱭᱟ ᱠᱚ᱾ ᱱᱚᱝᱠᱟ ᱦᱩᱭᱩᱜ ᱜᱮᱭᱟ ᱠᱳᱣᱟᱞᱤᱯᱷᱟᱭ ᱠᱟᱛᱮ ᱦᱚᱸ ᱡᱩᱫᱤ ᱜᱚᱰᱟᱥᱟ᱾ ᱟᱪᱪᱷᱟ, ᱨᱟᱡᱩ ᱵᱟᱦᱟᱫᱩᱨ, ᱡᱷᱟᱲᱠᱷᱚᱸᱰ᱾ ᱟᱪᱪᱷᱟ, ᱨᱟᱡᱩ ᱵᱟᱦᱟᱫᱩᱨ, ᱡᱷᱟᱲᱠᱷᱚᱸᱰ ᱠᱷᱚᱱ᱾ ᱟᱹᱰᱤ ᱱᱟᱯᱟᱭ ᱠᱟᱛᱷᱟ, ᱡᱷᱟᱲᱠᱷᱚᱸᱰ ᱠᱷᱚᱱ᱾ ᱟᱨ ᱪᱮᱫ ᱮᱢ ᱪᱤᱠᱟᱹᱭ ᱜᱮᱭᱟ, ᱨᱟᱡᱩ ᱵᱟᱦᱟᱫᱩᱨ? ᱟᱨ ᱢᱚᱱᱳᱡᱽ ᱯᱟᱱᱰᱮ, ᱜᱚᱰᱟᱥᱟ᱾ ᱪᱮᱫ ᱠᱟᱱᱟ ᱚᱱᱟ ᱫᱚ? ᱵᱟᱹᱧ ᱵᱩᱡᱷᱟᱹᱣ ᱞᱮᱜᱼᱟ᱾ ᱢᱚᱱᱳᱡᱽ, ᱵᱟᱹᱧ ᱵᱩᱡᱷᱟᱹᱣ ᱞᱮᱜᱼᱟ ᱪᱮᱫ ᱮᱢ ᱞᱟᱹᱭ ᱠᱮᱜᱼᱟ᱾ ᱨᱟᱡᱽᱠᱩᱢᱟᱨ ᱚᱯᱷᱤᱥᱤᱭᱟᱞ, ᱳᱠᱮ, ᱜᱩᱰ ᱱᱟᱭᱤᱴ᱾ ᱳᱠᱮ, ᱟᱨᱚ ᱦᱤᱡᱩᱜ ᱢᱮ ᱱᱟᱜ᱾ ᱛᱮᱦᱮᱧ ᱡᱟᱹᱥᱛᱤ ᱜᱷᱟᱹᱲᱤᱡ ᱵᱟᱹᱵᱤᱱ ᱛᱟᱦᱮᱸ ᱞᱮᱱᱟ᱾ ᱠᱟᱹᱢᱤ ᱜᱮᱭᱟᱞᱤᱧ᱾ ᱟᱪᱪᱷᱟ, ᱢᱟᱱᱮ, ᱪᱮᱫ ᱥᱚᱨᱠᱟᱨᱤ ᱡᱚᱵ ᱵᱤᱱ ᱠᱟᱹᱢᱤ ᱜᱮᱭᱟ ᱵᱤᱱ? ᱢᱚᱦᱟᱱᱛᱟ ᱢᱩᱨᱢᱩ᱾ ᱟᱨ ᱢᱚᱦᱟᱱᱛᱚ ᱢᱩᱨᱢᱩ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱢᱩᱨᱢᱩ ᱠᱚᱲᱟ, ᱟᱢ ᱫᱚ ᱵᱟᱨ ᱵᱟᱨᱮᱢ ᱦᱤᱡᱩᱜ ᱠᱟᱱᱟᱢ, ᱪᱟᱞᱟᱜ ᱠᱟᱱᱟ ᱪᱮᱫᱟᱜ? ᱞᱟᱭᱤᱵᱷ ᱨᱮ ᱛᱟᱦᱮᱱ ᱢᱮ, ᱠᱚᱢᱮᱱᱴ ᱢᱮ᱾ ᱱᱤᱭᱟᱹ ᱢᱟᱲᱟᱝ ᱨᱮᱦᱚᱸᱢ ᱦᱮᱞᱳ ᱠᱮᱜᱼᱟ, ᱟᱨᱮᱢ ᱪᱟᱞᱟᱣᱮᱱᱟ, ᱟᱨᱮᱢ ᱦᱮᱡ ᱮᱱᱟ᱾ ᱠᱚᱢᱮᱱᱴ ᱢᱮ᱾ ᱟᱪᱪᱷᱟ᱾ ᱚᱱᱟ ᱢᱟᱢ ᱠᱩᱞᱤ ᱠᱤᱫᱤᱧᱟ ᱡᱮ ᱪᱮᱫ ᱞᱮᱠᱟ ᱢᱤᱱᱟᱹᱧᱟ, ᱤᱧ ᱢᱟ ᱱᱟᱯᱟᱭ ᱨᱮᱜᱮ ᱢᱤᱱᱟᱹᱧᱟ, ᱟᱢ ᱪᱮᱫ ᱞᱮᱠᱟ ᱢᱮᱱᱟᱢᱟ ᱞᱟᱹᱭ ᱢᱮ? ᱵᱟᱝ ᱜᱮ ᱫᱤᱫᱤ, ᱩᱱᱟᱹᱜ ᱫᱚ ᱠᱚᱯᱟᱞ ᱵᱟᱝ ᱵᱷᱟᱹᱜᱤᱭᱟ, ᱠᱳᱢᱯᱟᱱᱤ ᱞᱟᱹᱜᱤᱫ ᱫᱚ᱾ ᱟᱪᱪᱷᱟ, ᱟᱪᱪᱷᱟ᱾ ᱯᱨᱚᱫᱷᱟᱱ ᱢᱩᱨᱢᱩ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱚᱠᱟ ᱠᱷᱚᱱ ᱵᱤᱱ ᱞᱟᱹᱭᱮᱜᱼᱟ? ᱟᱨ ᱢᱚᱦᱟᱱᱛᱟ ᱢᱩᱨᱢᱩ, ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ, ᱡᱚᱛᱚ ᱦᱚᱲᱟᱜ ᱠᱚᱯᱟᱞ ᱫᱚ ᱵᱟᱝ ᱪᱚᱠᱪᱚᱠᱚᱜ ᱠᱟᱱᱟ, ᱟᱹᱞᱤᱧᱟᱜ ᱦᱚᱸ ᱮᱢᱚᱱ ᱫᱚ ᱵᱟᱝ ᱪᱚᱠᱪᱚᱠᱚᱜ ᱠᱟᱱᱟ ᱠᱚᱯᱟᱞ ᱫᱚ᱾ ᱛᱚᱵᱮ ᱪᱮᱥᱴᱟ ᱨᱮᱵᱚᱱ ᱛᱟᱦᱮᱱᱟ᱾ ᱟᱹᱵᱤᱱ ᱢᱟ ᱛᱟᱣ ᱠᱳᱢᱯᱟᱱᱤ ᱨᱮᱵᱤᱱ ᱠᱟᱹᱢᱤᱭᱮᱜᱼᱟ ᱵᱤᱱ, ᱚᱱᱟ ᱦᱚᱸ ᱢᱤᱫᱴᱟᱝ ᱱᱟᱯᱟᱭ ᱠᱟᱛᱷᱟ ᱠᱟᱱᱟ᱾ ᱠᱤᱱᱛᱩ ᱟᱹᱞᱤᱧ ᱫᱚ ᱪᱮᱫ ᱦᱚᱸ ᱵᱟᱹᱞᱤᱧ ᱪᱤᱠᱟᱹᱭ ᱜᱮᱭᱟ, ᱟᱹᱞᱤᱧ ᱫᱚ ᱥᱩᱫᱷᱩ ᱟᱭᱳ ᱵᱟᱵᱟ ᱜᱮᱞᱤᱧ ᱡᱚᱢᱟ ᱟᱨ ᱪᱮᱫ ᱦᱚᱸ ᱵᱟᱝᱟ᱾ ᱥᱩᱠᱩᱞ, ᱯᱨᱚᱫᱷᱟᱱ ᱢᱩᱨᱢᱩ, ᱥᱟᱹᱜᱩᱱ ᱫᱟᱨᱟᱢ᱾ ᱟᱨ ᱵᱟᱹᱵᱤᱱ ᱞᱟᱹᱭ ᱞᱮᱜᱼᱟ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱢᱚᱦᱟᱱᱛᱟ ᱢᱩᱨᱢᱩ, ᱯᱨᱚᱫᱷᱟᱱ ᱢᱩᱨᱢᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱ ᱵᱤᱱ ᱞᱟᱹᱭᱮᱜᱼᱟ? ᱥᱩᱠᱩᱞ ᱴᱩᱰᱩ, ᱥᱟᱹᱜᱩᱱ ᱫᱟᱨᱟᱢ᱾ ᱫᱤᱯᱤᱠᱟ ᱢᱚᱲᱮ ᱢᱩᱨᱢᱩ ᱠᱚᱲᱟ, ᱪᱮᱫ ᱮᱢ ᱞᱟᱹᱭᱮᱜᱼᱟ? ᱫᱤᱯᱤᱠᱟ ᱫᱚ ᱪᱮᱫ? ᱵᱤᱥᱥᱚᱨᱚᱧᱡᱚᱱ, ᱵᱤᱥᱥᱚᱨᱚᱧᱡᱚᱱ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱚᱠᱟ ᱠᱷᱚᱱ ᱵᱤᱱ ᱞᱟᱹᱭᱮᱜᱼᱟ? ᱚᱱᱛᱮ ᱫᱚ ᱛᱤᱱᱟᱹᱜ ᱥᱤᱛᱩᱝ ᱠᱟᱱᱟ? ᱫᱚᱢᱮ ᱜᱮ ᱥᱤᱛᱩᱝ ᱠᱟᱱᱟ ᱡᱤᱛᱮᱱᱫᱨᱚ, ᱟᱹᱞᱤᱧ ᱥᱮᱱ ᱫᱚ ᱫᱚᱢᱮ ᱜᱮ ᱥᱤᱛᱩᱝ ᱠᱟᱱᱟ᱾ ᱢᱟᱱᱮ, ᱛᱤᱠᱤᱱ ᱵᱮᱲᱟ ᱢᱟ ᱵᱟᱢ ᱛᱟᱦᱮᱸ ᱫᱟᱲᱮᱭᱟᱜᱼᱟ, ᱚᱲᱟᱜ ᱨᱮᱦᱚᱸ ᱟᱹᱰᱤ ᱜᱚᱨᱚᱢ ᱜᱮ ᱵᱩᱡᱷᱟᱹᱜᱼᱟ, ᱟᱨ ᱵᱟᱭᱨᱮ ᱨᱮᱢᱟ ᱪᱟᱞᱟᱣ ᱜᱮ ᱵᱟᱢ ᱫᱟᱲᱮᱭᱟᱜᱼᱟ, ᱚᱱᱠᱟ ᱫᱷᱩ ᱫᱷᱩ ᱥᱤᱛᱩᱝ ᱠᱟᱱᱟ᱾ ᱯᱨᱚᱫᱷᱟᱱ, ᱠᱟᱹᱴᱤᱡ ᱦᱚᱲ ᱥᱮ ᱵᱤᱦᱟᱨ? ᱟᱨ ᱵᱮᱜᱽ ᱠᱤᱢ ᱠᱷᱟᱹᱲ ᱠᱟᱜ ᱚᱱᱛᱮ? ᱦᱮᱸ? ᱡᱚᱛᱚ ᱵᱮᱜᱽ ᱚᱸᱰᱮ ᱜᱮ ᱢᱮᱱᱟᱜᱼᱟ᱾ ᱱᱟᱴ ᱵᱚᱞᱴᱩ ᱢᱟ ᱵᱟᱹᱪᱩᱜᱼᱟ᱾ ᱟᱪᱪᱷᱟ, ᱯᱨᱚᱫᱷᱟᱱ ᱢᱩᱨᱢᱩ, ᱵᱤᱦᱟᱨ ᱠᱷᱚᱱ ᱵᱤᱱ ᱞᱟᱹᱭᱮᱜᱼᱟ ᱟᱹᱵᱤᱱ ᱫᱚ? ᱟᱪᱪᱷᱟ᱾ ᱟᱨ ᱪᱮᱫ ᱵᱤᱱ ᱪᱤᱠᱟᱹᱭ ᱜᱮᱭᱟ ᱟᱹᱵᱤᱱ ᱫᱚ? ᱟᱹᱞᱤᱧ ᱳᱭᱮᱥᱴ ᱵᱮᱝᱜᱚᱞ᱾ ᱟᱪᱪᱷᱟ, ᱳᱭᱮᱥᱴ ᱵᱮᱝᱜᱚᱞ ᱯᱩᱨᱩᱞᱤᱭᱟᱹ ᱠᱷᱚᱱ᱾ ᱟᱹᱰᱤ ᱟᱹᱰᱤ ᱱᱟᱯᱟᱭ ᱠᱟᱛᱷᱟ, ᱯᱩᱨᱩᱞᱤᱭᱟᱹ ᱠᱷᱚᱱ ᱵᱤᱱ ᱞᱟᱹᱭᱮᱜᱼᱟ᱾ ᱟᱹᱵᱤᱱᱟᱜ ᱱᱚᱣᱟ ᱫᱚ ᱵᱞᱚᱜ ᱪᱮᱱᱮᱞ ᱠᱟᱱ ᱛᱟᱹᱵᱤᱱᱟ, ᱢᱟᱦᱟᱱᱛᱟ ᱢᱩᱨᱢᱩ? ᱢᱚᱱᱳᱡᱽ ᱯᱟᱱᱰᱮ ᱫᱤᱫᱤ, ᱟᱯᱠᱟ ᱮᱠ ᱵᱟᱛ ᱯᱩᱪᱷᱩ᱾ ᱟᱪᱪᱷᱟ, ᱢᱚᱱᱳᱡᱽ, ᱦᱮᱸ, ᱞᱟᱹᱭ ᱢᱮ, ᱪᱮᱫ ᱠᱟᱛᱷᱟ? ᱡᱩᱫᱤᱢ ᱞᱟᱹᱭ ᱫᱟᱲᱮᱭᱟᱜ ᱠᱷᱟᱱᱮ ᱥᱟᱱᱛᱟᱲ ᱛᱮ, ᱥᱟᱱᱛᱟᱲ ᱛᱮ ᱡᱩᱫᱤᱢ ᱨᱚᱲᱮᱢ ᱵᱩᱡᱷᱟᱹᱣ ᱫᱟᱲᱮᱭᱟᱜ ᱠᱷᱟᱱᱮ, ᱛᱟᱦᱞᱮ ᱨᱤᱯᱞᱟᱭᱮᱢ ᱮᱢᱟ, ᱡᱩᱫᱤ ᱵᱟᱢ ᱵᱩᱡᱷᱟᱹᱣ ᱫᱟᱲᱮᱭᱟᱜ ᱠᱷᱟᱱᱮ, ᱛᱟᱦᱞᱮ ᱠᱷᱟᱱ ᱫᱚ ᱨᱤᱯᱞᱟᱭ ᱟᱞᱚᱢ ᱮᱢᱟ᱾ ᱳᱢ ᱥᱟᱭ, ᱟᱪᱪᱷᱟ᱾ ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ, ᱳᱢ ᱥᱟᱭ᱾ ᱢᱩᱨᱢᱩ ᱠᱚᱲᱟ, ᱵᱟᱨ ᱵᱟᱨ ᱨᱤᱯᱞᱟᱭ ᱴᱟᱜ ᱦᱤᱡᱩᱜ ᱠᱟᱱᱟ ᱟᱢᱟᱜ, ᱵᱟᱨ ᱵᱟᱨ ᱨᱤᱯᱞᱟᱭ ᱴᱟᱜ ᱦᱤᱡᱩᱜ ᱠᱟᱱᱟ᱾ ᱠᱮᱢᱚᱱ ᱟᱪᱷᱚ ᱠᱩᱞᱤᱧ ᱠᱟᱱᱟᱢ, ᱤᱱᱟᱹᱜᱮ, ᱦᱮᱞᱳ, ᱠᱩᱞᱤ ᱠᱮᱫ ᱢᱤᱭᱟᱹᱧ ᱟᱢ ᱪᱮᱫ ᱞᱮᱠᱟ ᱢᱮᱱᱟᱢᱟ, ᱟᱨ ᱱᱤᱛᱚᱜ ᱪᱮᱫ ᱮᱢ ᱪᱤᱠᱟᱹᱭᱮᱫᱼᱟ? ᱠᱳᱱᱳ ᱨᱤᱯᱞᱟᱭ ᱜᱮ ᱵᱟᱢ ᱮᱢᱮᱫᱼᱟ᱾ ᱢᱚᱱᱳᱡᱽ, ᱟᱪᱪᱷᱟ, ᱞᱟᱹᱭ ᱢᱮ, ᱪᱮᱫ ᱠᱟᱛᱷᱟᱢ ᱠᱩᱞᱤᱧ ᱞᱟᱹᱜᱤᱫᱼᱟ? ᱞᱟᱹᱭ ᱢᱮ᱾ ᱟᱡᱠᱮ ᱛᱳᱢᱟᱨ ᱠᱤ, ᱟᱪᱪᱷᱟ, ᱛᱮᱦᱮᱧ ᱫᱚ ᱨᱚᱠᱚᱡ ᱞᱮ ᱩᱛᱩ ᱟᱠᱟᱫ ᱠᱚᱣᱟ, ᱨᱚᱠᱚᱡ, ᱨᱚᱠᱚᱡ᱾ ᱨᱚᱠᱚᱡ, ᱴᱚᱢᱮᱴᱳ ᱟᱨ ᱰᱟᱴᱷᱟ, ᱢᱩᱱᱜᱟᱹ ᱰᱟᱴᱷᱟ᱾ ᱨᱚᱠᱚᱡ, ᱴᱚᱢᱮᱴᱳ ᱟᱨ ᱢᱩᱱᱜᱟᱹ ᱰᱟᱴᱷᱟ ᱛᱮᱦᱮᱧ ᱫᱚ᱾ ᱟᱨ ᱟᱯᱮ ᱫᱚ ᱪᱮᱫ ᱯᱮ ᱩᱛᱩ ᱟᱠᱟᱫᱼᱟ, ᱥᱩᱠᱩᱞ ᱴᱩᱰᱩ? ᱫᱤᱫᱤ, ᱚᱠᱚᱭ ᱢᱩᱵᱷᱤ ᱠᱚ ᱧᱮᱞ ᱮᱫᱟ? ᱥᱟᱣᱩᱱᱰ ᱠᱟᱹᱴᱤᱡ ᱠᱚᱢ ᱞᱮᱱᱠᱷᱟᱱ ᱵᱷᱟᱹᱜᱤᱜᱼᱟ᱾ ᱟᱪᱪᱷᱟ, ᱮ ᱛᱚ ᱤᱭᱟᱹ᱾ ᱠᱚᱯᱤᱨᱟᱭᱤᱴ᱾ ᱟᱪᱪᱷᱟ, ᱢᱚᱦᱚᱱᱛᱚ ᱢᱩᱨᱢᱩ, ᱦᱳᱭ, ᱚᱱᱟ ᱫᱚ ᱴᱷᱤᱠ ᱠᱟᱛᱷᱟ ᱜᱮ᱾ ᱡᱩᱫᱤ ᱥᱮᱨᱮᱧ ᱠᱚ ᱦᱩᱭᱩᱜ ᱠᱷᱟᱱᱮ, ᱛᱚᱵᱮ ᱜᱮ ᱦᱩᱭᱩᱜᱼᱟ ᱚᱱᱟ ᱫᱚ, ᱵᱟᱠᱷᱟᱱ ᱫᱚ ᱵᱟᱝ ᱜᱮ᱾ ᱡᱩᱫᱤ ᱥᱮᱨᱮᱧ ᱠᱚ ᱦᱩᱭᱩᱜ ᱠᱷᱟᱱ, ᱮᱢᱱᱤ ᱥᱟᱣᱩᱱᱰ ᱫᱚ ᱴᱷᱤᱠ ᱜᱮᱭᱟ᱾ ᱛᱟᱣ, ᱠᱟᱹᱴᱤᱡ ᱥᱟᱣᱩᱱᱰ ᱠᱚᱢ ᱢᱮᱥᱮ ᱠᱟᱹᱡ ᱪᱩᱞᱩᱝ᱾ ᱟᱪᱪᱷᱟ᱾ ᱦᱮᱸ, ᱢᱩᱨᱢᱩ ᱠᱚᱲᱟ, ᱤᱧ ᱫᱚ ᱱᱟᱯᱟᱭ ᱨᱮᱜᱮ ᱢᱤᱱᱟᱹᱧᱟ᱾ ᱟᱪᱪᱷᱟ᱾ ᱡᱚᱦᱟᱨ ᱜᱮ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱥᱩᱫᱷᱟᱱᱥᱩ, ᱟᱪᱪᱷᱟ, ᱥᱩᱫᱷᱟᱱᱥᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱪᱪᱷᱟ, ᱛᱮᱦᱮᱧ ᱫᱚ ᱟᱹᱵᱤᱱᱟᱜ ᱚᱲᱟᱜ ᱨᱮ ᱡᱤᱞ ᱯᱮ ᱩᱛᱩ ᱟᱠᱟᱫᱼᱟ, ᱟᱹᱰᱤ ᱱᱟᱯᱟᱭ ᱠᱟᱛᱷᱟ᱾ ᱥᱚᱱᱤ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱚᱠᱟ ᱠᱷᱚᱱ ᱵᱤᱱ ᱞᱟᱹᱭᱮᱜᱼᱟ? ᱟᱨ ᱥᱩᱫᱷᱟᱝᱥᱩ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? MS ᱵᱤᱨ ᱫᱤᱥᱚᱢ, ᱳᱠᱮ, ᱫᱟᱠᱟ ᱠᱚ ᱡᱚᱢ ᱵᱟᱲᱟ ᱠᱟᱛᱮ ᱜᱩᱰ ᱱᱟᱭᱤᱴ ᱫᱚ᱾ ᱫᱟᱠᱟ ᱠᱚ ᱡᱚᱢ ᱯᱮ ᱢᱟᱲᱟᱝ᱾ मेरा एक दोस्त टुडू है। ᱟᱪᱪᱷᱟ᱾ ᱦᱮᱸ, ᱟᱪᱪᱷᱟ᱾ ᱢᱚᱱᱳᱡᱽ, ᱟᱪᱪᱷᱟ, ᱟᱞᱮ ᱥᱟᱱᱛᱟᱲ ᱛᱟᱦᱞᱮ ᱯᱷᱨᱮᱱᱰ ᱠᱚ ᱢᱮᱱᱟᱜ ᱠᱚ ᱛᱟᱢᱟ, ᱟᱹᱰᱤ ᱱᱟᱯᱟᱭ ᱠᱟᱛᱷᱟ ᱠᱟᱱᱟ᱾ ᱥᱮᱠᱷᱚᱨ, ᱪᱚᱱᱫᱨᱚᱥᱮᱠᱷᱚᱨ ᱨᱮᱰᱰᱤ᱾ ᱟᱪᱪᱷᱟ, ᱨᱟᱡᱩ ᱥᱚᱨᱮᱱ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱱᱚᱣᱟ ᱫᱚ ᱚᱠᱚᱭᱟᱜ ᱧᱩᱛᱩᱢᱮᱢ ᱞᱟᱹᱭ ᱠᱮᱜᱼᱟ ᱟᱨ ᱪᱮᱫ ᱠᱷᱟᱹᱛᱤᱨᱮᱢ ᱞᱟᱹᱭ ᱠᱮᱜᱼᱟ? ᱨᱟᱡᱩ ᱥᱚᱨᱮᱱ, ᱥᱚᱱᱤ᱾ ᱟᱪᱪᱷᱟ, ᱥᱚᱱᱤ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱᱮᱢ ᱞᱟᱹᱭᱮᱜᱼᱟ? ᱢᱚᱱᱳᱡᱽ, गर्लफ्रेंड भी टुडू है। मेरे दोस्त का गर्लफ्रेंड भी टुडू। ᱟᱪᱪᱷᱟ, ᱟᱪᱪᱷᱟ᱾ ᱦᱚᱸ, ᱚᱱᱟ ᱢᱟ ᱱᱟᱯᱟᱭ ᱠᱟᱛᱷᱟ ᱠᱟᱱᱟ᱾ ᱟᱢᱤᱡ ᱯᱷᱨᱮᱱᱰ ᱦᱚᱸ ᱴᱩᱰᱩ ᱠᱟᱱᱟᱭ, ᱯᱞᱟᱥ ᱟᱡᱤᱡ ᱜᱟᱨᱞᱯᱷᱨᱮᱱᱰ ᱦᱚᱸ ᱴᱩᱰᱩ ᱠᱟᱱᱟᱭ, ᱚᱱᱟ ᱢᱟ ᱱᱟᱯᱟᱭ ᱠᱟᱛᱷᱟ ᱠᱟᱱᱟ᱾ तो क्या होगा? तो क्या होगा ᱫᱚ ᱢᱚᱛᱞᱚᱵ ᱱᱤᱭᱟᱹ ᱜᱮ ᱞᱟᱹᱭ ᱜᱮᱭᱟ ᱠᱚ ᱡᱮ ᱴᱩᱰᱩ ᱴᱩᱰᱩ, ᱛᱟᱨᱯᱚᱨ ᱢᱩᱨᱢᱩ ᱢᱩᱨᱢᱩ, ᱱᱤᱝᱠᱟᱹ ᱠᱚ ᱢᱤᱫᱴᱟᱝ ᱠᱟᱥᱴ ᱨᱮᱱ, ᱢᱟᱱᱮ ᱨᱚᱯᱚᱲ ᱠᱚ ᱵᱟᱝ ᱫᱚᱨᱠᱟᱨ ᱜᱮ ᱵᱷᱟᱹᱜᱤᱭᱟ, ᱢᱟᱱᱮ ᱜᱟᱨᱞᱯᱷᱨᱮᱱᱰ ᱠᱚ ᱵᱟᱝ ᱜᱮ ᱵᱷᱟᱹᱜᱤᱭᱟ, ᱚᱱᱠᱟ ᱫᱚᱧ ᱞᱟᱹᱭᱟ᱾ ᱯᱨᱚᱵᱞᱮᱢ ᱵᱟᱝ ᱦᱩᱭᱩᱜ ᱢᱟ ᱚᱱᱟᱛᱮ᱾ ᱵᱟᱝᱟ, ᱴᱷᱤᱠ ᱜᱮᱭᱟ᱾ ᱮ, ᱥᱟᱣᱩᱱᱰ ᱠᱟᱹᱡ ᱠᱚᱢ ᱵᱤᱱ ᱥᱮ᱾ ᱮ, ᱥᱟᱣᱩᱱᱰ ᱠᱟᱹᱡ ᱠᱚᱢ ᱵᱤᱱ᱾ ᱥᱟᱣᱩᱱᱰ ᱠᱟᱹᱡ ᱠᱚᱢ ᱵᱤᱱ᱾ ᱚᱱᱟ ᱫᱚ ᱴᱷᱤᱠ ᱠᱟᱛᱷᱟ ᱜᱮᱵᱤᱱ ᱞᱟᱹᱭ ᱠᱟᱜᱼᱟ᱾ ᱟᱹᱰᱤ ᱫᱤᱱ ᱠᱷᱚᱱ ᱜᱮ, ᱢᱟᱱᱮ, ᱥᱟᱣᱩᱱᱰ ᱠᱚᱫᱚ, ᱴᱤᱵᱷᱤ ᱠᱚ ᱧᱮᱞ ᱜᱮᱭᱟ ᱛᱚ ᱱᱤᱭᱟᱹ ᱴᱟᱭᱤᱢ, ᱟᱫᱚ ᱡᱚᱛᱚ ᱦᱚᱲ ᱫᱩᱲᱩᱵ ᱠᱟᱛᱮ ᱱᱤᱭᱟᱹ ᱜᱮ ᱠᱟᱹᱴᱤᱡ, ᱡᱚᱛᱚ ᱦᱚᱲ ᱚᱲᱟᱜ ᱦᱚᱲ ᱠᱚ ᱛᱟᱦᱮᱱ ᱜᱮᱭᱟ ᱠᱚ ᱟᱨ ᱴᱤᱵᱷᱤ ᱠᱚᱠᱚ ᱧᱮᱞ ᱜᱮᱭᱟ ᱠᱚ ᱢᱤᱫ ᱥᱟᱝᱛᱮ, ᱚᱱᱟ ᱠᱷᱟᱹᱛᱤᱨ ᱠᱟᱹᱴᱤᱡ ᱟᱣᱟᱡᱽ ᱴᱟᱜ ᱦᱤᱡᱩᱜ ᱠᱟᱱᱟ᱾ ᱥᱚᱱᱤ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱ ᱵᱤᱱ ᱞᱟᱹᱭᱮᱜᱼᱟ, ᱚᱱᱟ ᱢᱟ ᱵᱟᱹᱵᱤᱱ ᱞᱟᱹᱭ ᱞᱮᱜᱼᱟ᱾ ᱢᱚᱱᱳᱡᱽ, ᱦᱳᱭ, ᱱᱚᱝᱠᱟ ᱦᱩᱭᱩᱜ ᱜᱮᱭᱟ ᱢᱟᱡᱷᱮ ᱢᱟᱡᱷᱮ, ᱡᱮ ᱚᱥᱩᱵᱤᱫᱷᱟ ᱦᱩᱭᱩᱜᱼᱟ᱾ ᱡᱮᱢᱚᱱ ᱴᱩᱰᱩ, ᱢᱩᱨᱢᱩ, ᱦᱟᱸᱥᱫᱟ, ᱢᱟᱱᱮ ᱢᱤᱫᱴᱟᱝ, ᱢᱩᱨᱢᱩ ᱢᱩᱨᱢᱩ ᱵᱟᱠᱚ ᱯᱮᱨᱟᱜᱼᱟ, ᱦᱟᱸᱥᱫᱟ ᱦᱟᱸᱥᱫᱟ, ᱟᱹᱰᱤ ᱨᱚᱠᱚᱢ ᱱᱤᱭᱚᱢ ᱢᱮᱱᱟᱜᱼᱟ ᱟᱹᱱᱤᱡ᱾ ᱦᱟᱨᱤ ᱠᱤᱥᱳᱨ, ᱟᱪᱪᱷᱟ, ᱦᱟᱨᱤ ᱠᱤᱥᱳᱨ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱩᱥᱟᱹᱨᱟ ᱜᱮ ᱞᱚᱜᱚᱱ ᱠᱚᱢᱮᱱᱴ ᱛᱟᱵᱚ ᱯᱮ ᱤᱧᱟᱹᱜ ᱞᱟᱭᱤᱵᱷ ᱨᱮ, ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱦᱳᱭ ᱥᱮ᱾ ᱪᱮᱫ ᱮᱢ ᱟᱹᱜᱩ ᱠᱮᱜᱼᱟ ᱟᱨ? ᱦᱮᱸ? ᱟᱨ ᱪᱮᱫ ᱮᱢ ᱟᱹᱜᱩ ᱠᱮᱜᱼᱟ? ᱥᱩᱠᱩᱞ ᱡᱚᱠᱷᱚᱱ ᱳᱠᱮ ᱯᱟᱞᱟᱵᱮ ᱱᱟ ᱛᱚᱠᱷᱚᱱ ᱥᱚᱝᱜᱮ ᱫᱚᱢᱮ ᱩᱫᱽᱜᱟᱹᱨ, ᱳᱭ ᱛᱳᱢᱟᱨ ᱟᱞᱟᱫᱟ ᱟᱞᱟᱫᱟ ᱫᱩᱨᱜᱟ ᱡᱚᱠᱷᱚᱱ ᱳᱠᱮ ᱯᱚᱲᱟᱵᱮ ᱱᱟ ᱛᱚᱠᱷᱚᱱ ᱮᱠᱥᱚᱝᱜᱮ ᱫᱚᱢᱮ ᱩᱫᱽᱜᱟᱹᱨ, ᱫᱚᱢᱮ ᱟᱞᱟᱫᱟ ᱟᱞᱟᱫᱟ ᱫᱩᱨᱜᱟ᱾ ᱥᱩᱠᱩᱞ ᱴᱩᱰᱩ᱾ ᱟᱨ ᱢᱚᱱᱳᱡᱽ ᱴᱩᱰᱩ ᱢᱮᱛᱟᱭᱮᱢ ᱡᱮ ᱟᱢᱤᱡ ᱯᱷᱨᱮᱱᱰ ᱴᱩᱰᱩ ᱠᱟᱱᱟᱭ, ᱩᱱᱤ ᱢᱮᱛᱟᱭᱮᱢ ᱡᱮ, ᱢᱟᱱᱮ, ᱴᱩᱰᱩ ᱴᱩᱰᱩ ᱡᱟᱛᱮ ᱟᱞᱚ ᱠᱚ ᱯᱮᱲᱟᱜ ᱢᱟ᱾ ᱤᱱᱟᱹᱜᱮ, ᱵᱟᱫ ᱵᱟᱹᱠᱤ ᱫᱚ᱾ ᱠᱟᱦᱟᱸ ᱥᱮ ᱦᱳ? ᱟᱪᱪᱷᱟ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱠᱷᱚᱡ, ᱦᱟᱨᱤ ᱠᱤᱥᱳᱨ᱾ ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱫᱤᱫᱤ, ᱟᱞᱚᱵᱤᱱ ᱟᱹᱲᱤᱥᱚᱜᱼᱟ᱾ ᱵᱟᱝᱟ, ᱢᱟᱦᱟᱱᱛᱟ ᱢᱩᱨᱢᱩ, ᱱᱚᱣᱟ ᱫᱚ ᱵᱟᱥᱛᱚᱵ ᱠᱟᱛᱷᱟ ᱵᱤᱱ ᱞᱟᱹᱭ ᱠᱟᱜᱼᱟ, ᱱᱚᱣᱟ ᱫᱚ ᱟᱹᱲᱤᱥ ᱨᱮᱱᱟᱜ ᱫᱚ ᱵᱟᱝ ᱠᱟᱱᱟ᱾ ᱟᱨ ᱱᱚᱣᱟ ᱫᱚ ᱟᱵᱚ ᱢᱤᱫ ᱥᱚᱢᱚᱭ ᱱᱚᱝᱠᱟ ᱠᱚᱨᱟᱣ ᱜᱮᱭᱟᱵᱚᱱ, ᱠᱤᱱᱛᱩ ᱟᱵᱚ ᱯᱷᱚᱞᱳ ᱵᱟᱵᱚ ᱯᱷᱚᱞᱳᱭ ᱜᱮᱭᱟ᱾ ᱥᱮᱨᱮᱧ ᱠᱚ ᱟᱸᱡᱚᱢᱚᱜᱼᱟ, ᱚᱱᱟ ᱠᱷᱟᱹᱛᱤᱨ ᱵᱟᱭᱨᱮ ᱨᱮ ᱡᱚᱠᱷᱚᱱ ᱯᱩᱡᱟᱹ ᱠᱚ ᱵᱟ ᱡᱟᱦᱟᱱᱟᱜ ᱠᱚ ᱡᱩᱫᱤ ᱜᱟᱱ, ᱢᱟᱱᱮ ᱟᱣᱟᱡᱽ ᱡᱩᱫᱤ ᱟᱸᱡᱚᱢᱚᱜᱼᱟ ᱥᱮ, ᱟᱫᱚ ᱚᱱᱟ ᱠᱚ ᱡᱟᱭᱜᱟ ᱨᱮᱫᱚ ᱞᱟᱭᱤᱵᱷ ᱫᱚ ᱵᱟᱝ ᱠᱚᱨᱟᱣ ᱥᱟᱱᱟᱧᱟ᱾ ᱵᱟᱲᱟᱭᱟᱹᱧ ᱡᱮ ᱠᱚᱯᱤᱨᱟᱭᱤᱴ ᱮᱢᱟᱹᱧᱟ ᱠᱚ, ᱱᱤᱜ ᱱᱤᱝᱠᱟᱱᱟᱜ᱾ ᱟᱫᱚ ᱤᱧ ᱫᱚ ᱵᱟᱲᱟᱭᱟᱹᱧ ᱱᱟᱜ ᱡᱮ ᱥᱮᱨᱮᱧ ᱞᱮᱱᱠᱷᱟᱱ ᱦᱚᱭᱛᱳ ᱱᱟᱜ ᱠᱚᱯᱤᱨᱟᱭᱤᱴ ᱮᱢ ᱫᱟᱲᱮᱭᱟᱹᱧᱟ ᱠᱚ, ᱱᱤᱭᱟᱹ ᱴᱩᱠᱩ ᱫᱚ 100% ᱥᱤᱭᱳᱨ ᱠᱟᱹᱱᱟᱹᱧ᱾ ᱠᱤᱱᱛᱩ ᱱᱚᱜᱼᱚ ᱱᱚᱣᱟ ᱡᱮ ᱴᱤᱵᱷᱤ ᱨᱮᱱᱟᱜ ᱟᱣᱟᱡᱽ ᱦᱤᱡᱩᱜ ᱠᱟᱱᱟ, ᱚᱱᱟ ᱨᱮᱦᱚᱸ ᱡᱮ ᱠᱚ ᱮᱢᱟ, ᱚᱱᱟ ᱫᱚ ᱵᱟᱹᱧ ᱵᱟᱲᱟᱭᱟ᱾ ᱚᱱᱟ ᱫᱚ ᱴᱷᱤᱠ ᱠᱟᱛᱷᱟ ᱠᱟᱱᱟ, ᱢᱮ ᱵᱷᱤ ᱢᱩᱨᱢᱩ ᱦᱤ ᱦᱩᱸ᱾ ᱟᱪᱪᱷᱟ, ᱟᱹᱰᱤ ᱱᱟᱯᱟᱭ ᱠᱟᱛᱷᱟ ᱡᱮ ᱢᱩᱨᱢᱩ ᱠᱟᱱᱟ ᱵᱤᱱ, ᱚᱱᱟ ᱢᱟ᱾ ᱦᱟᱨᱤ ᱠᱤᱥᱳᱨ, ᱟᱪᱪᱷᱟ᱾ ᱟᱨ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱥᱩᱠᱩᱞ ᱴᱩᱰᱩ, ᱪᱮᱫ ᱵᱤᱱ ᱞᱟᱹᱭ ᱠᱮᱜᱼᱟ? ᱤᱧ ᱢᱟ ᱚᱱᱟ ᱨᱮᱱᱟᱜ ᱢᱟᱱᱮ ᱵᱟᱹᱧ ᱵᱩᱡᱷᱟᱹᱣ ᱞᱮᱜᱼᱟ᱾ ᱢᱟᱦᱟᱱᱛᱚ ᱢᱩᱨᱢᱩ, ᱡᱟᱦᱟᱸ ᱞᱟᱭᱤᱵᱷ ᱠᱚᱨᱮᱱᱟᱜ, ᱞᱟᱭᱤᱵᱷ ᱤᱧ ᱞᱟᱹᱭᱮᱜᱼᱟ, ᱡᱟᱦᱟᱸ ᱵᱞᱚᱜ ᱵᱷᱤᱰᱤᱭᱳ ᱠᱚᱨᱮ, ᱚᱸᱰᱮ ᱢᱮ ᱠᱚᱢᱮᱱᱴ ᱵᱤᱱ ᱱᱟ ᱚᱸᱰᱮ ᱦᱚᱸ᱾ ᱛᱚᱵᱮ ᱜᱮ ᱱᱟᱜ ᱤᱧ ᱦᱚᱸ ᱟᱯᱮ ᱪᱮᱫ ᱞᱮᱠᱟ ᱥᱟᱯᱳᱨᱴ ᱤᱧ ᱠᱟᱱᱟ ᱯᱮ, ᱟᱯᱮᱭᱟᱜ ᱦᱚᱸᱛᱚ ᱥᱟᱯᱳᱨᱴ ᱫᱚᱨᱠᱟᱨ ᱛᱟᱯᱮ ᱥᱮ᱾ ᱛᱚ ᱛᱟᱦᱞᱮ ᱤᱧ ᱚᱸᱰᱮ ᱠᱷᱚᱱ ᱫᱚ ᱛᱟᱦᱞᱮ ᱞᱚᱜᱚᱱᱤᱧ ᱯᱟᱱᱛᱮ ᱧᱟᱢ ᱯᱮᱭᱟ, ᱚᱱᱟ ᱠᱷᱟᱹᱛᱤᱨ ᱤᱧ ᱞᱟᱹᱭ ᱠᱮᱜᱼᱟ ᱱᱟᱜ᱾ ᱟᱪᱪᱷᱟ, ᱡᱷᱟᱲᱠᱷᱚᱸᱰ ᱡᱟᱢᱛᱟᱲᱟ ᱠᱷᱚᱡ᱾ ᱟᱪᱪᱷᱟ, ᱱᱟᱯᱟᱭ ᱠᱟᱛᱷᱟ ᱠᱟᱱᱟ᱾ ᱟᱨ ᱪᱮᱫ ᱠᱚᱵᱤᱱ ᱪᱤᱠᱟᱹᱭ ᱜᱮᱭᱟ? যখন একসঙ্গে মরবে তখন মেয়েদের পাইতে ফোন আলাদা আলাদা হয়ে যাবে। মেয়েদেরকে পাইতে ফোন আলাদা আলাদা হয়ে যাবে। ᱢᱟᱱᱮ ᱡᱚᱠᱷᱚᱱ ᱢᱤᱫ ᱥᱟᱝᱛᱮ ᱯᱟᱲᱦᱟᱣ ᱦᱩᱭᱩᱜᱼᱟ, ᱛᱟᱭ ᱛᱚ? ᱢᱮᱭᱮᱫᱮᱨᱠᱮ ᱯᱚᱲᱟᱭᱛᱮ ᱛᱚᱠᱷᱚᱱ ᱯᱷᱳᱱ ᱟᱞᱟᱫᱟ ᱟᱞᱟᱫᱟ ᱦᱩᱭ ᱩᱛᱟᱹᱨᱚᱜᱼᱟ᱾ Bye, have a sweet dream. Good night. See you tomorrow. Okay. Jitendra, ᱴᱷᱤᱠ ᱜᱮᱭᱟ᱾ ᱥᱴᱟᱰᱤ, ᱟᱪᱪᱷᱟ, ᱥᱴᱟᱰᱤ, ᱟᱪᱪᱷᱟ᱾ ᱥᱩᱫᱷᱟᱱᱥᱩ, ᱟᱪᱪᱷᱟ᱾ ᱜᱮᱭᱟ᱾ ᱥᱩᱫᱷᱟᱱᱥᱩ, ᱥᱟᱹᱜᱩᱱ ᱫᱟᱨᱟᱢ᱾ ᱟᱨ ᱚᱠᱟ ᱠᱷᱚᱱᱮᱢ ᱞᱟᱹᱭᱮᱜᱼᱟ? ᱵᱟᱢ ᱞᱟᱹᱭ ᱞᱮᱜᱼᱟ᱾ ᱮᱢ ᱫᱟᱲᱮᱭᱟᱜᱼᱟ ᱠᱚ ᱞᱟᱦᱟ ᱠᱷᱚᱱ ᱥᱮᱯᱴᱤ ᱛᱟᱦᱮᱱ᱾ ᱚᱵᱚᱥᱥᱳᱭ, ᱚᱵᱚᱥᱥᱳᱭ, ᱚᱱᱟ ᱫᱚ ᱴᱷᱤᱠ ᱠᱟᱛᱷᱟ ᱜᱮ, ᱡᱮ ᱱᱤᱡᱮ ᱥᱮᱯᱴᱤ ᱛᱟᱦᱮᱸ ᱞᱮᱱᱠᱷᱟᱱ ᱜᱮ ᱱᱟᱯᱟᱭ ᱠᱟᱛᱷᱟ ᱠᱟᱱᱟ᱾ ᱡᱟᱦᱟᱸ ᱵᱟᱠᱷᱟᱱ ᱫᱚ ᱚᱥᱩᱵᱤᱫᱷᱟ ᱦᱩᱭᱩᱜᱼᱟ ᱥᱮ, ᱵᱟᱠᱷᱟᱱ ᱫᱚ ᱩᱱᱟᱹᱜ ᱠᱚᱥᱴᱚ ᱠᱟᱛᱮ, ᱢᱟᱱᱮ, ᱟᱯᱮ ᱠᱚ ᱥᱟᱞᱟᱜ ᱡᱷᱚᱛᱚ ᱠᱤᱪᱷᱩ ᱵᱞᱚᱜ ᱤᱧ ᱛᱮᱭᱟᱨᱮᱜᱼᱟ, ᱥᱚᱨᱴ ᱵᱷᱤᱰᱤᱭᱳᱧ ᱛᱮᱭᱟᱨᱮᱜᱼᱟ, ᱯᱚᱨᱮ ᱛᱮ ᱦᱚᱭᱛᱳ ᱚᱱᱟᱜᱮ ᱠᱮᱱᱥᱮᱞ ᱵᱟᱫᱮᱱ ᱛᱤᱧᱟ, ᱛᱟᱦᱚᱞᱮ ᱠᱷᱟᱱ ᱫᱚ ᱤᱧᱟᱹᱜ ᱜᱮᱛᱚ ᱞᱚᱥ ᱢᱟ ᱪᱟᱞᱟᱜ ᱛᱤᱧᱟ᱾ ᱩᱱᱟᱹᱜ ᱠᱚᱥᱴᱚ ᱠᱟᱛᱮ ᱛᱮᱭᱟᱨᱮᱜ ᱟᱹᱧ ᱡᱷᱚᱛᱚ ᱠᱤᱪᱷᱩ᱾ मेरा दोस्त बहुत प्यार करता है उसको। ᱟᱢ, ᱢᱚᱱᱳᱡᱽ, ᱡᱟᱦᱟᱸ ᱠᱟᱛᱷᱟᱢ ᱢᱤᱛᱟᱹᱧ ᱠᱟᱱᱟ ᱥᱮ, ᱡᱟᱦᱟᱸ ᱛᱤᱱᱟᱹᱜ ᱜᱮ ᱫᱩᱞᱟᱹᱲ ᱛᱟᱦᱮᱸ ᱦᱚᱪᱚᱱᱚᱜ ᱥᱮ ᱪᱮᱫᱟᱜ, ᱟᱨ ᱱᱮᱠᱥᱴ, ᱵᱟᱭ ᱪᱟᱱᱥᱞᱤ ᱠᱟᱛᱷᱟ᱾ ᱟᱨ ᱴᱩᱰᱩ ᱫᱚ ᱪᱮᱫ ᱞᱮᱠᱟᱱ, ᱢᱟᱱᱮ, ᱢᱤᱫᱴᱮᱱ ᱡᱟᱹᱛᱤ ᱨᱤᱱ ᱠᱟᱱᱟ ᱠᱤᱱ ᱥᱮ ᱪᱮᱫ, ᱚᱱᱟ ᱢᱟ ᱤᱧ ᱫᱚ ᱵᱟᱹᱧ ᱵᱟᱰᱟᱭᱟ᱾ ᱛᱚᱵᱮ ᱢᱤᱫᱴᱮᱱ ᱡᱟᱹᱛᱤ ᱨᱤᱱ ᱡᱩᱫᱤ ᱠᱟᱱᱟ ᱠᱤᱱ, ᱛᱟᱦᱞᱮ ᱢᱟ ᱡᱮᱴᱟ ᱤᱧᱤᱧ ᱟᱸᱡᱚᱢ ᱟᱠᱟᱫᱼᱟ, ᱚᱱᱟ ᱢᱟ ᱛᱟᱦᱞᱮ ᱟᱹᱰᱤ ᱜᱮ ᱚᱥᱩᱵᱤᱫᱷᱟ ᱜᱮ ᱦᱩᱭᱩᱜᱼᱟ᱾ ᱪᱮᱫᱟᱜ ᱥᱮ ᱱᱤᱛᱚᱜ ᱦᱚᱭᱛᱳ ᱫᱩᱞᱟᱹᱲ ᱡᱟᱞᱟᱛᱮ ᱵᱟ ᱡᱟᱦᱟᱱᱟᱜ ᱠᱤᱪᱷᱩ ᱛᱮ ᱵᱟᱯᱞᱟᱭᱮᱱᱟ ᱠᱤᱱ ᱵᱟ ᱮᱨᱮᱧᱡᱽ ᱮᱱᱟ ᱠᱤᱱ, ᱡᱟᱦᱟᱱᱟᱜ ᱜᱮ, ᱠᱤᱱᱛᱩ ᱱᱮᱠᱥᱴ ᱴᱟᱭᱤᱢ ᱨᱮ ᱡᱚᱠᱷᱚᱱ ᱟᱹᱠᱤᱱᱟᱜ ᱫᱤᱱ ᱠᱚ ᱪᱟᱞᱟᱜᱼᱟ ᱥᱟᱢᱟᱝ ᱥᱮᱱ, ᱛᱚ ᱛᱚᱠᱷᱚᱱ ᱚᱥᱩᱵᱤᱫᱷᱟ ᱦᱩᱭ ᱫᱟᱲᱮᱭᱟᱜᱼᱟ᱾ ᱟᱨ ᱟᱵᱚ ᱥᱟᱱᱛᱟᱲ ᱨᱮᱢᱟ ᱱᱚᱝᱠᱟᱱᱟᱜ ᱯᱷᱮᱥ ᱦᱚᱸ ᱦᱩᱭ ᱠᱟᱱᱟ ᱥᱮ᱾ आप क्या करते हो? ᱟᱪᱪᱷᱟ, ᱤᱧ ᱫᱚ ᱪᱮᱫ ᱦᱚᱸ ᱵᱟᱝ ᱜᱮ, ᱤᱧ ᱫᱚ ᱯᱟᱲᱦᱟᱣ ᱠᱚᱫᱚᱧ ᱠᱚᱢᱯᱞᱤᱴ ᱟᱠᱟᱫᱼᱟ, ᱟᱨ ᱠᱚᱢᱯᱞᱤᱴ ᱠᱟᱛᱮᱫ ᱜᱮ ᱟᱯᱮ ᱠᱚ ᱥᱟᱞᱟᱜ ᱱᱚᱜᱼᱚᱭ ᱤᱭᱩᱴᱤᱭᱩᱵᱽ ᱨᱮ ᱢᱤᱱᱟᱹᱧᱟ, ᱟᱨ ᱪᱮᱫ ᱫᱚ ᱵᱟᱝᱟ᱾ ᱟᱪᱪᱷᱟ, ᱢᱚᱦᱟᱱᱛᱚ ᱢᱩᱨᱢᱩ, ᱟᱹᱵᱤᱱ ᱢᱟ ᱯᱩᱨᱩᱞᱤᱭᱟᱹ ᱨᱮᱵᱤᱱ ᱛᱟᱦᱮᱱᱟ᱾ ᱟᱪᱪᱷᱟ, ᱚᱡᱳᱫᱽᱫᱷᱟ ᱯᱟᱦᱟᱲ ᱫᱚ ᱟᱹᱵᱤᱱᱟᱜ ᱚᱲᱟᱜ ᱠᱷᱚᱱ ᱫᱚ ᱛᱤᱱᱟᱹᱜ ᱡᱷᱟᱹᱞ? ᱚᱡᱳᱫᱽᱫᱷᱟ ᱯᱟᱦᱟᱲ ᱫᱚ ᱟᱹᱵᱤᱱᱟᱜ ᱚᱲᱟᱜ ᱠᱷᱚᱱ ᱛᱤᱱᱟᱹᱜ ᱡᱷᱟᱹᱞ? আমরাও আমাদের জাতিতে নতুন গার্লফ্রেন্ড ছিল। ᱦᱳᱭ, ᱥᱩᱠᱩᱞ ᱴᱩᱰᱩ, ᱚᱱᱟ ᱠᱟᱛᱷᱟ ᱜᱮᱞᱤᱧ ᱞᱟᱹᱭᱮᱜᱼᱟ᱾ ᱠᱤᱱᱛᱩ ᱟᱵᱚ ᱥᱟᱱᱛᱟᱲ ᱨᱮᱢᱟ ᱱᱤᱝᱠᱟᱹ ᱢᱮᱱᱟᱜ ᱜᱮᱭᱟ ᱥᱮ, ᱡᱮ ᱴᱩᱰᱩ ᱴᱩᱰᱩ, ᱢᱟᱱᱮ, ᱢᱤᱫᱴᱮᱱ ᱡᱟᱹᱛᱤ ᱨᱤᱱ ᱜᱮ ᱵᱟᱠᱚ ᱯᱮᱲᱟᱜ ᱜᱮᱭᱟ᱾ ᱟᱨ ᱡᱩᱫᱤ ᱯᱮᱲᱟ ᱞᱮᱱᱠᱷᱟᱱ ᱥᱮ, ᱚᱱᱟ ᱫᱚ ᱚᱠᱚᱭᱟᱜ ᱡᱟᱹᱛᱤ ᱨᱮ ᱪᱮᱫ ᱞᱮᱠᱟ ᱢᱮᱱᱟᱜᱼᱟ ᱟᱹᱱᱤᱡ, ᱪᱮᱫ ᱞᱮᱠᱟᱱ ᱵᱚᱸᱜᱟ ᱵᱩᱨᱩ ᱠᱚ ᱢᱮᱱᱟᱜ ᱠᱚᱣᱟ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱛᱚᱵᱮ ᱱᱤᱭᱟᱹ ᱠᱚ ᱡᱤᱱᱤᱥ ᱡᱟᱹᱥᱛᱤ ᱯᱷᱮᱥ ᱦᱩᱭᱩᱜ ᱜᱮᱭᱟ᱾ ᱛᱚ ᱱᱤᱛᱚᱜ ᱠᱷᱚᱱ, ᱢᱟᱲᱟᱝ ᱠᱷᱚᱱ, ᱤᱧ ᱱᱤᱛᱚᱜ ᱠᱷᱚᱱ, ᱢᱟᱱᱮ, ᱱᱤᱭᱟᱹ ᱠᱚᱫᱚ ᱵᱟᱝ ᱠᱚᱨᱟᱣ ᱩᱪᱤᱛ ᱜᱮ ᱵᱷᱟᱹᱜᱤᱭᱟ᱾ ᱟᱨ ᱚᱠᱚᱭᱟᱜ ᱴᱟᱠᱟ ᱯᱩᱭᱥᱟᱹ ᱠᱚ ᱢᱮᱱᱟᱜ ᱟᱹᱱᱤᱡ, ᱩᱱᱠᱩ ᱫᱚ ᱴᱟᱠᱟ ᱡᱳᱨ ᱛᱮ ᱨᱮᱦᱚᱸ ᱠᱳᱱᱳ ᱵᱟᱹᱪᱩᱜ, ᱢᱟᱱᱮ, ᱠᱟᱹᱴᱤᱡ ᱴᱟᱠᱟ ᱡᱳᱨ ᱠᱚ ᱡᱟᱦᱟᱸᱭᱟᱜ ᱢᱮᱱᱟᱜ ᱟᱹᱱᱤᱡ, ᱩᱱᱠᱩ ᱫᱚ ᱵᱟᱠᱚ ᱵᱟᱛᱟᱣ ᱜᱮᱭᱟ ᱱᱚᱣᱟ ᱠᱚ ᱡᱤᱱᱤᱥ ᱫᱚ᱾ ᱯᱟᱹᱨᱤᱥ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱚᱠᱟ ᱠᱷᱚᱱᱮᱢ ᱞᱟᱹᱭᱮᱜᱼᱟ? জাতিদের নতুন গার্লফ্রেন্ড ছিল। ᱥᱩᱠᱩᱞ ᱴᱩᱰᱩ, ᱛᱟᱦᱞᱮ ᱟᱹᱵᱤᱱᱤᱡ ᱦᱚᱸ ᱜᱟᱨᱞᱯᱷᱨᱮᱱᱰ ᱛᱟᱦᱮᱸ ᱞᱮᱱ ᱜᱮ ᱛᱟᱹᱵᱤᱱᱟᱭ᱾ ᱟᱨ ᱱᱤᱛᱚᱜ ᱫᱚ ᱥᱟᱣᱩᱱᱰ ᱴᱟᱜ ᱠᱚᱢ ᱵᱤᱱ, ᱟᱨ ᱠᱟᱹᱴᱤᱡ ᱥᱟᱣᱩᱱᱰ ᱴᱟᱜ ᱠᱚᱢ ᱵᱤᱱ᱾ ᱟᱨ ᱥᱮᱨᱮᱧ ᱟᱸᱡᱚᱢᱚᱜ ᱠᱟᱱᱟ ᱥᱮ? ᱥᱮᱨᱮᱧ ᱴᱟᱜ ᱠᱟᱹᱴᱤᱡ ᱠᱚᱢ ᱢᱮ, ᱮᱠᱫᱚᱢ ᱥᱟᱣᱩᱱᱰ ᱜᱮᱢ ᱠᱚᱢᱟ᱾ Thank you. ᱦᱳᱭ, ᱚᱱᱟ ᱠᱟᱛᱷᱟᱧ ᱞᱟᱹᱭ ᱠᱮᱜᱼᱟ, ᱚᱱᱟ ᱫᱚ ᱱᱤᱛᱚᱜ ᱵᱟᱵᱚ ᱵᱩᱡᱷᱟᱹᱣᱮᱫ ᱨᱮᱦᱚᱸ, ᱯᱚᱨᱚᱵᱚᱨᱛᱤ ᱠᱟᱞᱮ ᱚᱱᱟ ᱫᱚ ᱯᱷᱮᱥ ᱦᱩᱭᱩᱜ ᱛᱟᱵᱚᱣᱟ ᱥᱮ, ᱛᱚ ᱩᱱ ᱡᱚᱠᱷᱚᱡ ᱫᱚ ᱱᱤᱡᱮᱨᱟᱜ ᱜᱮ ᱦᱟᱨᱠᱮᱛ, ᱟᱨ ᱪᱮᱫ ᱫᱚ ᱜᱮ ᱵᱟᱝ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱟᱨ ᱞᱚᱜᱚᱱ ᱜᱮ ᱩᱥᱟᱹᱨᱟ ᱜᱮ ᱠᱚᱢᱮᱱᱴ ᱛᱟᱵᱚ ᱯᱮ, ᱡᱮᱦᱮᱛᱩ ᱤᱧᱟᱹᱜ ᱴᱟᱭᱤᱢ ᱦᱩᱭ ᱩᱛᱟᱹᱨᱮᱱ ᱛᱤᱧᱟ, ᱦᱮᱸ ᱥᱮ? ᱦᱩᱭᱩᱜ ᱠᱟᱱ ᱛᱤᱧᱟ ᱟᱨ ᱦᱟᱨᱰᱞᱤ ᱱᱟᱜ 6 ᱢᱤᱱᱤᱴ ᱦᱩᱭᱩᱜ ᱠᱟᱱᱟ ᱱᱤᱛᱚᱜ, ᱛᱚ ᱟᱨ 4 ᱢᱤᱱᱤᱴ ᱞᱮᱠᱟᱧ ᱛᱟᱦᱮᱱᱟ ᱱᱟᱜ᱾ ᱚᱱᱟ ᱫᱚ ᱥᱟᱹᱨᱤ ᱠᱟᱛᱷᱟ ᱜᱮ ᱠᱟᱱᱟ ᱥᱮ᱾ ᱟᱨ ᱱᱤᱛᱚᱜ ᱦᱚᱭᱛᱳ ᱟᱵᱚ ᱵᱟᱵᱚ ᱵᱩᱡᱷᱟᱹᱣᱮᱫᱼᱟ, ᱠᱤᱱᱛᱩ ᱚᱱᱟ ᱨᱮᱱᱟᱜ ᱯᱨᱚᱵᱞᱮᱢ ᱫᱚ ᱟᱵᱚ ᱫᱚ ᱯᱚᱨᱮᱛᱮ ᱯᱷᱮᱥ ᱦᱩᱭᱩᱜᱼᱟ᱾ ᱛᱚ ᱡᱚᱠᱷᱚᱱ ᱱᱤᱛᱚᱜ ᱨᱮᱜᱮ ᱡᱩᱫᱤ ᱢᱟᱲᱟᱝ ᱠᱷᱚᱱ ᱢᱟᱱᱮ ᱵᱨᱮᱠᱟᱯ ᱠᱚᱨᱟᱣ ᱜᱮ ᱵᱷᱟᱹᱜᱤᱭᱟ᱾ ᱟᱨ ᱡᱟᱦᱟᱸᱭ ᱜᱮᱯᱮ ᱫᱩᱞᱟᱹᱲ ᱠᱮᱫ ᱯᱮ, ᱨᱚᱯᱚᱲ ᱯᱮ ᱢᱟᱲᱟᱝ, ᱯᱨᱚᱛᱷᱚᱢᱚᱛᱚ ᱯᱮ ᱠᱩᱞᱤᱜᱼᱟ, ᱠᱩᱠᱞᱤᱜᱼᱟ ᱯᱮ ᱡᱮ ᱟᱢ ᱪᱤᱞᱤ ᱠᱟᱱᱟᱢ ᱢᱮᱱᱛᱮ, ᱢᱩᱨᱢᱩ ᱠᱟᱱᱟᱢ ᱥᱮ ᱪᱤᱞᱤ ᱠᱟᱱᱟᱢ, ᱪᱤᱞᱤ ᱡᱟᱹᱛᱤ ᱠᱟᱱᱟᱢ, ᱯᱩᱭᱞᱩ ᱨᱮᱯᱮ ᱠᱩᱞᱤᱜᱼᱟ, ᱛᱟᱨᱯᱚᱨᱮ ᱨᱚᱲ ᱯᱮ᱾ मेरा दोस्त का काम समझिए, ऐसा नहीं होता है। मेरे दोस्त को कौन समझे, ऐसा नहीं होता है। ᱴᱟᱠᱟ ᱯᱩᱭᱥᱟᱹ ᱡᱩᱫᱤ ᱢᱮᱱᱟᱜ ᱛᱟᱭᱟ, ᱛᱟᱦᱞᱮ ᱠᱷᱟᱱ ᱫᱚ ᱦᱚᱭᱛᱳ ᱚᱱᱟ ᱴᱩᱠᱩ ᱦᱚᱸ ᱠᱷᱚᱢᱚᱛᱟ ᱢᱮᱱᱟᱜ ᱛᱟᱭᱟ, ᱤᱧ ᱞᱟᱹᱭᱟ᱾ ᱥᱤᱝᱜᱮᱞ ᱞᱟᱭᱤᱯᱷ᱾ ᱟᱪᱪᱷᱟ, ᱥᱤᱝᱜᱮᱞ ᱞᱟᱭᱤᱯᱷ᱾ ᱟᱪᱪᱷᱟ᱾ ᱥᱤᱝᱜᱮᱞ ᱞᱟᱭᱤᱯᱷ ᱜᱮ ᱵᱮᱴᱟᱨᱤᱧ ᱢᱚᱱᱮᱭᱟ᱾ ᱢᱚᱡᱽ ᱛᱮ ᱛᱟᱦᱮᱱᱟᱢ, ᱨᱟᱹᱥᱠᱟᱹ ᱛᱮ, ᱠᱳᱱᱳ ᱴᱮᱱᱥᱚᱱ ᱵᱟᱝᱟ, ᱱᱤᱡᱮᱨᱟᱜ ᱠᱷᱩᱥᱤ᱾ ᱠᱟᱹᱴᱤᱡ ᱱᱤᱡᱮᱨᱟᱜ ᱡᱟᱦᱟᱸ, ᱱᱤᱡᱮᱨ ᱞᱟᱹᱜᱤᱫ ᱛᱚ ᱡᱟᱦᱟᱱᱟᱜ ᱠᱤᱪᱷᱩᱢ ᱠᱚᱨᱟᱣ ᱫᱟᱲᱮᱭᱟᱜᱼᱟ, ᱚᱱᱟ ᱡᱤᱱᱤᱥᱴᱟ ᱮᱢ ᱫᱚ᱾ ᱢᱚᱱᱮ ᱦᱚᱪᱪᱷᱮ ᱟᱢ ᱛᱚ ᱟᱡᱤᱡ ᱜᱟᱛᱮ ᱠᱟᱱᱟᱢ ᱥᱮ, ᱛᱚ ᱟᱢ ᱵᱩᱡᱷᱟᱹᱣᱟᱭ ᱢᱮ ᱚᱱᱟ ᱫᱚ, ᱚᱱᱟ ᱫᱚ ᱟᱢᱤᱡ ᱯᱷᱨᱮᱱᱰ ᱠᱟᱱᱟᱭ ᱥᱮ, ᱛᱚ ᱵᱩᱡᱷᱟᱹᱣ ᱞᱮᱱᱠᱷᱟᱱ ᱚᱱᱟ ᱢᱟ ᱱᱟᱯᱟᱭᱚᱜᱼᱟ ᱥᱮ᱾ ᱟᱨ ᱡᱩᱫᱤ ᱥᱟᱹᱨᱤᱜᱮ ᱡᱩᱫᱤ ᱟᱨ ᱛᱟ ᱢᱟᱱᱮ ᱟᱡᱤᱡ ᱜᱟᱨᱞᱯᱷᱨᱮᱱᱰ ᱥᱟᱞᱟᱜ ᱜᱮ ᱛᱟᱦᱮᱸ ᱥᱟᱱᱟᱭᱮ ᱠᱟᱱᱟ, ᱛᱟᱦᱚᱞᱮ ᱠᱷᱟᱱ ᱫᱚ ᱟᱹᱰᱤ ᱜᱟᱱ ᱴᱟᱠᱟ ᱯᱩᱭᱥᱟᱹ ᱠᱟᱛᱮ ᱛᱟᱦᱮᱱ ᱢᱟ᱾ ᱡᱩᱫᱤ ᱢᱟᱱᱮ ᱠᱳᱱᱳ ᱠᱤᱪᱷᱩ ᱡᱩᱫᱤ ᱚᱥᱩᱵᱤᱫᱷᱟ ᱦᱩᱭᱩᱜᱼᱟ, ᱛᱟᱦᱚᱞᱮ ᱚᱱᱟ ᱴᱟᱠᱟ ᱯᱩᱭᱥᱟᱹ ᱛᱮᱜᱮ ᱚᱱᱟ ᱦᱮᱞᱯ, ᱚᱱᱟ ᱴᱟᱠᱟ ᱯᱩᱭᱥᱟᱹ ᱜᱮ ᱛᱚᱠᱷᱚᱱ ᱫᱚ ᱠᱟᱹᱢᱤ ᱨᱮ ᱮᱢ ᱛᱟᱭᱟᱭ᱾ मेरे दोस्त रहा है, मुझे अच्छा नहीं लगता है, मैं क्या करूँ? ᱟᱢ ᱵᱩᱡᱷᱟᱹᱣ ᱢᱮ, ᱚᱱᱟ ᱫᱚ ᱵᱟᱢ ᱵᱩᱡᱷᱟᱹᱣ ᱨᱮᱱᱟᱜ ᱫᱚ ᱪᱮᱫ ᱫᱚ ᱵᱟᱝ ᱠᱟᱱᱟ᱾ ᱚᱱᱟ ᱫᱚ ᱟᱢ ᱵᱩᱡᱷᱟᱹᱣ ᱢᱮ, ᱟᱢᱤᱡ ᱯᱷᱨᱮᱱᱰ ᱠᱟᱱᱟᱭ ᱥᱮ, ᱟᱢᱤᱡ ᱯᱷᱨᱮᱱᱰ ᱵᱤᱯᱚᱫ ᱠᱷᱚᱱᱮᱢ ᱥᱟᱦᱟᱭᱮᱭᱟ, ᱚᱱᱟ ᱢᱟ ᱱᱟᱯᱟᱭ ᱠᱟᱛᱷᱟ ᱠᱟᱱᱟ, ᱱᱟᱯᱟᱭ ᱠᱟᱛᱷᱟ ᱠᱟᱱᱟ ᱥᱮ᱾ ᱮᱠᱪᱩᱭᱮᱞᱤ ᱚᱱᱠᱟᱱᱟᱜ ᱥᱟᱢᱱᱟ ᱥᱟᱢᱱᱤ ᱛᱤᱱᱟᱹᱜ ᱜᱟᱱ ᱟᱯᱮ ᱥᱩᱨ ᱚᱱᱛᱮ ᱨᱮ ᱥᱟᱱᱛᱟᱲ ᱠᱚ ᱢᱮᱱᱟᱜ ᱠᱚᱣᱟ ᱵᱟᱹᱧ ᱵᱟᱰᱟᱭᱟ, ᱛᱚᱵᱮ ᱱᱤᱭᱟᱹ ᱠᱚᱫᱚ ᱡᱟᱦᱟᱸᱭ ᱧᱮᱞ ᱟᱠᱟᱫᱼᱟ ᱠᱚ ᱩᱱᱠᱩ ᱫᱚᱠᱚ ᱵᱟᱰᱟᱭᱟᱠᱚ, ᱟᱨ ᱚᱠᱚᱭ ᱵᱟᱠᱚ ᱧᱮᱞ ᱟᱠᱟᱫᱼᱟ ᱩᱱᱠᱩ ᱫᱚ ᱵᱟᱠᱚ ᱯᱟᱹᱛᱭᱟᱹᱜᱼᱟ ᱠᱚ ᱠᱳᱱᱳ ᱫᱤᱱ ᱦᱚᱸ᱾ ᱦᱚᱲ ᱠᱚ ᱞᱟᱹᱭᱟ ᱠᱚ ᱧᱮᱞ ᱠᱟᱛᱮ ᱜᱮ ᱥᱤᱠᱠᱷᱟ ᱫᱚ ᱦᱟᱛᱟᱣ ᱫᱚᱨᱠᱟᱨ, ᱵᱤᱱᱟᱹ ᱧᱮᱞ ᱛᱮᱫᱚ ᱵᱟᱝ ᱜᱮ᱾ ᱠᱤᱪᱷᱩ ᱡᱤᱱᱤᱥ ᱢᱮᱱᱟᱜᱼᱟ ᱟᱹᱱᱤᱡ ᱡᱮ ᱵᱷᱩᱞᱟᱢ ᱜᱟᱹᱞᱛᱤᱭᱟᱢ ᱛᱚᱵᱮ ᱜᱮ ᱥᱤᱠᱠᱷᱟᱢ ᱦᱟᱛᱟᱣᱟ᱾ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱡᱚᱲᱟᱣ ᱠᱟᱱᱟ, ᱟᱹᱰᱤ ᱟᱹᱰᱤ ᱥᱟᱨᱦᱟᱣ᱾ ᱟᱨ ᱤᱧᱟᱹᱜ ᱴᱟᱭᱤᱢ ᱦᱚᱸ, ᱚᱠᱛᱚ ᱦᱚᱸ ᱪᱟᱵᱟ ᱦᱮᱡ ᱮᱱ ᱛᱤᱧᱟᱹ᱾ ᱟᱨ ᱦᱩᱭᱩᱜ ᱠᱟᱱᱟ, ᱡᱟᱦᱟᱸ ᱠᱚ ᱵᱷᱤᱰᱤᱭᱳ ᱟᱯᱞᱳᱰ ᱟᱠᱟᱫ ᱟᱹᱧ, ᱧᱮᱞ ᱛᱟᱵᱚ ᱯᱮ᱾ ᱟᱨ ᱱᱚᱝᱠᱟ ᱜᱮ ᱛᱮᱦᱮᱧ ᱪᱮᱫ ᱞᱮᱠᱟ ᱱᱟᱣᱟ ᱱᱟᱣᱟ ᱯᱮᱲᱟ ᱠᱚᱯᱮ ᱦᱮᱡ ᱟᱠᱟᱱᱟ ᱯᱮ, ᱦᱮᱡ ᱥᱮᱴᱮᱨ ᱟᱠᱟᱱᱟ ᱯᱮ, ᱱᱚᱝᱠᱟ ᱜᱮ ᱜᱟᱯᱟ ᱦᱚᱸ ᱦᱤᱡᱩᱜ ᱛᱟᱵᱚᱱ ᱯᱮ᱾ ᱟᱨ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱟᱵᱟᱨ ᱱᱮᱠᱥᱴ ᱮᱯᱤᱥᱳᱰ ᱨᱮᱱᱟᱜ ᱟᱯᱮ ᱠᱚ ᱥᱟᱞᱟᱜ ᱤᱧ ᱛᱟᱦᱮᱱᱟ᱾ ᱴᱟᱴᱟ, ᱵᱟᱭ ᱵᱟᱭ, ᱜᱩᱰ ᱱᱟᱭᱤᱴ, ᱥᱩᱭᱤᱴ ᱰᱨᱤᱢ᱾